ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱫᱮᱞᱟ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱯᱟᱸᱡᱟ ᱢᱮᱭᱟᱹᱧ ᱡᱤᱥᱩ, ᱟᱢ ᱜᱤᱧ ᱯᱟᱸᱡᱟ ᱢᱮ, ᱟᱢ ᱜᱮ ᱵᱟᱵᱟᱧᱪᱟᱣᱤᱡ ᱥᱟᱹᱨᱤ ᱤᱥᱚᱨ ᱛᱤᱧ᱾ ᱯᱟᱸᱡᱟ ᱢᱮᱭᱟᱹᱧ ᱡᱤᱥᱩ, ᱟᱢ ᱜᱤᱧ ᱯᱟᱸᱡᱟ ᱢᱮ, ᱟᱢ ᱜᱮ ᱵᱟᱵᱟᱧᱪᱟᱣᱤᱡ ᱥᱟᱹᱨᱤ ᱤᱥᱚᱨ ᱛᱤᱧ᱾ ᱫᱷᱟᱹᱨᱛᱤ ᱨᱮ ᱡᱤᱥᱩ ᱤᱧ ᱞᱟᱹᱜᱤᱫ ᱜᱮ ᱟᱢᱮᱢ ᱡᱟᱱᱟᱢ ᱞᱮᱱᱟ, ᱛᱤᱱᱟᱹᱜ ᱫᱩᱞᱟᱹᱲ ᱛᱟᱢ᱾ ᱱᱚᱣᱟ ᱫᱷᱟᱹᱨᱛᱤ ᱨᱮ ᱡᱤᱥᱩ ᱤᱧ ᱞᱟᱹᱜᱤᱫ ᱜᱮ ᱟᱢᱮᱢ ᱡᱟᱱᱟᱢ ᱞᱮᱱᱟ, ᱛᱤᱱᱟᱹᱜ ᱫᱩᱞᱟᱹᱲ ᱛᱟᱢ᱾ ᱯᱟᱸᱡᱟ ᱢᱮᱭᱟᱹᱧ ᱡᱤᱥᱩ, ᱟᱢ ᱜᱤᱧ ᱯᱟᱸᱡᱟ ᱢᱮ, ᱟᱢ ᱜᱮ ᱵᱟᱵᱟᱧᱪᱟᱣᱤᱡ ᱥᱟᱹᱨᱤ ᱤᱥᱚᱨ ᱛᱤᱧ᱾ ᱯᱟᱸᱡᱟ ᱢᱮᱭᱟᱹᱧ ᱡᱤᱥᱩ, ᱟᱢ ᱜᱤᱧ ᱯᱟᱸᱡᱟ ᱢᱮ, ᱟᱢ ᱜᱮ ᱵᱟᱵᱟᱧᱪᱟᱣᱤᱡ ᱥᱟᱹᱨᱤ ᱤᱥᱚᱨ ᱛᱤᱧ᱾ ᱤᱧ ᱞᱟᱹᱜᱤᱫ ᱠᱨᱩᱥ ᱨᱮ ᱡᱤᱣᱤᱢ ᱟᱞᱟᱭ ᱠᱮᱫ, ᱫᱩᱠᱮᱢ ᱥᱟᱦᱟᱣ ᱠᱮᱫᱟ, ᱛᱤᱱᱟᱹᱜ ᱥᱟᱥᱮᱛ ᱛᱟᱢ᱾ ᱤᱧ ᱞᱟᱹᱜᱤᱫ ᱠᱨᱩᱥ ᱨᱮ ᱡᱤᱣᱤᱢ ᱟᱞᱟᱭ ᱠᱮᱫ, ᱫᱩᱠᱮᱢ ᱥᱟᱦᱟᱣ ᱠᱮᱫᱟ, ᱛᱤᱱᱟᱹᱜ ᱥᱟᱥᱮᱛ ᱛᱟᱢ᱾ ᱯᱟᱸᱡᱟ ᱢᱮᱭᱟᱹᱧ ᱡᱤᱥᱩ, ᱟᱢ ᱜᱤᱧ ᱯᱟᱸᱡᱟ ᱢᱮ, ᱟᱢ ᱜᱮ ᱵᱟᱵᱟᱧᱪᱟᱣᱤᱡ ᱥᱟᱹᱨᱤ ᱤᱥᱚᱨ ᱛᱤᱧ᱾ ᱯᱟᱸᱡᱟ ᱢᱮᱭᱟᱹᱧ ᱡᱤᱥᱩ, ᱟᱢ ᱜᱤᱧ ᱯᱟᱸᱡᱟ ᱢᱮ, ᱟᱢ ᱜᱮ ᱵᱟᱵᱟᱧᱪᱟᱣᱤᱡ ᱥᱟᱹᱨᱤ ᱤᱥᱚᱨ ᱛᱤᱧ᱾ ᱵᱟᱧᱪᱟᱣ ᱤᱱᱟᱹᱧ ᱡᱤᱥᱩ ᱥᱟᱱᱟᱢ ᱢᱟᱭᱟᱢ ᱛᱮ, ᱠᱟᱹᱭ ᱠᱟᱹᱭᱮᱱ ᱛᱤᱧ ᱛᱤᱱᱟᱹᱜ ᱫᱟᱭᱟ ᱛᱟᱢ᱾ ᱵᱟᱧᱪᱟᱣ ᱤᱱᱟᱹᱧ ᱡᱤᱥᱩ ᱥᱟᱱᱟᱢ ᱢᱟᱭᱟᱢ ᱛᱮ, ᱠᱟᱹᱭ ᱠᱟᱹᱭᱮᱱ ᱛᱤᱧ ᱛᱤᱱᱟᱹᱜ ᱫᱟᱭᱟ ᱛᱟᱢ᱾ ᱯᱟᱸᱡᱟ ᱢᱮᱭᱟᱹᱧ ᱡᱤᱥᱩ, ᱟᱢ ᱜᱤᱧ ᱯᱟᱸᱡᱟ ᱢᱮ, ᱛᱤᱧ᱾ ᱯᱟᱸᱡᱟ ᱢᱮᱭᱟᱹᱧ ᱡᱤᱥᱩ, ᱟᱢᱜᱤᱧ ᱯᱟᱸᱡᱟ ᱢᱮ, ᱟᱢᱜᱮ ᱵᱟᱵᱟᱧᱪᱟᱣᱤᱡ ᱥᱟᱹᱨᱤ ᱤᱥᱚᱨ ᱛᱤᱧ᱾ ᱡᱚᱦᱟᱨᱟᱢ ᱠᱟᱹᱱᱟᱹᱧ ᱮ ᱡᱤᱥᱩ ᱛᱤᱧ, ᱟᱢᱜᱮ ᱟᱹᱭᱩᱨᱤᱧ ᱢᱮ ᱟᱢᱟᱜ ᱚᱲᱟᱜ ᱛᱮ᱾ ᱡᱚᱦᱟᱨᱟᱢ ᱠᱟᱹᱱᱟᱹᱧ ᱮ ᱡᱤᱥᱩ ᱛᱤᱧ, ᱟᱢᱜᱮ ᱟᱹᱭᱩᱨᱤᱧ ᱢᱮ ᱟᱢᱟᱜ ᱚᱲᱟᱜ ᱛᱮ᱾ ᱯᱟᱸᱡᱟ ᱢᱮᱭᱟᱹᱧ ᱡᱤᱥᱩ, ᱟᱢᱜᱤᱧ ᱯᱟᱸᱡᱟ ᱢᱮ, ᱟᱢᱜᱮ ᱵᱟᱵᱟᱧᱪᱟᱣᱤᱡ ᱥᱟᱹᱨᱤ ᱤᱥᱚᱨ ᱛᱤᱧ᱾ ᱯᱟᱸᱡᱟ ᱢᱮᱭᱟᱹᱧ ᱡᱤᱥᱩ, ᱟᱢᱜᱤᱧ ᱯᱟᱸᱡᱟ ᱢᱮ, ᱟᱢᱜᱮ ᱵᱟᱵᱟᱧᱪᱟᱣᱤᱡ ᱥᱟᱹᱨᱤ ᱤᱥᱚᱨ ᱛᱤᱧ᱾ ᱫᱮᱞᱟ ᱵᱚᱱ ᱠᱚᱭᱟ᱾ ᱮ ᱟᱞᱮᱨᱮᱱ ᱥᱟᱱᱟᱢ ᱫᱮᱨᱤᱭᱟᱱ ᱠᱤᱥᱟᱹᱬ ᱤᱥᱚᱨ ᱵᱟᱵᱟ, ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱞᱮ ᱮᱢᱟᱢ ᱠᱟᱱ ᱯᱨᱚᱵᱷᱩ, ᱪᱮᱫᱟᱜ ᱡᱮ ᱟᱢ ᱫᱚ ᱜᱚᱴᱟ ᱥᱟᱯᱛᱟ ᱱᱟᱭ ᱱᱟᱯᱟᱭᱮᱢ ᱫᱚᱦᱚ ᱟᱠᱟᱫ ᱞᱮᱭᱟ᱾ ᱟᱨ ᱱᱤᱭᱟᱹ ᱥᱟᱵᱟᱛ ᱫᱤᱱᱮᱢ ᱧᱮᱞ ᱛᱤᱭᱳᱜ ᱦᱚᱪᱚ ᱠᱮᱫ ᱞᱮ ᱯᱨᱚᱵᱷᱩ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱪᱮᱫᱟᱜ ᱡᱮ ᱟᱭᱢᱟ ᱚᱱᱠᱟᱱ ᱦᱚᱲ ᱠᱚ ᱛᱟᱦᱮᱸ ᱞᱮᱱ, ᱚᱠᱚᱭ ᱠᱚᱫᱚ ᱱᱤᱭᱟᱹ ᱥᱟᱵᱟᱛ ᱫᱤᱱ ᱵᱟᱠᱚ ᱧᱮᱞ ᱛᱤᱭᱳᱜ ᱫᱟᱲᱮᱭᱟᱜ ᱯᱨᱚᱵᱷᱩ᱾ ᱤᱠᱷᱟᱹᱱ ᱟᱢᱟᱜ ᱫᱟᱭᱟ ᱟᱨ ᱟᱢᱟᱜ ᱢᱟᱭᱟ ᱛᱮ ᱯᱨᱚᱵᱷᱩ ᱱᱤᱭᱟᱹ ᱥᱟᱵᱟᱛ ᱫᱤᱱᱮᱢ ᱫᱟᱱ ᱟᱠᱟᱫ ᱞᱮ᱾ ᱱᱤᱭᱟᱹ ᱥᱚᱢᱚᱭᱤᱧ ᱠᱚᱭᱮᱜ ᱠᱟᱱ, ᱚᱠᱟ ᱫᱚ ᱟᱢᱟᱜ ᱠᱟᱛᱷᱟ ᱠᱚᱞᱮ ᱟᱸᱡᱚᱢ ᱯᱨᱚᱵᱷᱩ, ᱢᱤᱥᱚᱱ ᱥᱚᱢᱟᱪᱟᱨ ᱥᱮ ᱥᱟᱵᱟᱛ ᱥᱠᱩᱞ ᱯᱟᱴ ᱛᱮ ᱫᱮ ᱜᱚᱲᱚ ᱟᱨ ᱵᱷᱚᱨ ᱟᱞᱮ ᱢᱮ ᱯᱨᱚᱵᱷᱩ, ᱡᱟᱛᱮ ᱟᱢᱟᱜ ᱠᱟᱛᱷᱟ ᱟᱸᱡᱚᱢ ᱠᱟᱛᱮ ᱚᱱᱠᱟ ᱞᱮᱠᱟᱱ, ᱚᱱᱟᱨᱮ ᱪᱟᱞᱟᱜ ᱞᱮᱠᱟᱱ ᱜᱤᱫᱽᱨᱟᱹ ᱯᱨᱚᱵᱷᱩ ᱵᱮᱱᱟᱣ ᱞᱮᱢ᱾ ᱱᱤᱭᱟᱹ ᱦᱚᱯᱚᱱ ᱱᱮᱦᱚᱨ ᱠᱚ ᱡᱤᱧ ᱠᱚᱭ ᱠᱮᱫ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱛ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱᱟ ᱵᱟᱝ ᱟᱥᱟᱱᱟᱜ ᱱᱮᱦᱚᱨ᱾ ᱟᱨ ᱱᱚᱰᱮ ᱫᱚ ᱢᱤᱫᱴᱮᱡ ᱠᱩᱲᱤ ᱵᱟᱨᱮ ᱛᱮᱵᱚᱱ ᱧᱮᱞᱟ᱾ ᱩᱱᱤᱭᱟᱜ ᱧᱩᱛᱩᱢ ᱫᱚ ᱠᱟᱱᱟ ᱮᱥᱵᱚᱞᱟᱴᱟ ᱢᱮᱞᱳ᱾ ᱩᱱᱤ ᱫᱚ 27 ᱵᱚᱪᱷᱚᱨ ᱨᱮᱱ ᱠᱟᱱᱟᱭ᱾ ᱟᱨ ᱱᱤᱭᱟᱹ ᱢᱤᱥᱚᱱ ᱠᱟᱹᱦᱱᱤ ᱫᱚ ᱟᱝᱜᱳᱞᱟ ᱠᱷᱚᱡ ᱦᱮᱡ ᱟᱠᱟᱱ ᱛᱟᱵᱚᱱᱟ᱾ ᱱᱩᱭ ᱮᱥᱢᱚᱨᱟᱞᱰᱟ ᱢᱮᱞᱳ ᱫᱚ ᱩᱱᱤ ᱟᱡ ᱵᱟᱵᱟ ᱢᱤᱫᱴᱮᱡ ᱤᱥᱟᱹᱭ ᱜᱷᱟᱨᱚᱸᱡᱽ ᱨᱮ ᱦᱟᱨᱟᱣ ᱟᱠᱟᱱ ᱛᱟᱦᱮᱸᱜᱼᱟ᱾ ᱟᱨ ᱩᱱᱤ ᱟᱡ ᱜᱚᱜᱚ ᱫᱚ ᱮᱴᱟᱜ ᱦᱚᱲ ᱥᱚᱸᱜᱮ ᱥᱚᱢᱵᱚᱱᱫᱷ ᱛᱟᱦᱮᱸ ᱠᱟᱱ ᱛᱟᱭᱟ᱾ ᱟᱨ ᱩᱱ ᱡᱚᱠᱷᱮᱡ ᱜᱮ, ᱛᱤᱱᱨᱮ ᱠᱟᱹᱴᱤᱡ ᱜᱮ ᱛᱟᱦᱮᱸ ᱠᱟᱱᱟ, ᱩᱱ ᱡᱚᱠᱷᱮᱡ ᱩᱱᱤ ᱫᱚ ᱨᱚᱵᱤᱵᱟᱨ ᱨᱮᱭᱟᱜ ᱜᱤᱨᱡᱟᱹ ᱨᱮ ᱪᱟᱞᱟᱜ ᱠᱟᱱ ᱛᱟᱦᱮᱸᱜᱼᱟ᱾ ᱚᱠᱚᱭ ᱫᱚ ᱯᱷᱟᱫᱟᱨ ᱠᱚ ᱜᱤᱨᱡᱟᱹᱭᱮᱫ ᱠᱟᱱ ᱛᱟᱦᱮᱸᱫ᱾ ᱚᱸᱰᱮ ᱪᱟᱞᱟᱜ ᱠᱟᱱ ᱛᱟᱦᱮᱸᱫ ᱡᱚᱠᱷᱮᱡ ᱨᱮ ᱩᱱᱤ ᱫᱚ ᱚᱸᱰᱮᱱ ᱠᱚᱣᱟᱜ ᱡᱩᱣᱟᱹᱱ ᱢᱤᱴᱤᱝ ᱠᱚᱨᱮ ᱦᱚᱸᱭ ᱥᱮᱞᱮᱫᱚᱜ ᱠᱟᱱ ᱛᱟᱦᱮᱸᱫᱼᱟ᱾ ᱟᱪᱠᱟ ᱜᱮ ᱩᱱᱤ ᱫᱚ ᱜᱤᱨᱡᱟᱹ ᱪᱟᱞᱟᱜ ᱦᱚᱸᱭ ᱵᱚᱱᱫ ᱠᱮᱫᱟ ᱟᱨ ᱡᱩᱣᱟᱹᱱ ᱢᱤᱴᱤᱝ ᱨᱮ ᱪᱟᱞᱟᱜ ᱦᱚᱸᱭ ᱵᱚᱱᱫ ᱠᱮᱫᱟ᱾ ᱟᱫᱚ ᱩᱱ ᱡᱚᱠᱷᱮᱡ ᱩᱱᱤ ᱟᱡ ᱜᱚᱜᱚ ᱫᱚᱭ ᱢᱮᱛᱟᱭ ᱠᱟᱱᱟ, "ᱟᱢ ᱫᱚ ᱪᱤᱠᱟ ᱞᱟᱹᱜᱤᱫ ᱜᱤᱨᱡᱟᱹᱜ ᱫᱚ ᱵᱟᱢ ᱦᱤᱡᱩᱜ ᱠᱟᱱᱟ?" ᱮᱱᱛᱮ ᱩᱱᱟᱹᱜ ᱛᱮ ᱩᱱᱤ ᱫᱚ ᱤᱥᱚᱨ ᱠᱷᱚᱡ ᱮ ᱥᱟᱺᱜᱤᱧ ᱠᱟᱱ ᱛᱟᱦᱮᱸᱫᱼᱟ᱾ ᱩᱱᱤ ᱫᱚ ᱩᱱ ᱡᱚᱠᱷᱮᱡ 18 ᱵᱚᱪᱷᱚᱨ ᱨᱮᱱᱮ ᱛᱟᱦᱮᱸ ᱠᱟᱱᱟ ᱟᱨ ᱤᱥᱚᱨ ᱥᱟᱺᱜᱤᱧ ᱮ ᱪᱟᱞᱟᱣᱮᱱ ᱛᱮ ᱜᱤᱨᱡᱟᱹᱜ ᱦᱚᱸ ᱵᱟᱭ ᱪᱟᱞᱟᱜ ᱠᱟᱱ ᱛᱟᱦᱮᱸᱫᱼᱟ ᱟᱨ ᱡᱩᱣᱟᱹᱱ ᱠᱚᱣᱟᱜ ᱢᱤᱴᱤᱝ ᱦᱚᱸ ᱵᱟᱭ ᱥᱮᱞᱮᱫᱚᱜ ᱠᱟᱱ ᱛᱟᱦᱮᱸᱫᱼᱟ᱾ ᱚᱱᱟ ᱥᱚᱢᱚᱭ ᱜᱮ ᱩᱱᱤ ᱟᱡ ᱫᱤᱫᱤᱭᱟᱜ ᱯᱮᱲᱟ ᱠᱟᱛᱷᱟ ᱦᱮᱡ ᱮᱱᱟ ᱟᱨ ᱩᱱᱤᱭᱟᱜ ᱵᱟᱸᱫᱤ ᱦᱩᱭᱩᱜ ᱠᱟᱱ ᱛᱟᱭ ᱛᱟᱦᱮᱸᱫᱼᱟ ᱟᱨ ᱩᱱᱤ ᱴᱷᱮᱡ ᱮ ᱧᱟᱯᱟᱢ ᱮᱱᱟ ᱟᱨ ᱩᱱᱤ ᱫᱚ ᱚᱱᱟ ᱠᱟᱛᱷᱟ ᱜᱮ ᱢᱮᱛᱟᱣ ᱫᱮᱭᱟ, "ᱟᱢ ᱫᱚ ᱤᱥᱚᱨ ᱠᱷᱚᱡ ᱮᱢ ᱥᱟᱺᱜᱤᱧ ᱠᱟᱱᱟ, ᱜᱤᱨᱡᱟᱹᱜ ᱦᱚᱸ ᱵᱟᱢ ᱦᱤᱡᱩᱜ ᱠᱟᱱᱟ᱾" ᱟᱨ ᱩᱱᱤ ᱟᱡ ᱫᱤᱫᱤ ᱥᱚᱸᱜᱮ ᱧᱟᱯᱟᱢ ᱠᱟᱛᱮ ᱩᱱᱤ ᱨᱮᱱ ᱟᱨ ᱢᱤᱫᱴᱮᱡ ᱜᱟᱛᱮ ᱦᱮᱡ ᱮᱱᱟ ᱟᱨ ᱩᱱᱠᱩ ᱡᱚᱛᱚ ᱦᱚᱲ ᱢᱤᱫ ᱴᱷᱮᱡ ᱠᱚ ᱧᱟᱯᱟᱢ ᱮᱱᱟ ᱟᱨ ᱩᱱᱤ ᱞᱟᱹᱜᱤᱫ ᱠᱚ ᱠᱚᱭ ᱡᱚᱝ ᱠᱮᱫᱟ, ᱪᱮᱫᱟᱜ ᱡᱮ ᱩᱱᱤ ᱫᱚ ᱤᱥᱚᱨ ᱠᱷᱚᱡ ᱟᱹᱰᱤ ᱥᱟᱺᱜᱤᱧᱮ ᱛᱟᱦᱮᱸ ᱠᱟᱱᱟ ᱢᱮᱱᱛᱮ᱾ ᱟᱨ ᱱᱚᱣᱟ ᱠᱚ ᱠᱚᱭ ᱡᱚᱝ ᱠᱮᱫᱟ ᱡᱮᱢᱚᱱ ᱩᱱᱤ ᱤᱥᱚᱨ ᱴᱷᱮᱡ ᱟᱨᱦᱚᱸᱭ ᱦᱤᱡᱩᱜ ᱟᱨ ᱩᱱᱤ ᱞᱟᱹᱜᱤᱫ ᱦᱚᱸ ᱢᱤᱫᱴᱮᱱ ᱫᱷᱚᱨᱚᱢ ᱡᱩᱨᱤ ᱧᱟᱢᱚᱜ᱾ ᱟᱨ ᱱᱤᱭᱟᱹ ᱠᱚᱭ ᱡᱚᱝ ᱠᱟᱛᱮ ᱩᱱᱠᱩ ᱫᱚᱠᱚ ᱟᱯᱟᱱ ᱟᱹᱯᱤᱱ ᱮᱱᱟ᱾ ᱟᱨ ᱛᱤᱱᱨᱮ ᱩᱱᱤ ᱫᱚ ᱮᱱᱦᱚᱸ ᱩᱱᱤᱭᱟᱜ ᱢᱚᱱᱮ ᱨᱮᱫᱚ ᱤᱥᱚᱨ ᱵᱟᱵᱟ ᱩᱱ ᱡᱚᱠᱷᱮᱡ ᱵᱟᱭ ᱦᱮᱡ ᱟᱠᱟᱱ ᱛᱟᱦᱮᱸᱫᱼᱟ᱾ ᱟᱨ ᱩᱱᱤ ᱨᱮᱱ ᱵᱚᱭᱦᱟ ᱠᱩᱲᱤ ᱫᱚ ᱩᱱᱤ ᱠᱷᱟᱹᱛᱤᱨ ᱛᱮ ᱤᱥᱚᱨ ᱵᱟᱵᱟ ᱴᱷᱮᱡ ᱫᱤᱱᱟᱹᱢ ᱦᱤᱞᱳᱜ ᱮ ᱠᱚᱭ ᱡᱚᱝ ᱮᱫ ᱛᱟᱦᱮᱸᱫᱼᱟ᱾ ᱟᱨ ᱭᱮᱦᱮᱡᱠᱮᱞ 3 ᱨᱮᱭᱟᱜ 18 ᱟᱨ 19 ᱨᱮ ᱩᱱᱤ ᱧᱮᱞᱮᱫ ᱠᱟᱱ ᱛᱟᱦᱮᱸᱫᱼᱟ ᱡᱮ ᱚᱠᱚᱭ ᱤᱥᱚᱨ ᱠᱷᱚᱡ ᱮ ᱥᱟᱺᱜᱤᱧ ᱨᱮ ᱪᱟᱞᱟᱜᱼᱟ, ᱩᱱᱤ ᱫᱚ ᱠᱷᱟᱹᱴᱤ ᱢᱤᱫ ᱫᱤᱱ ᱵᱟᱝ ᱢᱤᱫ ᱫᱤᱱ ᱫᱩᱥᱴ ᱟᱛᱢᱟ ᱩᱱᱤ ᱴᱷᱮᱡ ᱦᱤᱡᱩᱜᱼᱟ ᱟᱨ ᱩᱱᱤ ᱫᱚᱭ ᱜᱚᱡ ᱦᱚᱪᱚᱜᱼᱟ, ᱭᱟ ᱫᱩᱨᱜᱷᱚᱴᱚᱱᱟ ᱛᱮ ᱩᱱᱤ ᱫᱚ ᱜᱚᱡ ᱦᱚᱪᱚᱜᱼᱟ᱾ ᱱᱚᱣᱟ ᱯᱟᱲᱦᱟᱣ ᱠᱟᱛᱮ, ᱯᱟᱲᱦᱟᱣ ᱟᱸᱡᱚᱢ ᱟᱫᱮᱭᱟ, ᱛᱚ ᱩᱱᱤ ᱫᱚ ᱵᱚᱛᱚᱨ ᱦᱮᱡ ᱟᱫᱮᱭᱟ᱾ ᱵᱚᱛᱚᱨ ᱦᱮᱡ ᱟᱫᱮ ᱠᱷᱟᱡ ᱩᱱᱤ ᱫᱚᱭ ᱢᱮᱱ ᱠᱮᱫᱟ, "ᱤᱧ ᱫᱚ ᱛᱤᱦᱤᱧ ᱠᱷᱚᱡ ᱤᱥᱚᱨ ᱥᱩᱨ ᱨᱮᱧ ᱛᱟᱦᱮᱱᱟ ᱟᱨ ᱱᱚᱣᱟ ᱜᱩᱡᱩᱜ ᱜᱩᱨᱩᱜ ᱠᱷᱚᱡ ᱡᱮᱢᱚᱱ ᱵᱟᱧᱪᱟᱣᱤᱧ ᱛᱟᱦᱮᱱ᱾" ᱟᱨ ᱱᱚᱣᱟ ᱦᱩᱫᱤᱥ ᱠᱟᱛᱮ ᱩᱱᱤ ᱫᱚ ᱩᱱᱤᱭᱟᱜ ᱢᱚᱱᱮ ᱚᱱᱛᱚᱨ ᱨᱮᱫᱚ ᱫᱷᱟᱠ ᱫᱷᱟᱠ ᱥᱟᱦᱮᱫ ᱮ ᱮᱦᱚᱵ ᱮᱱᱟ ᱟᱨ ᱵᱚᱛᱚᱨᱮ ᱟᱹᱭᱠᱟᱹᱣ ᱠᱮᱫᱟ᱾ ᱟᱨ ᱤᱱᱟᱹ ᱵᱟᱫᱽ ᱜᱮ ᱩᱱᱤ ᱚᱠᱚᱭ ᱵᱚᱭᱦᱟ ᱠᱩᱲᱤ ᱠᱚ ᱦᱚᱨᱚᱜ ᱞᱮᱫᱮ, ᱩᱱᱤᱭᱟᱜ ᱵᱟᱯᱞᱟ ᱦᱩᱭᱱᱟ᱾ ᱵᱟᱯᱞᱟ ᱵᱟᱫᱽ ᱩᱱ ᱡᱚᱠᱷᱮᱡ ᱜᱮ ᱩᱱᱤ ᱫᱚ ᱢᱤᱫᱴᱮᱡ ᱠᱷᱚᱵᱚᱨ ᱦᱮᱡ ᱮᱱᱟ ᱡᱮ ᱢᱤᱫᱴᱮᱡ ᱮᱰᱵᱷᱮᱱᱴᱤᱥ ᱯᱟᱥᱴᱚᱨ ᱠᱚᱲᱟ ᱩᱱᱤ ᱠᱩᱥᱤᱭᱟᱭ ᱠᱟᱱᱟ ᱢᱮᱱᱛᱮ᱾ ᱟᱨ ᱛᱤᱱᱨᱮ ᱱᱚᱣᱟ ᱠᱷᱚᱵᱚᱨ ᱦᱮᱡ ᱟᱫᱮᱭᱟ, ᱩᱱᱤ ᱫᱚᱭ ᱢᱮᱱ ᱠᱮᱫᱟ, "ᱤᱧ ᱫᱚ ᱮᱰᱵᱷᱮᱱᱴᱤᱥ ᱠᱩᱲᱤ ᱫᱚᱧ ᱵᱟᱝ ᱠᱟᱱᱟ ᱟᱨ ᱮᱰᱵᱷᱮᱱᱴᱤᱥ ᱜᱤᱨᱡᱟᱹ ᱨᱮᱦᱚᱸ ᱵᱟᱹᱧ ᱜᱤᱨᱡᱟᱹᱜ ᱠᱟᱱᱟ᱾" ᱱᱚᱣᱟ ᱠᱟᱛᱷᱟᱭ ᱩᱱᱤ ᱨᱚᱲ ᱨᱩᱣᱟᱹᱲ ᱟᱫᱮᱭᱟ᱾ ᱢᱮᱱᱠᱷᱟᱱ ᱩᱱᱤ ᱨᱮᱱ ᱚᱠᱚᱭ ᱫᱤᱫᱤ ᱛᱟᱦᱮᱸ ᱠᱟᱱ ᱟᱨ ᱜᱟᱛᱮ ᱛᱟᱦᱮᱸ ᱠᱟᱱ, ᱩᱱᱠᱤᱱ ᱫᱚ ᱩᱱᱤ ᱞᱟᱹᱜᱤᱫ ᱠᱤᱱ ᱠᱚᱭ ᱡᱚᱝ ᱮᱫ ᱛᱟᱦᱮᱸᱜᱼᱟ᱾ ᱟᱨ ᱠᱤᱱ ᱢᱮᱛᱟᱣᱟᱫᱮᱭᱟ, ᱟᱢ ᱞᱟᱹᱜᱤᱫ ᱛᱮ ᱥᱟᱹᱨᱤ ᱰᱟᱦᱟᱨ ᱨᱮ ᱪᱟᱞᱟᱜ ᱦᱚᱨ ᱞᱟᱹᱜᱤᱫ ᱤᱥᱚᱨ ᱵᱟᱵᱟ ᱴᱷᱮᱱᱤᱧ ᱠᱚᱭ ᱡᱚᱝ ᱠᱟᱫᱟ᱾ ᱟᱨ ᱩᱱᱤ ᱦᱚᱲ ᱫᱚᱭ ᱱᱩᱭ ᱠᱟᱱ ᱜᱮᱭᱟ, ᱚᱱᱟ ᱤᱭᱟᱹᱛᱮ ᱟᱢ ᱱᱩᱭᱟᱜ ᱠᱟᱛᱷᱟ ᱟᱸᱡᱚᱢ ᱢᱮ ᱟᱨ ᱮᱰᱵᱷᱮᱱᱴᱤᱥ ᱵᱮᱱᱟᱜ ᱢᱮ᱾ ᱟᱨ ᱛᱤᱦᱤᱧ ᱱᱩᱭ ᱫᱚ ᱮᱰᱵᱷᱮᱱᱴᱤᱥ ᱮ ᱵᱮᱱᱟᱣ ᱮᱱᱟ ᱟᱨ ᱩᱱᱤ ᱯᱟᱥᱴᱚᱨ ᱥᱚᱸᱜᱮ ᱜᱮ ᱵᱟᱯᱞᱟᱭᱮᱱᱟ᱾ ᱩᱱᱤ ᱫᱚ ᱱᱚᱣᱟ ᱠᱟᱛᱷᱟ ᱟᱸᱡᱚᱢ ᱠᱟᱛᱮ ᱩᱱᱤ ᱫᱚᱭ ᱵᱟᱯᱞᱟᱭᱮᱱᱟ ᱟᱨ ᱵᱟᱯᱞᱟ ᱵᱟᱫᱽ ᱮᱰᱵᱷᱮᱱᱴᱤᱥ ᱠᱞᱟᱥ ᱮ ᱦᱟᱛᱟᱣ ᱠᱮᱫᱟ᱾ ᱟᱨ ᱟᱭᱟᱜ ᱢᱚᱱᱮ ᱚᱱᱛᱚᱨ ᱟᱨ ᱟᱭᱟᱜ ᱡᱤᱵᱚᱱ ᱤᱥᱚᱨ ᱵᱟᱵᱟᱭ ᱮᱢᱟᱣᱟᱫᱮᱭᱟ᱾ ᱟᱨ ᱱᱤᱛᱚᱜ ᱩᱱᱤ ᱫᱚ ᱤᱥᱚᱨ ᱵᱟᱵᱟ ᱨᱮ ᱵᱤᱥᱣᱟᱹᱥ ᱮᱱᱟ ᱟᱨ ᱤᱥᱚᱨᱟᱜ ᱠᱟᱹᱢᱤ ᱠᱚ ᱞᱟᱹᱜᱤᱫ ᱮ ᱠᱟᱹᱢᱤᱭᱮᱫᱟ᱾ ᱱᱤᱭᱟᱹ ᱯᱮ ᱪᱟᱸᱫᱳ ᱨᱮᱭᱟᱜ ᱢᱤᱫ ᱦᱤᱸᱥ ᱫᱟᱱ ᱫᱚ ᱮᱥᱢᱮᱨᱟᱞᱰᱟ ᱨᱮᱭᱟᱜ ᱚᱲᱟᱜ ᱨᱮ ᱟᱝᱜᱳᱞᱟ ᱨᱮ ᱢᱮᱱᱟᱜ ᱮᱰᱵᱷᱮᱱᱴᱤᱥ ᱥᱠᱩᱞ ᱠᱷᱩᱞᱟᱹᱜ ᱨᱮ ᱜᱚᱲᱚ ᱦᱩᱭᱩᱜᱼᱟ᱾ ᱟᱯᱮ ᱠᱚ ᱫᱟᱱ ᱮᱢᱚᱜ ᱞᱟᱹᱜᱤᱫ ᱛᱮ ᱥᱟᱨᱦᱟᱣ᱾ ᱥᱟᱱᱟᱢ ᱠᱚ ᱡᱚᱦᱟᱨ᱾ ᱟᱞᱮ ᱥᱮᱫ ᱠᱷᱚᱡ ᱟᱯᱮ ᱥᱟᱱᱟᱢ ᱠᱚ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱡᱚᱛᱚ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱟᱵᱚ ᱥᱚᱸᱜᱮ ᱛᱮ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱱᱩᱠᱩ ᱦᱚᱸ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱠᱚᱣᱟ᱾ ᱟᱫᱚ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ, ᱚᱱᱟ ᱞᱟᱦᱟᱨᱮ ᱟᱵᱚ ᱤᱥᱚᱨ ᱵᱟᱵᱟ ᱴᱷᱮᱱ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱥᱚᱱᱚᱛ, ᱥᱚᱱᱚᱛ, ᱥᱟᱱᱟᱢ ᱫᱟᱲᱮᱭᱟᱱ ᱡᱤᱣᱮᱫ ᱠᱤᱥᱚᱨ ᱤᱥᱚᱨ ᱵᱟᱵᱟ, ᱥᱟᱱᱟᱢ ᱠᱷᱚᱡ ᱞᱟᱦᱟᱨᱮ ᱟᱢ ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱟᱢ ᱫᱚ ᱪᱟᱞᱟᱣᱮᱱ ᱜᱚᱴᱟ ᱦᱟᱯᱛᱟ ᱟᱞᱮ ᱥᱚᱸᱜᱮ ᱮᱢ ᱛᱟᱦᱮᱸ ᱞᱮᱱᱟ᱾ ᱟᱭᱢᱟ ᱞᱮᱠᱟᱱᱟᱜ ᱫᱩᱨᱜᱷᱚᱴᱚᱱᱟ, ᱟᱪᱠᱟ ᱢᱟᱨ ᱜᱩᱡᱩᱜ ᱠᱷᱚᱱ ᱟᱢ ᱫᱚ ᱨᱩᱠᱷᱤᱭᱟᱹ ᱟᱨ ᱟᱲ ᱵᱟᱧᱪᱟᱣ ᱠᱟᱛᱮᱢ ᱫᱚᱦᱚ ᱟᱠᱟᱫ ᱞᱮᱭᱟ᱾ ᱟᱨ ᱛᱮᱦᱮᱧᱟᱜ ᱥᱟᱵᱟᱫ ᱫᱤᱱ ᱮᱢ ᱧᱮᱞ ᱛᱤᱭᱳᱜ ᱦᱚᱪᱚ ᱠᱮᱫ ᱞᱮᱛᱮ ᱟᱢ ᱟᱹᱰᱤ ᱜᱮᱞᱮ ᱥᱟᱨᱦᱟᱣᱮᱫ ᱢᱮ ᱠᱟᱱᱟ᱾ ᱱᱤᱭᱟᱹ ᱚᱠᱛᱮ ᱨᱮ ᱱᱚᱰᱮ ᱞᱮ ᱦᱮᱡ ᱡᱟᱨᱣᱟ ᱢᱤᱫ ᱟᱠᱟᱱᱟ ᱥᱟᱵᱟᱫ ᱯᱟᱴ ᱜᱟᱞᱢᱟᱨᱟᱣ ᱞᱟᱹᱜᱤᱫ᱾ ᱫᱮ ᱟᱞᱮ ᱥᱚᱸᱜᱮ ᱛᱮ ᱦᱩᱭᱩᱜ ᱢᱮ᱾ ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ, ᱡᱮᱢᱚᱱ ᱚᱠᱟᱴᱟᱜ ᱞᱮ ᱜᱟᱞᱢᱟᱨᱟᱜ, ᱡᱮᱢᱚᱱ ᱠᱚ ᱵᱩᱡᱷᱟᱹᱣ ᱫᱟᱲᱮᱭᱟᱜ ᱛᱮ ᱟᱢᱟᱜ ᱜᱮ ᱢᱚᱦᱤᱢᱟ ᱦᱩᱭᱩᱜ ᱛᱟᱢᱟ᱾ ᱚᱠᱚᱭ ᱠᱚᱠᱚ ᱟᱸᱡᱚᱢᱮᱫ ᱠᱟᱱᱟ, ᱩᱱᱠᱩ ᱥᱚᱸᱜᱮ ᱛᱮ ᱦᱩᱭᱩᱜ ᱢᱮ, ᱥᱚᱱᱚᱛ ᱟᱛᱢᱟ ᱛᱮ ᱵᱟᱨᱮ ᱟᱹᱭᱩᱨ ᱪᱟᱞᱟᱣ ᱵᱮᱱᱟᱣ ᱠᱚᱢᱮ᱾ ᱵᱟᱹᱠᱤᱭᱟᱜ ᱥᱚᱢᱚᱭ ᱟᱢᱟᱜ ᱛᱤ ᱨᱮᱜᱮᱧ ᱡᱤᱢᱟᱹᱭᱮᱫ ᱠᱟᱱᱛᱮ ᱱᱤᱭᱟᱹ ᱜᱮ ᱦᱩᱰᱤᱧ ᱠᱚᱭ ᱡᱚᱝ, ᱩᱱᱤ ᱟᱢᱨᱮᱱ ᱮᱥᱠᱟᱨ ᱡᱟᱱᱟᱢ ᱦᱚᱯᱚᱱ ᱟᱨ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱱᱤᱭᱟᱹ ᱦᱟᱯᱛᱟ ᱨᱮᱭᱟᱜ ᱥᱟᱵᱟᱫ ᱯᱟᱴ ᱨᱮᱭᱟᱜ ᱵᱚᱦᱚᱜ ᱠᱟᱛᱷᱟ ᱫᱚ ᱠᱟᱱᱟ ᱡᱟᱠᱚᱵ ᱤᱥᱨᱟᱭᱮᱞ᱾ ᱟᱨ ᱫᱤᱥᱟᱹ ᱠᱟᱹᱞᱤ ᱫᱚ ᱦᱮᱡ ᱟᱠᱟᱱᱟ ᱡᱮᱱᱮᱥᱤᱥ 32 ᱨᱮᱭᱟᱜ 28᱾ ᱟᱫᱚ ᱱᱚᱰᱮᱧ ᱯᱟᱲᱦᱟᱣ ᱟᱸᱡᱚᱢ ᱵᱚᱱ ᱠᱟᱱᱟ᱾ ᱟᱫᱚᱭ ᱢᱮᱱ ᱠᱮᱫᱟ, ᱟᱢᱟᱜ ᱧᱩᱛᱩᱢ ᱫᱚ ᱡᱟᱠᱚᱵ ᱟᱨ ᱫᱚ ᱵᱟᱝ ᱵᱤᱠᱟᱹᱜᱼᱟ, ᱵᱤᱪᱠᱚᱢ ᱤᱥᱨᱟᱭᱮᱞ ᱜᱮ᱾ ᱮᱱᱛᱮ ᱤᱥᱚᱨ ᱛᱩᱞᱩᱡ ᱟᱨ ᱦᱚᱲ ᱠᱚ ᱛᱩᱞᱩᱡ ᱮᱢ ᱞᱟᱹᱲᱦᱟᱹᱭᱮᱱᱟ ᱟᱨᱮᱢ ᱫᱟᱲᱮᱭᱮᱱᱟ᱾ ᱱᱚᱰᱮ ᱵᱚᱱ ᱟᱸᱡᱚᱢ ᱠᱮᱫᱟ, ᱤᱥᱚᱨ ᱵᱟᱵᱟ ᱫᱚ ᱡᱮᱠᱚᱵᱟᱜ ᱧᱩᱛᱩᱢᱮ ᱵᱚᱫᱚᱞ ᱫᱟ ᱤᱥᱨᱟᱭᱮᱞ ᱨᱮ, ᱪᱮᱫᱟᱜ ᱡᱮ ᱩᱱᱤ ᱫᱚ ᱞᱟᱹᱲᱦᱟᱹᱭ ᱞᱮᱱᱟ ᱟᱨᱮ ᱡᱤᱛᱟᱹᱣ ᱞᱮᱱᱟ᱾ ᱟᱨ ᱱᱚᱰᱮ ᱱᱚᱣᱟ ᱯᱟᱴ ᱠᱷᱚᱱ ᱟᱭᱢᱟ ᱞᱮᱠᱟ ᱵᱚᱱ ᱪᱮᱫᱟ ᱟᱵᱚᱨᱮᱱ ᱢᱟᱱᱚᱛᱟᱱ ᱢᱟᱦᱟᱥᱚᱭ ᱠᱚ ᱠᱷᱚᱱ ᱴᱷᱮᱱ᱾ ᱟᱫᱚ ᱱᱚᱣᱟ ᱥᱚᱢᱚᱭ ᱫᱚ ᱱᱤᱛᱚᱜ ᱢᱟᱱᱚᱛᱟᱱ ᱢᱟᱦᱟᱥᱚᱭ ᱠᱚᱧ ᱮᱢᱟᱣᱟᱠᱚᱣᱟ᱾ ᱟᱫᱚ ᱫᱮᱞᱟ ᱱᱤᱛᱚᱜ ᱨᱚᱵᱤᱵᱟᱨ ᱦᱤᱞᱳᱜ ᱯᱟᱴ ᱨᱮᱵᱚᱱ ᱪᱟᱞᱟᱜᱼᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱤᱥᱚᱨ ᱛᱩᱞᱩᱡ ᱛᱟᱯᱟᱢ᱾ ᱟᱫᱚ ᱱᱚᱣᱟ ᱥᱚᱢᱚᱭ ᱢᱟᱱᱚᱛᱟᱱ ᱯᱟᱥᱴᱚᱨᱤᱧ ᱮᱢᱟᱣᱟᱭ ᱠᱟᱱᱟ, ᱩᱱᱤ ᱱᱚᱰᱮ ᱢᱟᱨᱥᱟᱞᱮ ᱮᱢᱟᱣ ᱛᱟᱵᱚᱱᱟ᱾ ᱚᱱᱮ ᱵᱚᱱ ᱟᱸᱡᱚᱢ ᱠᱮᱫ ᱞᱮᱠᱟ ᱜᱮ ᱱᱤᱭᱟᱹ ᱦᱟᱯᱛᱟ ᱵᱚᱦᱚᱜ ᱠᱟᱛᱷᱟ ᱚᱱᱮ 10ᱟᱜ ᱯᱟᱴ ᱠᱟᱱ ᱛᱟᱵᱚᱱ, ᱡᱟᱠᱚᱵ ᱤᱥᱨᱟᱭᱮᱞ᱾ ᱡᱟᱠᱚᱵᱟᱜ ᱧᱩᱛᱩᱢ ᱚᱱᱮ ᱤᱥᱨᱟᱭᱮᱞ ᱛᱮ ᱵᱚᱫᱚᱞᱚᱜ ᱠᱟᱱ᱾ ᱟᱨ ᱤᱱᱟᱹ ᱛᱟᱭᱚᱢ ᱵᱚᱱ ᱧᱮᱞᱮᱫ ᱠᱟᱱ ᱡᱟᱠᱚᱵ ᱜᱮ ᱚᱱᱮ ᱤᱥᱨᱟᱭᱮᱞ ᱫᱚᱭ ᱵᱤᱠᱟᱹᱜ ᱠᱟᱱ ᱥᱮ ᱧᱩᱢᱩᱜᱚᱜ ᱠᱟᱱ᱾ ᱱᱚᱰᱮ ᱵᱚᱱ ᱧᱮᱞ ᱞᱮᱠᱷᱟᱡ ᱞᱟᱦᱟ ᱥᱮᱫ ᱢᱮᱱᱮᱫ ᱠᱟᱱ ᱱᱚᱣᱟ ᱜᱷᱟᱨᱚᱸᱡᱽ ᱚᱱᱮ ᱢᱮᱱ ᱠᱮᱭᱟ ᱵᱚᱱ ᱡᱟᱠᱚᱵᱟᱜ ᱚᱱᱮ ᱟᱹᱰᱤ ᱟᱭᱢᱟ ᱚᱱᱠᱟᱱᱟᱜ ᱢᱩᱥᱠᱤᱞᱟᱜ ᱵᱚᱱ ᱢᱮᱱ ᱠᱮ ᱥᱮ ᱵᱩᱜᱤ ᱥᱮ ᱵᱟᱹᱲᱤᱡᱟᱜ ᱠᱚ ᱦᱩᱭ ᱦᱮᱡ ᱟᱠᱟᱱ ᱚᱱᱟ ᱜᱷᱟᱨᱚᱸᱡᱽ ᱨᱮ ᱪᱟᱞᱟᱱ ᱚᱠᱛᱮ ᱥᱮ ᱱᱤᱛ ᱦᱚᱸ᱾ ᱢᱮᱱᱠᱷᱟᱱ ᱮᱱ ᱨᱮᱦᱚᱸᱭ ᱢᱮᱱᱮᱫ ᱠᱟᱱᱟ ᱤᱥᱚᱨᱟᱜ ᱛᱤ ᱫᱚ ᱚᱱᱟ ᱜᱷᱟᱨᱚᱸᱡᱽ ᱨᱮ ᱢᱮᱱᱟᱜᱼᱟ᱾ ᱟᱨ ᱤᱥᱚᱨ ᱫᱚᱭ ᱯᱟᱹᱛᱭᱟᱹᱨ ᱜᱮᱭᱟ ᱟᱭᱟᱜ ᱜᱚᱜ ᱟᱜ ᱚᱠᱟᱴᱟᱜ ᱮ ᱮᱢ ᱟᱠᱟᱱ ᱚᱱᱟ ᱛᱩᱞᱩᱡ᱾ ᱤᱥᱚᱨᱟᱜ ᱛᱤ ᱫᱚ ᱱᱤᱛ ᱦᱚᱸ ᱡᱟᱠᱚᱵ ᱨᱮ ᱢᱮᱱᱟᱜᱼᱟ ᱟᱨ ᱟᱭᱟᱜ ᱜᱚᱜ ᱟᱜ ᱫᱚ ᱱᱤᱛ ᱦᱚᱸ ᱴᱟᱨᱦᱟᱣ ᱟᱠᱟᱱᱟ᱾ ᱱᱤᱭᱟᱹ ᱦᱟᱯᱛᱟ ᱚᱱᱮ ᱵᱚᱱ ᱪᱮᱫ ᱮᱫ ᱠᱟᱱ ᱡᱟᱠᱚᱵ ᱫᱚ ᱚᱠᱚᱭ ᱪᱟᱞᱟᱣ ᱟᱠᱟᱱ ᱛᱟᱦᱮᱱ ᱟᱡ ᱢᱟᱢᱟ ᱚᱲᱟᱜ ᱞᱟᱵᱟᱱ ᱴᱷᱮᱱ, ᱩᱱᱤ ᱪᱤᱠᱟᱹᱜ ᱠᱟᱱᱟᱭ? ᱨᱩᱣᱟᱹᱲᱚᱜ ᱠᱟᱱᱟᱭ᱾ ᱢᱮᱱᱠᱷᱟᱱ ᱨᱩᱣᱟᱹᱲᱚᱜ ᱚᱠᱛᱮ ᱨᱮᱵᱚᱱ ᱧᱮᱞᱟ ᱪᱮᱫ ᱞᱮᱠᱟ ᱩᱱᱤ ᱫᱚ ᱟᱡ ᱫᱟᱫᱟ ᱛᱮᱫ ᱥᱟᱶᱛᱮ ᱪᱤᱠᱟᱹᱜᱼᱟ, ᱧᱟᱯᱟᱢᱚᱜ ᱦᱩᱭᱩᱜ ᱛᱟᱭᱟ ᱩᱱᱤ ᱫᱚ᱾ ᱟᱨ ᱡᱟᱠᱚᱵᱟᱜ ᱡᱤᱭᱚᱱ ᱨᱮᱫᱚ ᱵᱚᱛᱚᱨ ᱫᱚ ᱢᱮᱱᱟᱜ ᱜᱮᱭᱟ᱾ ᱮᱱᱛᱮᱫ ᱡᱟᱠᱚᱵ ᱫᱚ ᱪᱤᱠᱟᱹᱣ ᱠᱟᱜᱼᱟᱭ? ᱟᱡ ᱫᱟᱫᱟᱭ ᱪᱤᱠᱟᱹᱣ ᱠᱟᱛᱮ ᱴᱷᱚᱠ ᱠᱟᱛᱮ ᱫᱟᱹᱲ ᱠᱟᱜᱼᱟ᱾ ᱟᱫᱚ ᱱᱤᱛᱚᱜ ᱨᱩᱣᱟᱹᱲᱚᱜ ᱨᱮᱭᱟᱜ ᱡᱩᱫᱤ ᱥᱚᱢᱚᱭ ᱦᱮᱡ ᱠᱟᱱ ᱠᱷᱟᱡ, ᱩᱱᱤ ᱫᱚ ᱚᱱᱟ ᱟᱹᱰᱤ ᱟᱸᱴ ᱦᱩᱫᱤᱥ ᱦᱩᱭᱩᱜ ᱛᱟᱭᱟ, ᱡᱩᱫᱤ ᱚᱲᱟᱜ ᱤᱧ ᱨᱩᱣᱟᱹᱲ ᱠᱷᱟᱡ, ᱫᱟᱫᱟ ᱢᱮᱱᱟᱭᱟ, ᱪᱮᱫ ᱦᱩᱭᱩᱜᱼᱟ ᱤᱧᱟᱹᱜ? ᱚᱱᱟ ᱠᱚ ᱦᱩᱫᱤᱥ ᱢᱮᱱᱟᱜᱼᱟ᱾ ᱢᱮᱱᱮᱫ ᱠᱟᱱᱟᱭ, ᱮᱱ ᱨᱮᱦᱚᱸ ᱱᱚᱣᱟ ᱠᱚ ᱵᱚᱛᱚᱨ ᱛᱟᱦᱮᱱ ᱛᱩᱞᱩᱡ ᱩᱱᱤ ᱫᱚ ᱤᱥᱥᱚᱨ ᱨᱮ ᱵᱷᱚᱨᱥᱟᱜ ᱛᱩᱞᱩᱡ ᱚᱠᱟ ᱠᱚ ᱦᱩᱭ ᱤᱫᱤ ᱟᱠᱟᱱ ᱪᱟᱞᱟᱣᱮᱱ ᱚᱠᱛᱮ ᱨᱮ, ᱚᱱᱟ ᱠᱚᱫᱚᱭ ᱧᱮᱞᱮᱫ ᱠᱟᱱᱟᱭ᱾ ᱟᱨ ᱱᱚᱣᱟ ᱵᱚᱱ ᱯᱟᱲᱦᱟᱣ ᱞᱮᱠᱷᱟᱡ ᱡᱮᱨᱢᱤᱭᱟ 30 ᱨᱮᱭᱟᱜ 5 ᱠᱷᱚᱱ 7 ᱚᱸᱰᱮ ᱢᱮᱱᱮᱫ ᱠᱟᱱᱟ, ᱡᱟᱠᱚᱵᱟᱜ ᱢᱤᱫᱴᱮᱱ ᱚᱱᱠᱟᱱᱟᱜ ᱠᱚᱴᱷᱤᱱ ᱚᱠᱛᱮ᱾ ᱧᱮᱞ ᱠᱮᱭᱟ ᱵᱚᱱ ᱡᱟᱠᱚᱵᱟᱜ ᱡᱤᱭᱚᱱ ᱨᱮ ᱟᱭᱢᱟ ᱚᱱᱠᱟᱱᱟᱜ ᱢᱩᱥᱠᱤᱞᱟᱜ ᱠᱚ ᱦᱮᱡ ᱟᱠᱟᱱ᱾ ᱟᱨ ᱱᱚᱜᱼᱚ ᱱᱚᱣᱟ ᱜᱮ ᱧᱟᱢᱚᱜ ᱠᱟᱱ ᱢᱩᱪᱟᱹᱫ ᱚᱠᱛᱮ ᱨᱮ ᱞᱟᱹᱜᱤᱫ ᱫᱚ ᱡᱟᱠᱚᱵᱟᱜ ᱚᱠᱟ ᱠᱚᱴᱷᱤᱱ ᱥᱮ ᱢᱩᱥᱠᱤᱞ ᱚᱠᱛᱮ ᱦᱩᱭ ᱞᱮᱱ, ᱚᱱᱟ ᱫᱚ ᱫᱟᱨᱟ ᱠᱟᱱᱟ ᱟᱨᱦᱚᱸ ᱤᱥᱚᱨ ᱨᱮᱱ ᱦᱚᱲ ᱠᱚ ᱞᱟᱹᱜᱤᱫ᱾ ᱟᱹᱰᱤ ᱢᱩᱥᱠᱤᱞ ᱚᱠᱛᱮ ᱦᱤᱡᱩᱜᱼᱟ᱾ ᱡᱮᱞᱮᱠᱟ ᱡᱟᱠᱚᱵᱟᱜ ᱡᱤᱭᱚᱱ ᱧᱮᱞ ᱞᱮᱠᱷᱟᱱ ᱩᱱᱤ ᱫᱚ ᱞᱟᱹᱲᱦᱟᱹᱭ ᱱᱟᱭ, ᱡᱤᱛᱟᱹᱣ ᱱᱟᱭ᱾ ᱚᱱᱮ ᱚᱱᱠᱟᱱᱟᱜ ᱚᱠᱛᱮ ᱦᱤᱡᱩᱜ ᱠᱟᱱᱟ ᱤᱥᱚᱨ ᱨᱮᱱ ᱦᱚᱲ ᱠᱚ ᱞᱟᱹᱜᱤᱫ, ᱚᱱᱮ ᱱᱚᱣᱟ ᱫᱷᱟᱹᱨᱛᱤ ᱨᱮᱠᱚ ᱛᱟᱦᱮᱱ, ᱚᱸᱰᱮ ᱫᱚ ᱞᱟᱹᱲᱦᱟᱹᱭ ᱦᱩᱭᱩᱜ ᱛᱟᱠᱚᱣᱟ ᱟᱨ ᱪᱤᱠᱟᱹᱜ ᱠᱚ, ᱡᱤᱛᱟᱹᱣ ᱦᱚᱸ ᱦᱩᱭᱩᱜ ᱛᱟᱠᱚᱣᱟ᱾ ᱱᱚᱣᱟᱭ ᱢᱮᱱᱮᱫ ᱠᱟᱱᱟ᱾ ᱤᱱᱟᱹ ᱠᱟᱛᱮ ᱵᱚᱱ ᱧᱮᱞ ᱠᱮᱭᱟ, ᱢᱮᱱᱮᱫ ᱠᱟᱱᱟᱭ ᱱᱩᱭ ᱡᱟᱠᱚᱵ ᱵᱟᱵᱚᱛ ᱨᱮ ᱚᱠᱟ ᱜᱷᱟᱨᱚᱸᱡᱽ ᱨᱮ ᱟᱭᱢᱟ ᱞᱮᱠᱟᱱᱟᱜ ᱢᱩᱥᱠᱤᱞᱟᱜ ᱠᱚ ᱦᱮᱡ ᱯᱟᱲᱟᱣ ᱞᱮᱱ ᱨᱮᱦᱚᱸ, ᱢᱮᱱᱠᱷᱟᱱ ᱥᱚᱥᱛᱚ ᱨᱮᱵᱚᱱ ᱧᱟᱢᱮᱫ ᱠᱟᱱ ᱤᱥᱚᱨ ᱫᱚ ᱯᱟᱹᱛᱭᱟᱹᱨ ᱜᱮᱭᱟ ᱟᱭᱟᱜ ᱜᱚᱜ ᱟᱜ ᱠᱚ ᱪᱤᱠᱟᱹ ᱞᱟᱹᱜᱤᱫ, ᱯᱩᱨᱟᱹᱣ ᱞᱟᱹᱜᱤᱫ᱾ ᱡᱟᱦᱟᱸ ᱛᱤᱱᱟᱹᱜ ᱜᱮ ᱢᱩᱥᱠᱤᱞᱟᱜ ᱦᱮᱡ ᱮᱱ ᱨᱮᱦᱚᱸ, ᱟᱭᱢᱟ ᱟᱭᱢᱟ ᱚᱠᱛᱮ ᱨᱮ, ᱡᱩᱫᱟᱹ ᱡᱩᱫᱟᱹ ᱚᱠᱛᱮ ᱨᱮ, ᱥᱚᱢᱚᱭ ᱨᱮ, ᱮᱱ ᱨᱮᱦᱚᱸ ᱤᱥᱚᱨ ᱫᱚᱭ ᱯᱟᱹᱛᱭᱟᱹᱨ ᱜᱮᱭᱟ ᱟᱭᱟᱜ ᱜᱚᱜ ᱟᱜ ᱠᱚ ᱪᱤᱠᱟᱹ ᱞᱟᱹᱜᱤᱫ, ᱯᱩᱨᱟᱹᱣ ᱞᱟᱹᱜᱤᱫ᱾ ᱟᱵᱚ ᱢᱟᱱᱣᱟ ᱵᱚᱱ ᱦᱩᱫᱤᱥ ᱠᱮᱭᱟ ᱢᱤᱫ ᱜᱷᱟᱹᱲᱤ ᱞᱟᱹᱜᱤᱫ, ᱤᱥᱚᱨ ᱫᱚ ᱚᱠᱚᱨ ᱟᱭᱟᱜ ᱜᱚᱜ ᱫᱚᱭ ᱯᱩᱨᱟᱹᱣ ᱫᱟ? ᱱᱤᱛ ᱵᱤᱥᱮᱥ ᱠᱟᱭᱛᱮ ᱵᱚᱱ ᱢᱮᱱ ᱫᱟᱲᱮᱭᱟᱜᱼᱟ ᱵᱟᱝᱢᱟ ᱡᱮ ᱚᱠᱚᱨ ᱡᱤᱥᱩ ᱫᱚᱭ ᱦᱤᱡᱩᱜ ᱠᱟᱱᱟ ᱫᱚᱥᱟᱨ ᱫᱚ᱾ ᱟᱭᱢᱟ ᱦᱚᱲ ᱠᱚ ᱯᱨᱚᱪᱟᱨ ᱠᱮᱫᱟ, ᱪᱟᱞᱟᱣ ᱤᱫᱤᱭᱮᱱᱟ ᱠᱚ, ᱡᱤᱨᱟᱹᱣ ᱮᱱᱟ ᱠᱚ, ᱢᱮᱱᱠᱷᱟᱱ ᱚᱠᱚᱨ ᱡᱤᱥᱩ ᱦᱤᱡᱩᱜ ᱠᱟᱱᱟ? ᱦᱚᱸᱜᱼᱚ ᱱᱚᱝᱠᱟ᱾ ᱢᱮᱱᱠᱷᱟᱱ ᱜᱚᱜ ᱟᱜ ᱠᱟᱛᱷᱟ ᱫᱚ ᱛᱤᱥ ᱦᱚᱸ ᱵᱟᱝ ᱟᱹᱣᱲᱤᱭᱟᱹᱜᱚᱜᱼᱟ᱾ ᱡᱤᱥᱩᱣᱟᱜ ᱦᱤᱡᱩᱜ ᱫᱚ ᱪᱤᱠᱟ ᱠᱟᱱᱟ? ᱫᱟᱨᱟ ᱠᱟᱱᱟ ᱟᱹᱰᱤ ᱩᱥᱟᱹᱨᱟ ᱜᱮ᱾ ᱱᱚᱜᱼᱚ ᱱᱚᱝᱠᱟ ᱜᱮ ᱪᱟᱞᱟᱣ ᱚᱠᱛᱮ ᱦᱚᱸ ᱦᱩᱭ ᱵᱟᱲᱟᱣ ᱠᱟᱱᱟ᱾ ᱟᱭᱢᱟ ᱦᱚᱲ ᱫᱚ ᱟᱠᱚᱣᱟᱜ ᱚᱠᱛᱮ ᱨᱮ ᱚᱠᱟ ᱜᱚᱜ ᱟᱠᱟᱱ ᱵᱟᱝ ᱯᱩᱨᱟᱹᱣ ᱟᱠᱟᱱ ᱠᱷᱟᱡ ᱦᱩᱫᱤᱥ ᱠᱮᱫᱟ ᱵᱟᱝ ᱦᱩᱭᱩᱜᱼᱟ ᱱᱚᱣᱟ ᱫᱚ, ᱢᱮᱱᱠᱷᱟᱱ ᱤᱥᱚᱨ ᱫᱚ ᱟᱭᱟᱜ ᱚᱠᱛᱮ ᱟᱨ ᱥᱚᱢᱚᱭ ᱨᱮ ᱪᱤᱠᱟᱹᱜ ᱠᱟᱱᱟ, ᱚᱱᱟ ᱫᱚᱭ ᱯᱩᱨᱟᱹᱣᱮᱫ ᱠᱟᱱᱟᱭ᱾ ᱱᱚᱰᱮ ᱨᱳᱵᱵᱟᱨ ᱦᱤᱞᱳᱜ ᱯᱟᱴ ᱨᱮ ᱢᱮᱱᱮᱫ ᱠᱟᱱᱟ, ᱤᱥᱚᱨ ᱛᱩᱞᱩᱡ ᱛᱟᱯᱟᱢ ᱥᱮ ᱞᱟᱹᱲᱦᱟᱹᱭ ᱵᱚᱱ ᱢᱮᱱ ᱠᱮᱭᱟ᱾ ᱚᱸᱰᱮ ᱜᱟᱞᱢᱟᱨᱟᱣ ᱞᱟᱦᱟᱭ ᱨᱮ ᱱᱚᱰᱮ ᱯᱟᱲᱦᱟᱣ ᱤᱧ ᱢᱮᱱᱮᱫ ᱠᱟᱱᱟ, ᱡᱮᱱᱮᱥᱤᱥ 32 ᱨᱮᱭᱟᱜ 6, ᱱᱚᱰᱮ ᱢᱮᱱᱫᱟ, ᱟᱨ ᱩᱱᱠᱩ ᱯᱟᱴᱷᱟᱣᱱᱟ ᱦᱚᱲ ᱫᱚ ᱡᱟᱠᱚᱵ ᱴᱷᱮᱱ ᱦᱮᱡ ᱨᱩᱣᱟᱹᱲ ᱠᱟᱛᱮ ᱠᱚ ᱢᱮᱱ ᱠᱮᱫᱟ, ᱟᱢ ᱨᱮᱱ ᱫᱟᱫᱟᱢ ᱮᱥᱟᱣ ᱴᱷᱮᱱ ᱞᱮ ᱥᱮᱱ ᱮᱱᱟ, ᱟᱨ ᱩᱱᱤ ᱫᱚ ᱟᱢ ᱫᱟᱨᱟᱢ ᱫᱟᱨᱟᱭ ᱠᱟᱱᱟ, ᱟᱨ ᱩᱱᱤ ᱛᱩᱞᱩᱡ 400 ᱦᱚᱲ᱾ ᱱᱚᱰᱮ ᱵᱚᱱ ᱧᱮᱞᱮᱫ ᱠᱟᱱ, ᱱᱚᱰᱮ ᱟᱢ ᱫᱟᱨᱟᱢ ᱞᱟᱹᱜᱤᱫ ᱫᱚ ᱚᱠᱚᱭ ᱦᱤᱡᱩᱜ ᱠᱟᱱᱟ? ᱮᱥᱟᱣ᱾ ᱟᱨ ᱩᱱᱤ ᱥᱟᱶᱛᱮ ᱪᱤᱞᱤ ᱢᱮᱱᱟᱜ ᱠᱚᱣᱟ? 400 ᱦᱚᱲ᱾ ᱚᱱᱮ ᱢᱤᱫ ᱜᱷᱟᱹᱲᱤ ᱞᱟᱦᱟ ᱜᱮ ᱚᱱᱮᱧ ᱨᱚᱲ ᱠᱮᱫ ᱞᱮᱠᱟ, ᱡᱟᱠᱚᱵ ᱫᱚ ᱪᱤᱠᱟᱹᱜ ᱠᱟᱱᱟ? ᱟᱡ ᱵᱟᱵᱟ ᱥᱮ ᱟᱭᱟᱜ ᱚᱲᱟᱜ ᱪᱤᱠᱟᱹᱜ ᱠᱟᱱᱟ? ᱨᱩᱣᱟᱹᱲᱚᱜ ᱞᱟᱹᱜᱤᱫ᱾ ᱢᱮᱱᱠᱷᱟᱱ ᱩᱱᱤ ᱨᱮ ᱪᱮᱫ ᱢᱮᱱᱟᱜᱼᱟ? ᱵᱚᱛᱚᱨ ᱢᱮᱱᱟᱜᱼᱟ᱾ ᱮᱱᱛᱮ ᱩᱱᱤ ᱫᱚ ᱪᱤᱠᱟᱹᱣ ᱠᱟᱜᱼᱟᱭ? ᱴᱷᱚᱠ ᱠᱟᱛᱮ ᱚᱸᱰᱮ ᱠᱷᱚᱡ ᱫᱟᱹᱲ ᱠᱟᱜᱼᱟ᱾ ᱟᱨ ᱱᱤᱛᱚᱜ ᱛᱤᱱᱨᱮ ᱜᱟᱞᱢᱟᱨᱟᱜ ᱠᱷᱟᱡ ᱱᱚᱰᱮ ᱵᱚᱱ ᱨᱚᱲ ᱠᱮᱭᱟ ᱡᱮ ᱤᱥᱟᱣ ᱥᱚᱸᱜᱮ ᱧᱟᱯᱟᱢ ᱞᱮᱠᱷᱟᱱ ᱪᱮᱫ ᱦᱩᱭᱩᱜᱼᱟ᱾ ᱵᱟᱵᱚᱱ ᱵᱟᱲᱟᱭᱟ ᱤᱥᱟᱣ ᱪᱮᱫ ᱞᱮᱠᱟᱭ ᱵᱮᱣᱦᱟᱨᱟ ᱦᱟᱸᱜ ᱢᱮᱱᱛᱮ᱾ ᱟᱨ ᱚᱱᱟ ᱤᱭᱟᱹᱛᱮ ᱱᱚᱰᱮ ᱢᱮᱱᱮᱫ ᱠᱟᱱ, ᱩᱱᱤ ᱫᱚ 400 ᱦᱚᱲ ᱥᱟᱛᱮ ᱪᱤᱠᱟᱹᱛᱮ ᱫᱟᱨᱟᱭ ᱠᱟᱱᱟᱭ᱾ ᱚᱱᱟ ᱵᱚᱱ ᱧᱟᱢᱮᱫ ᱠᱟᱱ ᱱᱚᱰᱮ 32 ᱨᱮᱭᱟᱜ 6 ᱨᱮ᱾ ᱤᱱᱟᱹ ᱠᱟᱛᱮ ᱢᱮᱱᱫᱟ 32 ᱨᱮᱭᱟᱜ 10 ᱫᱚ ᱱᱚᱝᱠᱟᱭ ᱢᱮᱱᱫᱟ ᱟᱨᱦᱚᱸ, ᱟᱢᱟᱜ ᱢᱤᱫ ᱠᱮ ᱢᱤᱫ ᱫᱟᱭᱟ ᱟᱨ ᱢᱤᱫ ᱠᱮ ᱢᱤᱫ ᱯᱟᱹᱛᱭᱟᱹᱨ ᱨᱮᱭᱟᱜ ᱦᱩᱰᱤᱧ ᱩᱛᱟᱹᱨᱟᱜ ᱞᱟᱹᱜᱤᱫ ᱦᱚᱸ ᱞᱮᱠ ᱫᱚᱧ ᱵᱟᱝ ᱠᱟᱱᱟ, ᱚᱠᱟᱴᱟᱜ ᱤᱧ ᱟᱢᱨᱮᱱ ᱜᱩᱞᱟᱢᱮᱢ ᱩᱫᱩᱜ ᱟᱠᱟᱣᱟᱫᱤᱧ᱾ ᱮᱱᱛᱮ ᱮᱠᱮᱱ ᱴᱷᱮᱸᱜᱟ ᱣᱟᱱ ᱛᱮᱜᱮ ᱱᱚᱣᱟ ᱡᱚᱨᱫᱟᱱᱤᱧ ᱯᱟᱨᱚᱢ ᱞᱮᱱᱟ, ᱟᱨ ᱱᱚᱜᱼᱚᱭ ᱱᱤᱛᱚᱜ ᱫᱚ ᱵᱟᱨ ᱠᱷᱟᱛᱟ ᱤᱧ ᱦᱩᱭ ᱟᱠᱟᱱᱟ᱾ ᱱᱚᱰᱮ ᱵᱚᱱ ᱧᱮᱞ ᱠᱮᱭᱟ ᱢᱤᱫ ᱜᱷᱟᱹᱲᱤ ᱞᱟᱹᱜᱤᱫ ᱡᱟᱠᱚᱵ ᱵᱟᱵᱚᱛ ᱨᱮ, ᱥᱮ ᱤᱥᱟᱣ ᱦᱚᱸᱵᱚᱱ ᱧᱮᱞ ᱠᱮ, ᱛᱮ ᱵᱚᱱ ᱜᱟᱞᱢᱟᱨᱟᱣ ᱤᱫᱤ ᱞᱟᱦᱟ ᱥᱮᱫ ᱧᱮᱞ ᱠᱮᱭᱟ ᱵᱚᱱ ᱚᱠᱟᱴᱟᱜ ᱮ ᱦᱩᱫᱤᱥ ᱟᱠᱟᱫ ᱛᱟᱦᱮᱱ ᱡᱟᱠᱚᱵ, ᱡᱮ ᱤᱥᱟᱣᱟᱜ ᱪᱮᱫ ᱞᱮᱠᱟ ᱵᱮᱵᱚᱦᱟᱨ ᱦᱩᱭ ᱫᱟᱲᱮᱭᱟᱜᱼᱟ, ᱢᱮᱱᱠᱷᱟᱱ ᱚᱱᱠᱟ ᱵᱮᱵᱚᱦᱟᱨ ᱫᱚ ᱵᱟᱝ ᱦᱩᱭ ᱞᱮᱱᱟ᱾ ᱡᱟᱠᱚᱵ ᱫᱚ ᱵᱚᱛᱚᱨ ᱠᱟᱱ ᱛᱟᱦᱮᱸ ᱠᱟᱱᱟ ᱡᱮ ᱟᱡ ᱫᱟᱫᱟ ᱤᱥᱟᱣ ᱧᱟᱯᱟᱢ ᱞᱮᱠᱷᱟᱱ ᱪᱮᱫ ᱦᱩᱭᱩᱜᱼᱟ, ᱦᱩᱭ ᱫᱟᱲᱮᱭᱟᱜᱼᱟ ᱜᱚᱡᱮᱭᱟᱭ ᱥᱮ ᱪᱮᱫ ᱠᱟᱱᱟ, ᱢᱮᱱᱠᱷᱟᱱ ᱠᱟᱹᱦᱱᱤ ᱵᱚᱱ ᱧᱮᱞ ᱞᱮᱠᱷᱟᱱ ᱥᱮ ᱜᱷᱚᱴᱚᱱᱟ ᱵᱚᱱ ᱧᱮᱞ, ᱚᱱᱠᱟ ᱫᱚ ᱵᱟᱝ ᱦᱩᱭᱩᱜ ᱠᱟᱱᱟ᱾ ᱡᱟᱦᱟᱱ ᱜᱚᱡ ᱜᱚᱯᱚᱡ ᱨᱮᱭᱟᱜ ᱠᱟᱛᱷᱟ ᱜᱮ ᱵᱟᱝ ᱦᱩᱭᱩᱜᱼᱟ ᱚᱸᱰᱮ ᱫᱚ᱾ ᱵᱮᱪᱠᱚᱢ ᱢᱤᱫᱴᱮᱱ ᱵᱷᱟᱹᱜᱤ ᱞᱮᱠᱟᱛᱮ ᱪᱮᱫ ᱦᱩᱭᱩᱜ ᱠᱟᱱᱟ, ᱢᱤᱫᱴᱮᱱ ᱧᱟᱯᱟᱢ ᱦᱩᱭᱩᱜ ᱠᱟᱱᱟ᱾ ᱱᱚᱰᱮ ᱵᱚᱱ ᱯᱟᱲᱦᱟᱣ ᱡᱮᱱᱮᱥᱤᱥ 32 ᱨᱮᱭᱟᱜ 22 ᱠᱷᱚᱱ 31 ᱵᱚᱱ ᱯᱟᱲᱦᱟᱣ ᱞᱮᱠᱷᱟᱡ ᱚᱸᱰᱮ ᱫᱚ ᱯᱩᱥᱴᱟᱹᱣ ᱛᱮᱵᱚᱱ ᱧᱟᱢᱟ᱾ ᱢᱮᱱᱠᱷᱟᱱ ᱚᱱᱟ ᱵᱟᱹᱧ ᱯᱟᱲᱦᱟᱣᱮᱫ ᱠᱟᱱ, ᱢᱮᱱᱠᱷᱟᱱ ᱱᱚᱰᱮ ᱵᱚᱱ ᱧᱮᱞ ᱤᱫᱤᱭᱟ ᱛᱷᱚᱲᱟ ᱜᱟᱱ᱾ ᱱᱚᱰᱮ ᱢᱮᱱᱮᱫ ᱠᱟᱱᱟᱭ ᱡᱮᱱᱮᱥᱤᱥ 32 ᱨᱮᱭᱟᱜ 24 ᱨᱮ ᱱᱚᱝᱠᱟᱭ ᱧᱟᱢᱚᱜ ᱠᱟᱱᱟ ᱱᱚᱰᱮ, ᱟᱨ ᱡᱟᱠᱚᱵ ᱫᱚᱭ ᱛᱟᱭᱚᱢ ᱛᱟᱦᱮᱸᱭᱮᱱᱟ, ᱟᱡ ᱮᱥᱠᱟᱨ ᱜᱮ, ᱟᱨ ᱢᱤᱫᱴᱮᱱ ᱦᱚᱲ ᱫᱚ ᱟᱹᱣᱨᱤ ᱟᱸᱜᱟ ᱢᱟᱨᱥᱟᱞᱚᱜ ᱦᱟᱹᱵᱤᱡ ᱩᱱᱤ ᱛᱩᱞᱩᱡ ᱮ ᱛᱟᱯᱟᱢᱮᱱᱟ᱾ ᱧᱮᱞᱮᱫ ᱠᱟᱱᱟ ᱵᱚᱱ ᱱᱚᱰᱮ ᱢᱤᱫᱴᱮᱡ ᱢᱮᱱᱮᱫ ᱠᱟᱱᱟᱭ, ᱢᱤᱫᱴᱮᱱ ᱦᱚᱲ ᱫᱚ ᱟᱹᱣᱨᱤ ᱟᱸᱜᱟ ᱢᱟᱨᱥᱟᱞ ᱫᱷᱟᱹᱵᱤᱡ ᱪᱤᱠᱟᱭᱮᱱᱟ, ᱩᱱᱤ ᱛᱩᱞᱩᱡ ᱮ ᱛᱟᱯᱟᱢᱮᱱᱟ᱾ ᱦᱚᱸ ᱱᱚᱰᱮ ᱵᱚᱱ ᱧᱟᱢᱮᱫ ᱠᱟᱱ ᱡᱟᱠᱚᱵ ᱫᱚ ᱤᱥᱚᱨ ᱛᱩᱞᱩᱡ ᱪᱤᱠᱟᱹᱜ ᱠᱟᱱᱟᱭ, ᱛᱟᱯᱟᱢ ᱠᱟᱱᱟᱭ, ᱥᱮᱵᱚᱱ ᱢᱮᱱ ᱠᱮᱭᱟ ᱞᱟᱹᱲᱦᱟᱹᱭ ᱠᱟᱱᱟᱭ᱾ ᱤᱱᱟᱹ ᱠᱟᱛᱮ ᱢᱮᱱᱫᱟ, ᱟᱨ ᱵᱟᱭ ᱞᱮᱴᱮᱡ ᱫᱟᱲᱮᱭᱟᱭ ᱠᱟᱱᱮ ᱧᱮᱞ ᱠᱮᱫ ᱠᱷᱟᱱ ᱩᱱᱤ ᱫᱚ ᱰᱩᱵᱷᱤ ᱡᱟᱝᱮ ᱡᱚᱴᱮᱫ ᱠᱮᱫ ᱛᱟᱭᱟ, ᱟᱨ ᱡᱟᱠᱚᱵᱟᱜ ᱰᱩᱵᱷᱤ ᱡᱟᱝ ᱫᱚ ᱞᱟᱲᱟᱣᱮᱱ ᱛᱟᱭᱟ ᱩᱱᱤ ᱛᱩᱞᱩᱡ ᱮ ᱛᱟᱯᱟᱢ ᱠᱟᱱ ᱛᱟᱦᱮᱸ ᱠᱟᱱ ᱛᱮᱜᱮ᱾ ᱟᱨᱮ ᱢᱮᱱ ᱠᱮᱫᱟ, ᱢᱟ ᱟᱲᱟᱜ ᱠᱟᱹᱧ ᱢᱮ, ᱮᱱᱛᱮ ᱟᱸᱜᱟ ᱢᱟᱨᱥᱟᱞᱚᱜ ᱠᱟᱱᱟ᱾ ᱢᱮᱱᱠᱷᱟᱱ ᱩᱱᱤ ᱫᱚᱭ ᱢᱮᱱ ᱠᱮᱫᱟ, ᱵᱟᱝ, ᱵᱟᱹᱧ ᱟᱲᱟᱜ ᱢᱮᱭᱟ ᱵᱮᱜᱚᱨᱮᱢ ᱵᱷᱚᱨᱟᱹᱧ ᱛᱮᱫᱚ᱾ ᱟᱫᱚᱭ ᱢᱮᱛᱟ ᱫᱮᱭᱟ, ᱪᱤᱞᱤᱭᱟᱢᱟ? ᱩᱱᱤ ᱫᱚᱭ ᱢᱮᱱ ᱠᱮᱫᱟ, ᱡᱟᱠᱚᱵᱟᱹᱧ᱾ ᱟᱫᱚᱭ ᱢᱮᱱ ᱠᱮᱫᱟ, ᱟᱢᱟᱜ ᱧᱩᱛᱩᱢ ᱫᱚ ᱡᱟᱠᱚᱵ ᱟᱫᱚ ᱵᱟᱝ ᱵᱤᱠᱟᱹᱜᱼᱟ, ᱵᱤᱪᱠᱚᱢ ᱤᱥᱨᱟᱭᱮᱞ ᱜᱮ᱾ ᱮᱱᱛᱮ ᱤᱥᱚᱨ ᱛᱩᱞᱩᱡ ᱟᱨ ᱦᱚᱲ ᱠᱚ ᱛᱩᱞᱩᱡ ᱮᱢ ᱪᱤᱠᱟᱹᱭᱮᱱᱟ? ᱞᱟᱹᱲᱦᱟᱹᱭᱮᱱᱟᱢ ᱟᱨ ᱟᱢ ᱫᱚᱢ ᱪᱤᱠᱟᱹᱭᱮᱱᱟ? ᱫᱟᱲᱮᱭᱮᱱᱟ, ᱡᱤᱛᱟᱹᱣᱮᱱᱟᱢ᱾ ᱟᱨ ᱚᱱᱟ ᱛᱮᱜᱮ ᱱᱚᱰᱮ ᱵᱚᱱ ᱧᱮᱞᱮᱫ ᱠᱟᱱ ᱡᱟᱠᱚᱵᱟᱜ ᱧᱩᱛᱩᱢ ᱫᱚ ᱪᱤᱠᱟᱹᱜ ᱠᱟᱱᱟ? ᱤᱥᱨᱟᱭᱮᱞ ᱛᱮ᱾ ᱚᱱᱟ ᱢᱚᱛᱞᱚᱵ ᱦᱩᱭᱱᱟ ᱵᱚᱞᱮ ᱩᱱᱤ ᱫᱚ ᱞᱟᱹᱲᱦᱟᱹᱭᱮᱱᱟᱭ ᱟᱨ ᱪᱤᱠᱟᱹᱭᱮᱱᱟᱭ? ᱩᱱᱤ ᱫᱚ ᱡᱤᱛᱟᱹᱣᱱᱟᱭ᱾ ᱛᱚᱵᱮ ᱵᱚᱱ ᱢᱮᱱ ᱠᱮᱭᱟ, ᱛᱮᱦᱮᱧ ᱟᱵᱚ ᱵᱚᱱ ᱞᱟᱹᱲᱦᱟᱹᱭ ᱠᱷᱟᱡ, ᱟᱵᱚ ᱦᱚᱸ ᱡᱤᱛᱟᱹᱜ ᱡᱟᱹᱨᱩᱲ ᱠᱟᱱᱟ᱾ ᱢᱤᱫᱴᱮᱱ ᱵᱷᱚᱨ ᱧᱟᱢ ᱞᱟᱹᱜᱤᱫ ᱤᱥᱥᱚᱨ ᱥᱟᱶᱛᱮ ᱡᱟᱣᱜᱮ ᱟᱵᱚ ᱫᱚ ᱩᱱᱤ ᱥᱩᱨ ᱨᱮ ᱦᱤᱡᱩᱜ ᱦᱩᱭᱩᱜᱼᱟ ᱵᱷᱚᱨ ᱞᱟᱹᱜᱤᱫ᱾ ᱟᱭᱢᱟ ᱡᱚᱠᱷᱮᱡ ᱵᱚᱱ ᱢᱮᱱᱟ, ᱚᱠᱚᱭ ᱵᱟᱰᱟᱭ, ᱠᱚᱭ ᱠᱤᱫᱟᱹᱧ, ᱵᱟᱹᱧ ᱧᱟᱢ ᱞᱮᱫᱟ, ᱢᱮᱱᱠᱷᱟᱱ ᱟᱵᱚ ᱫᱚ ᱡᱟᱣᱜᱮ ᱟᱵᱚ ᱫᱚ ᱫᱷᱩᱨᱟᱹᱣ ᱟᱠᱟᱭ ᱛᱟᱦᱮᱱ ᱦᱩᱭᱩᱜ ᱛᱟᱵᱚᱱᱟ᱾ ᱟᱨ ᱱᱚᱰᱮ ᱡᱟᱠᱚᱵ ᱫᱚ ᱪᱮᱠᱟ ᱫᱷᱩᱨᱟᱹᱣ ᱟᱠᱟᱱ ᱛᱟᱦᱮᱱ ᱩᱱᱤ, ᱢᱮᱱᱠᱷᱟᱱ ᱟᱵᱚ ᱞᱟᱹᱲᱦᱟᱹᱭ ᱩᱱᱤ ᱫᱚ ᱵᱷᱚᱨ ᱧᱟᱢ ᱞᱟᱹᱜᱤᱫ᱾ ᱟᱨ ᱢᱩᱪᱟᱹᱫ ᱪᱮᱫ ᱧᱟᱢᱮᱫ ᱠᱟᱱᱟ ᱚᱸᱰᱮ? ᱵᱷᱚᱨ ᱧᱟᱢᱮᱫ ᱠᱟᱱᱟ, ᱢᱮᱱᱮᱫ ᱠᱟᱱᱟᱭ, "ᱛᱤᱱ ᱫᱤᱱ ᱵᱟᱢ ᱵᱷᱚᱨ ᱤᱧᱟᱹ, ᱵᱟᱹᱧ ᱟᱲᱟᱜ ᱢᱮᱭᱟ᱾" ᱧᱮᱞ ᱫᱟᱵᱚᱱ? ᱟᱫᱚ ᱱᱚᱰᱮ ᱵᱚᱱ ᱧᱮᱞᱮᱫ ᱠᱟᱱ ᱟᱹᱰᱤ ᱯᱩᱥᱴᱟᱹᱣ ᱛᱮ ᱱᱚᱰᱮ ᱡᱟᱠᱚᱵ ᱫᱚ ᱪᱤᱠᱟᱹᱜ ᱠᱟᱱᱟ? ᱤᱥᱥᱚᱨ ᱥᱟᱶᱛᱮ ᱪᱤᱠᱟᱹᱜ ᱠᱟᱱᱟ? ᱞᱟᱹᱲᱦᱟᱹᱭ ᱠᱟᱱᱟᱭ᱾ ᱱᱚᱰᱮ ᱵᱚᱱ ᱯᱟᱲᱦᱟᱣ ᱞᱮᱠᱷᱟᱡ ᱡᱮᱥᱟᱭᱟ 53 ᱨᱮᱭᱟᱜ 3, ᱱᱚᱰᱮ ᱵᱚᱱ ᱧᱟᱢᱮᱫ ᱠᱟᱱ ᱩᱱᱤ ᱢᱤᱫᱴᱮᱱ ᱱᱤᱦᱟᱹᱛ ᱦᱚᱪᱚᱭᱮ ᱠᱟᱱᱤᱡ ᱦᱚᱲ ᱵᱟᱵᱚᱛ ᱨᱮ, ᱚᱠᱚᱭ ᱫᱚ ᱢᱤᱫᱴᱮᱱ ᱫᱳᱥᱤ ᱵᱚᱱ ᱢᱮᱱ ᱠᱮ ᱥᱮ ᱱᱤᱦᱟᱹᱛ ᱦᱚᱪᱚ ᱠᱟᱱᱮ ᱦᱚᱲ, ᱚᱠᱚᱭ ᱫᱚ ᱵᱟᱠᱚ ᱯᱩᱪᱷᱟᱹᱣ ᱫᱮ ᱠᱟᱱ, ᱚᱱᱠᱟᱱᱤᱡ ᱦᱚᱲ ᱵᱟᱵᱚᱛ ᱛᱮᱵᱚᱱ ᱧᱮᱞᱮᱫ ᱠᱟᱱ᱾ ᱤᱱᱟᱹ ᱠᱟᱛᱮ ᱵᱚᱱ ᱧᱮᱞᱟ ᱫᱟᱱᱤᱭᱮᱞ 10 ᱨᱮᱭᱟᱜ 5 ᱨᱮ, ᱚᱸᱰᱮ ᱫᱚ ᱟᱨᱦᱚᱸ ᱢᱤᱫᱴᱮᱱ ᱢᱟᱨᱟᱝ ᱱᱟᱭᱠᱮ ᱥᱮᱨᱢᱟ ᱨᱮᱱ ᱢᱤᱠᱷᱟᱭᱮᱞ ᱧᱩᱛᱩᱢᱟᱱ ᱩᱱᱤ ᱵᱚᱱ ᱧᱟᱢᱮ ᱠᱟᱱ ᱱᱚᱰᱮ᱾ ᱤᱱᱟᱹ ᱢᱚᱛᱚ ᱫᱚ ᱵᱟᱝ, ᱵᱤᱪᱠᱚᱢ ᱡᱳᱥᱣᱟ ᱨᱮᱭᱟᱜ ᱯᱩᱛᱷᱤ ᱵᱚᱱ ᱧᱮᱞ ᱞᱮᱠᱷᱟᱡ, 5 ᱠᱷᱚᱱ 13 ᱠᱷᱚᱱ 15 ᱵᱚᱱ ᱯᱟᱲᱦᱟᱣ ᱞᱮᱠᱷᱟᱡ, ᱚᱸᱰᱮ ᱢᱤᱫᱴᱮᱱ ᱢᱮᱱᱮᱫ ᱠᱟᱱᱟ, ᱞᱟᱹᱲᱦᱟᱹᱭ ᱥᱩᱵᱮᱫᱟᱨ ᱵᱟᱵᱚᱛ ᱨᱮᱵᱚᱱ ᱧᱟᱢᱮᱫ ᱠᱟᱱᱟ᱾ ᱢᱮᱱᱮᱫ ᱠᱟᱱᱟᱭ ᱯᱨᱚᱵᱷᱩ ᱤᱥᱥᱚᱨ ᱟᱡ ᱛᱮᱫ ᱜᱮ ᱩᱱᱤ ᱫᱚ ᱚᱠᱚᱭ ᱠᱟᱱᱟᱭ? ᱞᱟᱹᱲᱦᱟᱹᱭ ᱥᱩᱵᱮᱫᱟᱨ ᱠᱟᱱᱟᱭ ᱢᱮᱱᱮᱫ ᱠᱟᱱᱟᱭ᱾ ᱟᱫᱚ ᱵᱚᱱ ᱧᱮᱞ ᱧᱟᱢ ᱫᱟᱲᱮᱭᱟᱜ ᱠᱟᱱᱟ ᱚᱸᱰᱮ ᱡᱟᱠᱚᱵ ᱚᱠᱚᱭ ᱫᱚᱭ ᱞᱟᱹᱲᱦᱟᱹᱭ ᱠᱟᱱ ᱛᱟᱦᱮᱸᱫ, ᱩᱱᱤ ᱫᱚ ᱚᱠᱚᱭ ᱛᱟᱦᱮᱸ ᱠᱟᱱᱟ? ᱤᱥᱥᱚᱨ ᱛᱟᱦᱮᱸ ᱠᱟᱱᱟ᱾ ᱱᱚᱰᱮ ᱢᱤᱫᱴᱮᱱ ᱦᱚᱲᱮ ᱢᱮᱱᱮᱫ ᱠᱟᱱᱟ ᱱᱚᱰᱮ, ᱟᱨ ᱡᱟᱠᱚᱵ ᱫᱚᱭ ᱛᱟᱭᱚᱢ ᱛᱟᱦᱮᱸᱭᱮᱱᱟ ᱟᱡ ᱮᱥᱠᱟᱨ ᱜᱮ, ᱟᱨ ᱢᱤᱫᱴᱮᱱ ᱦᱚᱲ ᱫᱚ ᱟᱹᱣᱨᱤ ᱟᱸᱜᱟ ᱢᱟᱨᱥᱟᱞᱚᱜ ᱦᱟᱹᱵᱤᱡ ᱩᱱᱤ ᱛᱩᱞᱩᱡ ᱪᱤᱠᱟᱹᱭᱮᱱᱟ? ᱛᱟᱯᱟᱢ ᱱᱟᱭ᱾ ᱱᱚᱰᱮ ᱫᱚ ᱚᱠᱚᱭ ᱥᱚᱸᱜᱮ ᱦᱩᱭᱱᱟ ᱞᱟᱹᱲᱦᱟᱹᱭ ᱫᱚ? ᱤᱥᱥᱚᱨ ᱥᱟᱶᱛᱮ ᱢᱮᱱᱮᱫ ᱠᱟᱱᱟ᱾ ᱟᱫᱚ ᱵᱚᱱ ᱧᱮᱞᱮᱫ ᱠᱟᱱᱟ ᱱᱚᱰᱮ ᱟᱹᱰᱤ ᱯᱩᱥᱴᱟᱹᱣ ᱛᱮ ᱪᱮᱫ ᱞᱮᱠᱟ ᱡᱟᱠᱚᱵ ᱫᱚᱭ ᱛᱟᱯᱟᱢ ᱱᱟᱭ, ᱞᱟᱹᱲᱦᱟᱹᱭ ᱱᱟᱭ, ᱟᱹᱣᱨᱤ ᱚᱱᱟ ᱵᱷᱚᱨ ᱪᱤᱠᱟᱹᱭ ᱞᱟᱹᱜᱤᱫ ᱧᱟᱢ ᱫᱷᱟᱹᱵᱤᱡ᱾ 26 ᱨᱮ ᱚᱱᱮᱧ ᱯᱟᱲᱦᱟᱣ ᱠᱮᱫ ᱞᱮᱠᱟ, "ᱢᱟ ᱟᱲᱟᱜ ᱠᱟᱹᱧ ᱢᱮ, ᱮᱱᱛᱮ ᱟᱸᱜᱟ ᱢᱟᱨᱥᱟᱞᱚᱜ ᱠᱟᱱᱟ", ᱢᱮᱱᱠᱷᱟᱱ ᱩᱱᱤ ᱫᱚᱭ ᱢᱮᱱ ᱠᱮᱫᱟ, "ᱵᱟᱹᱧ ᱟᱲᱟᱜ ᱢᱮᱭᱟ, ᱵᱮᱜᱚᱨᱮᱢ ᱪᱤᱠᱟᱹᱧ ᱛᱮᱫᱚ, ᱵᱷᱚᱨᱤᱧ ᱛᱮᱫᱚ᱾" ᱧᱮᱞ ᱫᱟᱵᱚᱱ, ᱚᱱᱮ ᱚᱱᱠᱟᱱᱟᱜ ᱟᱵᱚᱣᱟᱜ ᱢᱤᱫᱴᱮᱱ ᱡᱷᱩᱸᱠ ᱦᱩᱭᱩᱜ ᱡᱟᱹᱨᱩᱲ ᱠᱟᱱᱟ᱾ ᱤᱥᱚᱨᱟᱜ ᱦᱚᱨ ᱵᱚᱱ ᱛᱟᱲᱟᱢ ᱠᱷᱟᱡ ᱟᱵᱚ ᱛᱮᱦᱮᱧ ᱛᱚ ᱢᱤᱫᱴᱮᱱ ᱡᱷᱩᱸᱠ, ᱤᱥᱚᱨᱟᱜ ᱵᱷᱚᱨ ᱧᱟᱢ ᱞᱟᱹᱜᱤᱫ, ᱤᱥᱚᱨ ᱞᱟᱹᱜᱤᱫ ᱥᱮ ᱩᱱᱤᱭᱟᱜ ᱰᱟᱦᱟᱨ ᱨᱮ ᱛᱟᱲᱟᱢ ᱞᱟᱹᱜᱤᱫ ᱢᱤᱫᱴᱮᱱ ᱡᱷᱩᱸᱠ ᱦᱩᱭᱩᱜ ᱡᱟᱹᱨᱩᱲ ᱠᱟᱱᱟ᱾ ᱡᱟᱠᱚᱵ ᱠᱷᱚᱡ ᱚᱱᱟ ᱟᱵᱚ ᱧᱮᱞᱮᱫ ᱠᱟᱱ, ᱞᱟᱹᱲᱦᱟᱹᱭ ᱱᱟᱭ ᱩᱱᱤ ᱫᱚ, ᱡᱟᱦᱟᱸ ᱛᱤᱱᱟᱹᱜ ᱩᱱᱤᱭᱟᱜ ᱰᱩᱵᱷᱤ ᱞᱟᱲᱟᱣᱮᱱ ᱨᱮᱦᱚᱸ, ᱛᱮᱦᱮᱧ ᱟᱵᱚ ᱵᱚᱱ ᱞᱟᱹᱲᱦᱟᱹᱭ ᱠᱷᱟᱱ ᱱᱚᱣᱟ ᱫᱷᱚᱨᱚᱢ ᱡᱤᱭᱚᱱ ᱨᱮ, ᱛᱚᱵᱮ ᱫᱚ ᱦᱩᱭ ᱫᱟᱲᱮᱭᱟᱜᱼᱟ ᱟᱵᱚᱣᱟᱜ ᱦᱚᱲᱢᱚ ᱦᱟᱹᱴᱤᱧ ᱠᱚ ᱞᱟᱲᱟᱜᱼᱟ, ᱮᱱᱦᱚᱸ ᱪᱤᱠᱟᱹᱜ ᱢᱟ, ᱡᱷᱩᱸᱠ ᱟᱭ ᱠᱚᱵᱚᱱ ᱛᱟᱦᱮᱱ ᱞᱟᱹᱲᱦᱟᱹᱭ ᱞᱟᱹᱜᱤᱫ, ᱦᱮᱸ ᱥᱮ ᱵᱟᱝ? ᱛᱚᱵᱮ ᱤᱥᱚᱨᱟᱜ ᱵᱷᱚᱨ ᱵᱚᱱ ᱧᱟᱢᱟ, ᱩᱱᱤᱭᱟᱜ ᱰᱟᱦᱟᱨ ᱨᱮ ᱠᱟᱡᱟᱠ ᱵᱚᱱ ᱛᱟᱦᱮᱱᱟ᱾ ᱡᱟᱠᱚᱵᱟᱜ ᱚᱱᱟ ᱜᱷᱚᱴᱚᱱᱟ ᱠᱷᱚᱱ ᱚᱱᱟ ᱵᱚᱱ ᱧᱮᱞᱮᱫ ᱠᱟᱱ, ᱤᱱᱟᱹ ᱠᱟᱛᱮ ᱢᱮᱱᱮᱫ ᱠᱟᱱᱟ ᱞᱟᱦᱟ ᱥᱮᱫ, ᱟᱨ ᱥᱟᱹᱨᱤᱜᱮ ᱱᱚᱝᱠᱟ ᱦᱩᱭᱱᱟ, ᱤᱥᱚᱨᱟᱜ ᱵᱷᱚᱨ ᱫᱚ ᱩᱱᱤ ᱫᱚ ᱪᱤᱠᱟᱹᱭᱮᱱᱟ? ᱦᱮᱡ ᱮᱱᱟ᱾ ᱱᱚᱣᱟ ᱵᱚᱱ ᱧᱟᱢᱮᱫ ᱠᱟᱱᱟ ᱡᱮ ᱡᱟᱠᱚᱵ ᱫᱚ ᱱᱚᱰᱮ ᱟᱡ ᱚᱠᱟᱴᱟᱜ ᱮ ᱵᱷᱩᱞ ᱟᱠᱟᱫ ᱪᱟᱞᱟᱣᱮᱱ ᱚᱠᱛᱮ ᱨᱮ, ᱱᱚᱰᱮ ᱱᱚᱝᱠᱟ ᱯᱩᱥᱴᱟᱹᱜ ᱠᱟᱱᱟ, ᱩᱱᱤ ᱫᱚ ᱚᱱᱟ ᱠᱷᱚᱱ ᱪᱤᱠᱟᱹᱜ ᱠᱟᱱᱟ, ᱠᱟᱥᱛᱟᱜ ᱠᱟᱱᱟᱭ᱾ ᱚᱱᱟ ᱠᱟᱹᱭ ᱫᱚ ᱩᱱᱤᱭᱟᱜ ᱪᱤᱠᱟᱹᱜ ᱠᱟᱱᱟ, ᱩᱱᱤᱭᱟᱜ ᱫᱚ ᱤᱠᱟᱹᱜ ᱠᱟᱱ ᱛᱟᱭᱟ᱾ ᱚᱱᱟ ᱵᱚᱱ ᱧᱟᱢᱮᱫ ᱠᱟᱱᱟ᱾ ᱤᱡᱤᱣᱟᱭᱤᱴ ᱯᱩᱛᱷᱤ ᱵᱚᱱ ᱯᱟᱲᱦᱟᱣ ᱞᱮᱠᱷᱟᱡ ᱚᱱᱠᱟ ᱵᱚᱱ ᱧᱟᱢᱮᱫ ᱠᱟᱱᱟ, ᱩᱱᱤ ᱚᱠᱟᱴᱟᱜ ᱡᱟᱱᱟᱢ ᱦᱚᱠ ᱞᱟᱹᱜᱤᱫ ᱩᱱᱤ ᱫᱚ ᱴᱷᱚᱠ ᱠᱟᱛᱮ ᱟᱡ ᱫᱟᱫᱟ ᱴᱷᱮᱡ ᱠᱷᱚᱡ ᱮ ᱦᱟᱛᱟᱣ ᱞᱮᱫ, ᱚᱱᱟ ᱫᱚ ᱢᱤᱫᱴᱮᱡ ᱠᱟᱹᱭ᱾ ᱢᱮᱱᱠᱷᱟᱱ ᱚᱱᱟ ᱦᱚᱸ ᱪᱤᱠᱟᱹᱜ ᱠᱟᱱᱟ, ᱛᱟᱭᱚᱢ ᱫᱟᱨᱟᱢ ᱛᱮ ᱪᱤᱠᱟᱹᱜ ᱠᱟᱱᱟ, ᱩᱱᱤᱭᱟᱜ ᱫᱚ ᱤᱠᱟᱹᱜ ᱠᱟᱱ ᱛᱟᱭᱟ, ᱤᱠᱟᱹᱜ ᱠᱟᱱ ᱛᱟᱭᱟ᱾ ᱮᱱᱛᱮ ᱱᱩᱭ ᱡᱟᱠᱚᱵ ᱦᱚᱛᱮ ᱛᱮᱜᱮ ᱤᱥᱚᱨᱟᱜ ᱚᱠᱟᱴᱟᱜ ᱜᱚᱜ ᱠᱟᱱ, ᱚᱱᱟ ᱫᱚ ᱪᱤᱠᱟᱹᱜᱼᱟ, ᱯᱩᱨᱟᱹᱜᱼᱟ᱾ ᱛᱟᱭᱚᱢ ᱫᱟᱨᱟᱢ ᱦᱟᱯᱮᱱ ᱩᱱᱤᱭᱟᱜ ᱵᱚᱝᱥ ᱠᱷᱚᱡ ᱜᱮ, ᱩᱱᱤ ᱠᱷᱚᱱ ᱜᱮ ᱢᱤᱫᱴᱮᱱ ᱵᱟᱵᱟᱧᱪᱮᱫ ᱫᱚ ᱪᱤᱠᱟᱹᱜ ᱠᱟᱱᱟ, ᱫᱟᱨᱟ ᱠᱟᱱᱟᱭ᱾ ᱧᱮᱞ ᱫᱟᱵᱚᱱ? ᱟᱫᱚ ᱱᱚᱜᱼᱚ ᱱᱚᱝᱠᱟ ᱠᱟᱛᱮ ᱩᱱᱤ ᱦᱚᱛᱮ ᱛᱮᱜᱮ ᱩᱱᱤᱭᱟᱜ ᱜᱚᱜ ᱟᱜ ᱫᱚ ᱯᱩᱨᱟᱹᱜ ᱠᱟᱱᱟ, ᱤᱥᱚᱨᱟᱜ ᱜᱚᱜ ᱟᱜ ᱫᱚ᱾ ᱤᱱᱟᱹ ᱠᱟᱛᱮ ᱚᱸᱰᱮ ᱵᱚᱱ ᱧᱮᱞ ᱞᱮᱠᱷᱟᱱ ᱞᱟᱦᱟ ᱥᱮᱫ ᱡᱮᱱᱮᱥᱤᱥ 32:28 ᱨᱮ ᱱᱚᱸᱰᱮ ᱱᱚᱝᱠᱟᱭ ᱢᱮᱱ ᱠᱮᱫ, ᱚᱱᱮ ᱭᱟᱫ ᱟᱭᱟᱛ ᱦᱚᱸᱵᱚᱱ ᱯᱟᱲᱦᱟᱣ ᱠᱮᱫ, ᱟᱢᱟᱜ ᱧᱩᱛᱩᱢ ᱫᱚ ᱡᱟᱠᱚᱵ ᱟᱨ ᱫᱚ ᱵᱟᱝ ᱵᱤᱠᱟᱹᱜᱼᱟ, ᱵᱤᱪᱠᱚᱢ ᱤᱥᱨᱟᱭᱮᱞ ᱜᱮ᱾ ᱮᱱᱛᱮ ᱤᱥᱚᱨ ᱛᱩᱞᱩᱡ ᱟᱨ ᱦᱚᱲ ᱠᱚ ᱛᱩᱞᱩᱡ ᱮᱢ ᱪᱤᱠᱟᱹᱭᱮᱱᱟ, ᱞᱟᱹᱲᱦᱟᱹᱭᱮᱱᱟᱢ ᱟᱨᱮᱢ ᱫᱟᱲᱮᱭᱮᱱᱟ᱾ ᱟᱫᱚ ᱛᱮᱦᱮᱧ ᱟᱵᱚᱣᱟᱜ ᱦᱚᱸ ᱞᱮᱠ ᱠᱟᱱᱟ ᱱᱚᱣᱟ ᱫᱚ, ᱞᱟᱹᱲᱦᱟᱹᱭ ᱨᱮ ᱡᱤᱛᱟᱹᱜ᱾ ᱟᱨ ᱞᱟᱹᱲᱦᱟᱹᱭ ᱫᱚ ᱪᱮᱫ ᱠᱟᱱᱟ? ᱵᱷᱟᱜᱮ ᱞᱟᱹᱲᱦᱟᱹᱭ᱾ ᱱᱟᱣᱟ ᱱᱤᱭᱚᱢ ᱵᱚᱱ ᱪᱟᱞᱟᱜ ᱠᱷᱟᱡ ᱧᱟᱢ ᱵᱚᱱ ᱮᱯᱷᱮᱥᱤ 6 ᱨᱮᱭᱟᱜ ᱚᱸᱰᱮ 10 ᱠᱷᱚᱱ ᱢᱮᱱᱮᱫ ᱠᱟᱱᱟᱭ, ᱞᱟᱹᱲᱦᱟᱹᱭ ᱨᱮᱭᱟᱜ ᱥᱟᱱᱟ ᱯᱷᱟᱱᱟ ᱠᱚ ᱪᱤᱠᱟ ᱡᱚᱝ ᱯᱮ, ᱦᱚᱨᱚᱜ ᱡᱚᱝ ᱯᱮ᱾ ᱤᱥᱚᱨᱟᱜ ᱠᱟᱛᱷᱟ ᱠᱚᱭ ᱡᱚᱝ, ᱥᱟᱹᱨᱤᱭᱟᱜ ᱛᱮ ᱟᱯᱮᱭᱟᱜ ᱰᱟᱸᱰᱟ ᱯᱟᱴᱷᱮ ᱠᱮᱴᱮᱡᱚᱜ ᱯᱮ᱾ ᱱᱚᱜᱼᱚ ᱱᱚᱝᱠᱟᱱᱟᱜ ᱪᱤᱠᱟ ᱦᱩᱭᱩᱜ ᱛᱟᱵᱚᱱᱟ ᱟᱵᱚ ᱫᱚ ᱫᱷᱚᱨᱚᱢ ᱡᱤᱭᱚᱱ ᱨᱮ᱾ ᱱᱚᱣᱟ ᱫᱚ ᱞᱟᱹᱲᱦᱟᱹᱭ ᱞᱟᱹᱜᱤᱫ ᱟᱯᱱᱟᱨ ᱡᱟᱹᱨᱩᱲ ᱠᱟᱱ ᱛᱟᱵᱚᱱᱟ᱾ ᱛᱚᱵᱮ ᱵᱚᱱ ᱡᱤᱛᱟᱹᱜᱼᱟ, ᱵᱷᱚᱨ ᱵᱚᱱ ᱧᱟᱢᱟ᱾ ᱦᱚᱸᱜᱼᱚ ᱱᱚᱣᱟ ᱠᱚ ᱠᱟᱱᱟ ᱟᱵᱚᱣᱟᱜ ᱡᱤᱭᱚᱱ ᱨᱮ ᱞᱟᱹᱜᱤᱫ ᱫᱚ᱾ ᱟᱫᱚ ᱢᱟᱱᱚᱛᱟᱱ ᱠᱚ, ᱫᱷᱚᱨᱚᱢ ᱡᱤᱭᱚᱱ ᱨᱮ ᱞᱟᱹᱲᱦᱟᱹᱭ ᱫᱚ ᱢᱮᱱᱟᱜᱼᱟ, ᱢᱮᱱᱠᱷᱟᱡ ᱟᱵᱚ ᱫᱚ ᱟᱹᱣᱨᱤ ᱵᱚᱱ ᱡᱤᱛᱟᱹᱜ ᱫᱷᱟᱹᱵᱤᱡ ᱚᱱᱟ ᱫᱚ ᱟᱞᱚᱵᱚᱱ ᱵᱟᱹᱜᱤᱭᱟᱜ ᱢᱟ᱾ ᱡᱟᱠᱚᱵᱮ ᱪᱤᱠᱟ ᱠᱮᱫᱟ? ᱩᱱᱤ ᱫᱚ ᱵᱟᱭ ᱟᱲᱟᱜ ᱜᱤᱰᱤ ᱞᱮᱫᱟ, ᱵᱤᱪᱠᱚᱢ ᱩᱱᱤ ᱫᱚ ᱵᱷᱚᱨ ᱧᱟᱢ ᱞᱟᱹᱜᱤᱫ ᱞᱟᱹᱲᱦᱟᱹᱭᱮᱱᱟ᱾ ᱫᱷᱩᱨᱟᱹᱣ ᱟᱠᱟᱱ, ᱞᱟᱜᱟᱣ ᱟᱠᱟᱱ ᱡᱟᱣ ᱜᱮᱵᱚᱱ ᱛᱟᱦᱮᱱ ᱢᱟ᱾ ᱟᱫᱚ ᱡᱟᱠᱚᱵᱟᱜ ᱜᱷᱚᱴᱱᱟ ᱥᱮ ᱠᱟᱹᱦᱱᱤ ᱠᱷᱚᱱ ᱱᱚᱜᱼᱚᱭ ᱜᱮᱵᱚᱱ ᱟᱸᱡᱚᱢ ᱪᱮᱫ ᱮᱫ ᱠᱟᱱ ᱡᱮ ᱟᱵᱚ ᱫᱚ ᱤᱥᱥᱚᱨ ᱥᱟᱶᱛᱮ ᱡᱚᱲᱟᱣ ᱵᱚᱱ ᱛᱟᱦᱮᱱ, ᱵᱷᱚᱨ ᱧᱟᱢ ᱞᱟᱹᱜᱤᱫ ᱫᱷᱚᱨᱚᱢ ᱡᱤᱭᱚᱱ ᱵᱚᱱ ᱞᱟᱦᱟᱜ ᱢᱟᱵᱚᱱ᱾ ᱡᱟᱦᱟᱸᱭ ᱵᱟᱹᱭᱨᱤ ᱠᱟᱱ ᱜᱮᱭᱟ ᱟᱵᱚᱣᱟᱜ ᱡᱤᱭᱚᱱ ᱨᱮ, ᱤᱥᱥᱚᱨ ᱜᱮ ᱩᱱᱤ ᱫᱚ ᱪᱤᱠᱟᱹᱭᱟ? ᱥᱟᱢᱵᱲᱟᱣᱮᱭᱟᱭ᱾ ᱡᱮᱞᱮᱠᱟ ᱡᱟᱠᱚᱵ ᱫᱚ ᱵᱚᱛᱚᱨᱚᱜ ᱠᱟᱱ ᱛᱟᱦᱮᱸ ᱠᱟᱱᱟ ᱮᱛᱚᱦᱚᱵ ᱨᱮ, ᱮᱥᱟᱣᱮ ᱦᱤᱡᱩᱜᱼᱟ, ᱩᱱᱤ ᱯᱟᱥᱮᱡ ᱜᱚᱡᱮᱧᱟᱭ, ᱤᱧᱟᱹᱜ ᱦᱟᱞᱟ ᱦᱟᱹᱞᱤ ᱦᱟᱛᱟᱣ ᱛᱤᱧᱟᱹ, ᱢᱮᱱᱠᱷᱟᱱ ᱚᱱᱠᱟᱱᱟᱜ ᱫᱚ ᱵᱟᱝ᱾ ᱤᱥᱥᱚᱨ ᱜᱮ ᱟᱡ ᱨᱮᱱ ᱦᱚᱲ ᱞᱟᱹᱜᱤᱫ ᱪᱤᱠᱟᱹᱭ? ᱞᱟᱦᱟ ᱠᱷᱚᱱ ᱩᱱᱤ ᱫᱚᱭ ᱞᱟᱹᱲᱦᱟᱹᱭᱟᱭ ᱥᱮ ᱩᱱᱤ ᱜᱮ ᱵᱟᱹᱭᱨᱤ ᱠᱚᱫᱚ ᱪᱤᱠᱟ ᱠᱚᱣᱟᱭ? ᱥᱟᱢᱵᱲᱟᱣ ᱠᱚᱣᱟᱭ᱾ ᱟᱫᱚ ᱤᱥᱥᱚᱨ ᱥᱟᱶᱛᱮ ᱡᱟᱠᱚᱵ ᱞᱟᱹᱲᱦᱟᱹᱭ ᱵᱚᱱ ᱧᱮᱞᱮᱫ ᱠᱟᱱ, ᱩᱱᱤ ᱫᱚ ᱪᱮᱫ ᱵᱷᱚᱨ ᱧᱟᱢ ᱠᱮᱫᱟ? ᱟᱨ ᱚᱠᱚᱭ ᱥᱟᱶᱛᱮ ᱩᱱᱤᱭᱟᱜ ᱟᱥᱚᱞ ᱞᱟᱹᱲᱦᱟᱹᱭ ᱛᱟᱦᱮᱸ ᱠᱟᱱ, ᱟᱡ ᱫᱟᱫᱟ ᱥᱟᱶᱛᱮ, ᱚᱱᱟ ᱫᱚ ᱵᱟᱝ ᱦᱩᱭ ᱞᱮᱱᱟ᱾ ᱮᱱᱛᱮ ᱩᱱᱤᱭᱟᱜ ᱢᱚᱱᱮ ᱨᱮ ᱢᱤᱫᱴᱮᱡ ᱠᱟᱥᱛᱟᱣ ᱦᱮᱡ ᱮᱱᱟ, ᱤᱥᱥᱚᱨ ᱫᱚ ᱩᱱᱤ ᱥᱟᱶᱛᱮ ᱛᱟᱦᱮᱸᱭᱮᱱᱟ᱾ ᱟᱨ ᱚᱱᱟ ᱚᱠᱟ ᱞᱟᱹᱲᱦᱟᱹᱭ ᱨᱮᱭᱟᱜ ᱟᱸᱥ ᱛᱟᱦᱮᱸ ᱠᱟᱱ ᱛᱟᱭ, ᱟᱡ ᱫᱟᱫᱟ ᱥᱟᱶᱛᱮ, ᱚᱱᱟ ᱫᱚ ᱪᱮᱫ ᱨᱮ ᱵᱚᱫᱚᱞ ᱮᱱᱟ? ᱢᱤᱫᱴᱮᱱ ᱥᱩᱞᱩᱠ ᱨᱮ ᱵᱚᱫᱚᱞ ᱮᱱᱟ᱾ ᱧᱟᱯᱟᱢ ᱮᱱ ᱠᱷᱟᱱ ᱞᱟᱹᱲᱦᱟᱹᱭ ᱫᱚ ᱵᱟᱝ ᱦᱩᱭ ᱞᱮᱱᱟ, ᱩᱱᱠᱤᱱ ᱫᱚ ᱡᱚᱦᱟᱨ ᱧᱟᱯᱟᱢ ᱱᱟᱠᱤᱱ, ᱪᱚᱜ ᱱᱟᱠᱤᱱ, ᱛᱟᱨᱮᱱ ᱠᱤᱱ ᱢᱤᱞᱟᱹᱣ ᱠᱮᱫ ᱛᱟᱹᱠᱤᱱᱟ᱾ ᱦᱚᱸᱜᱼᱚ ᱱᱚᱝᱠᱟᱱᱟᱜ ᱠᱟᱱᱟ ᱤᱥᱥᱚᱨ ᱥᱟᱶᱛᱮ ᱟᱵᱚᱣᱟᱜ ᱡᱚᱲᱟᱣ ᱛᱟᱦᱮᱱ ᱠᱷᱟᱡ ᱫᱚ ᱵᱟᱹᱭᱨᱤ ᱦᱚᱸ ᱵᱟᱹᱭᱨᱤ ᱠᱚ ᱪᱤᱠᱟᱹᱜ ᱟᱠᱚ? ᱜᱟᱛᱮ ᱠᱚ ᱵᱮᱱᱟᱜᱼᱟ᱾ ᱢᱟᱱᱚᱛᱟᱱ ᱢᱟᱦᱟᱥᱚᱭ ᱟᱹᱰᱤ ᱢᱚᱡᱽ ᱮ ᱯᱩᱥᱴᱟᱹᱣᱟᱫ ᱵᱚᱱᱟ ᱨᱚᱵᱤᱵᱟᱨ ᱦᱤᱞᱳᱜ ᱟᱜ ᱯᱟᱴ᱾ ᱱᱤᱛᱚᱜ ᱥᱚᱢ ᱦᱤᱞᱳᱜ ᱟᱜ ᱯᱟᱴ ᱨᱮᱵᱚᱱ ᱪᱟᱞᱟᱜᱼᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱵᱚᱭᱦᱟ ᱠᱚᱣᱟᱜ ᱧᱟᱯᱟᱢᱚᱜ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱰᱮ ᱞᱟᱹᱭ ᱯᱩᱥᱴᱟᱹᱣ ᱵᱚᱱᱟ᱾ ᱱᱤᱭᱟᱹ ᱥᱚᱢ ᱦᱤᱞᱳᱜ ᱨᱮᱭᱟᱜ ᱯᱟᱴ ᱵᱚᱱ ᱧᱮᱞᱟ᱾ ᱱᱚᱰᱮ ᱢᱮᱱᱫᱟᱭ ᱵᱚᱭᱦᱟ ᱠᱤᱱᱟᱜ ᱧᱟᱯᱟᱢᱚᱜ᱾ ᱥᱟᱹᱨᱤᱜᱮ ᱱᱩᱠᱤᱱ ᱵᱚᱭᱦᱟ ᱚᱠᱚᱭ ᱫᱚ ᱟᱹᱠᱤᱱ ᱟᱹᱠᱤᱱ ᱛᱟᱞᱟᱨᱮ ᱵᱤᱨᱳᱫᱷ ᱨᱟᱠᱟᱵ ᱞᱮᱱᱟ ᱟᱨ ᱡᱟᱠᱚᱵ ᱫᱚᱭ ᱫᱟᱹᱲ ᱯᱷᱟᱨᱟᱠ ᱞᱮᱱᱟᱭ᱾ ᱟᱡ ᱢᱟᱢᱟᱣᱟᱜ ᱚᱲᱟᱜ ᱨᱮ ᱟᱭᱢᱟ ᱫᱤᱱᱮ ᱛᱟᱦᱮᱸ ᱮᱱᱟᱭ᱾ ᱱᱤᱭᱟᱹ ᱥᱟᱵᱟᱫ ᱯᱟᱴ ᱨᱮ ᱢᱮᱱᱫᱟᱭ, 20 ᱵᱚᱪᱷᱚᱨ ᱫᱤᱱ ᱩᱱᱤ ᱫᱚ ᱥᱟᱺᱜᱤᱧ ᱨᱮ ᱛᱟᱦᱮᱸ ᱮᱱᱟᱭ ᱟᱡ ᱵᱚᱭᱦᱟ ᱮᱥᱟᱣ ᱴᱷᱮᱱ ᱠᱷᱚᱱ᱾ ᱟᱨ 20 ᱵᱚᱪᱷᱚᱨ ᱛᱟᱭᱚᱢ ᱩᱱᱤ ᱫᱚ ᱧᱟᱯᱟᱢᱚᱜ ᱮ ᱦᱤᱡᱩᱜ ᱠᱟᱱᱟᱭ᱾ ᱟᱹᱯᱩᱧᱟᱜ ᱚᱲᱟᱜ ᱮ ᱢᱮᱱᱫᱟᱭ, ᱟᱹᱯᱩᱧᱟᱜ ᱚᱲᱟᱜ ᱛᱤᱧ ᱦᱤᱡᱩᱜ ᱠᱟᱱᱟ᱾ ᱡᱮᱠᱚᱵ ᱵᱚᱱ ᱧᱮᱞᱮ ᱠᱟᱱᱟ, ᱩᱱᱤ ᱫᱚᱭ ᱨᱩᱣᱟᱹᱲ ᱦᱤᱡᱩᱜ ᱠᱟᱱᱟᱭ᱾ ᱟᱨ ᱦᱤᱡᱩᱜ ᱠᱟᱱ ᱨᱮ ᱩᱱᱤ ᱫᱚᱭ ᱦᱩᱫᱤᱥ ᱫᱟᱭ, ᱤᱧ ᱫᱟᱫᱟᱣᱟᱜ ᱵᱤᱨᱩᱫᱽ ᱨᱤᱧ ᱠᱟᱹᱢᱤ ᱠᱟᱫᱟ, ᱚᱠᱟᱴᱟᱜ ᱡᱟᱱᱟᱢ ᱦᱚᱠ ᱚᱱᱟ ᱫᱚ ᱤᱧᱤᱧ ᱨᱮᱡ ᱠᱟᱫᱮᱭᱟ᱾ ᱚᱱᱟ ᱤᱭᱟᱹᱛᱮ ᱩᱱᱤ ᱫᱚᱭ ᱦᱤᱡᱩᱜ ᱠᱟᱱᱟᱭ, ᱢᱮᱱᱠᱷᱟᱱ ᱩᱱᱤ ᱫᱚ ᱠᱟᱥᱛᱟᱣ ᱢᱚᱱᱮᱛᱮ ᱨᱩᱣᱟᱹᱲ ᱦᱤᱡᱩᱜ ᱠᱟᱱᱟᱭ᱾ ᱤᱧ ᱫᱟᱫᱟ ᱴᱷᱮᱡ ᱤᱧ ᱪᱟᱞᱟᱜᱼᱟ ᱟᱨ ᱤᱠᱟᱹᱧ ᱠᱷᱚᱡᱚᱜᱼᱟ, ᱚᱠᱟᱴᱟᱜ ᱤᱧ ᱜᱟᱹᱞᱛᱤ ᱠᱟᱫᱟ ᱚᱱᱟ ᱨᱮᱭᱟᱜ ᱤᱠᱟᱹᱧ ᱠᱷᱚᱡᱚᱜᱼᱟ ᱢᱮᱱᱛᱮ ᱩᱱᱤ ᱫᱚ ᱟᱹᱰᱤ ᱠᱟᱡᱟᱠ ᱮ ᱦᱩᱫᱤᱥᱚᱜ ᱠᱟᱱ ᱛᱟᱦᱮᱱᱟᱭ᱾ ᱚᱱᱟ ᱰᱟᱦᱟᱨ ᱨᱮ ᱛᱤᱱᱨᱮ ᱩᱱᱤ ᱫᱚᱭ ᱨᱩᱣᱟᱹᱲ ᱦᱤᱡᱩᱜ ᱠᱟᱱ ᱛᱟᱦᱮᱱᱟᱭ, ᱢᱮᱱᱫᱟᱭ, ᱩᱱᱟᱹᱜ ᱢᱟᱨᱟᱝ ᱫᱟᱫᱟ ᱵᱤᱨᱩᱫᱽ ᱛᱮᱧ ᱠᱟᱹᱢᱤ ᱠᱟᱫᱟ ᱟᱨ ᱚᱱᱟ ᱠᱷᱚᱱ ᱤᱠᱟᱹᱧ ᱠᱷᱚᱡᱚᱜᱼᱟ᱾ ᱢᱮᱱᱠᱷᱟᱱ ᱱᱤᱭᱟᱹ ᱡᱮᱱᱮᱥᱤᱥ 33 ᱚᱫᱽᱫᱷᱟᱭ ᱨᱮ ᱡᱩᱫᱤ ᱵᱚᱱ ᱧᱮᱞᱟ, ᱟᱹᱰᱤ ᱢᱚᱡᱽ, ᱟᱹᱰᱤ ᱢᱚᱡᱽ ᱟᱵᱚ ᱵᱚᱱ ᱢᱤᱫᱴᱮᱱ ᱠᱟᱹᱦᱱᱤ ᱵᱚᱱ ᱧᱮᱞ ᱧᱟᱢ ᱮᱫᱟ᱾ ᱟᱡ ᱨᱮᱱ ᱫᱟᱫᱟ ᱮᱥᱟᱣ, ᱮᱥᱟᱣ ᱫᱚ ᱢᱮᱱᱫᱟᱭ 400 ᱦᱚᱲ ᱱᱤᱭᱟᱹ ᱫᱮ ᱟᱡ ᱨᱮᱱ ᱵᱚᱭᱦᱟ ᱧᱟᱯᱟᱢ ᱞᱟᱹᱜᱤᱫ ᱦᱤᱡᱩᱜ ᱠᱟᱱᱟᱭ, ᱟᱨ ᱦᱟᱱᱛᱮ ᱠᱷᱚᱱ ᱡᱮᱠᱚᱵ ᱫᱚᱭ ᱦᱤᱡᱩᱜ ᱠᱟᱱᱟᱭ᱾ ᱡᱚᱠᱷᱚᱱ ᱩᱱᱤ ᱟᱸᱡᱚᱢ ᱠᱮᱫᱟᱭ ᱡᱮ ᱟᱢ ᱫᱟᱫᱟ ᱫᱚ 400 ᱦᱚᱲ ᱱᱤᱭᱟᱹᱛᱮ ᱦᱤᱡᱩᱜ ᱠᱟᱱᱟᱭ, ᱠᱷᱟᱱ ᱫᱚ ᱩᱱᱤ ᱫᱚᱭ ᱵᱚᱛᱚᱨ ᱞᱮᱱᱟᱭ ᱡᱮ ᱤᱧ ᱜᱚᱡᱮ ᱞᱟᱹᱜᱤᱫ ᱛᱚ ᱵᱟᱭ ᱦᱤᱡᱩᱜ ᱠᱟᱱᱟ ᱤᱧ ᱫᱟᱫᱟ᱾ ᱩᱱᱤᱭᱮ ᱵᱚᱛᱚᱨ ᱞᱮᱱᱟᱭ, ᱢᱮᱱᱠᱷᱟᱱ ᱟᱭᱟᱜ ᱢᱚᱱᱮ ᱨᱮ ᱠᱟᱥᱛᱟᱜ ᱢᱚᱱᱮ ᱛᱟᱦᱮᱸ ᱠᱟᱱᱟ ᱡᱮ ᱤᱧ ᱫᱟᱫᱟᱧ ᱧᱟᱯᱟᱢᱮᱭᱟ ᱟᱨ ᱤᱧᱟᱹᱜ ᱚᱠᱟᱴᱟᱜ ᱠᱟᱹᱭ ᱥᱮ ᱩᱱᱤ ᱵᱤᱨᱩᱫᱽ ᱨᱮ ᱚᱠᱟᱴᱟᱜ ᱤᱧ ᱠᱟᱹᱢᱤ ᱠᱮᱫᱟ, ᱚᱱᱟᱧ ᱤᱠᱟᱹᱧ ᱠᱷᱚᱡᱚᱜᱼᱟ ᱢᱮᱱᱛᱮ᱾ ᱟᱨᱤᱧ ᱢᱮᱛᱟᱭᱟ, "ᱫᱟᱫᱟ, ᱤᱧ ᱫᱚ ᱚᱲᱟᱜ ᱤᱧ ᱨᱩᱣᱟᱹᱲ ᱦᱤᱡᱩᱜ ᱠᱟᱱᱟ" ᱢᱮᱱᱛᱮ᱾ ᱠᱷᱟᱱ ᱱᱚᱰᱮ ᱧᱟᱯᱟᱢ ᱥᱟᱶ ᱥᱟᱶᱛᱮ ᱟᱵᱚ ᱵᱚᱱ ᱧᱮᱞ ᱧᱟᱢᱟ ᱱᱤᱭᱟᱹ 32 ᱚᱫᱽᱫᱷᱟᱭ ᱨᱮ, 33 ᱚᱫᱽᱫᱷᱟᱭ ᱨᱮ, ᱡᱮᱱᱮᱥᱤᱥ 33 ᱚᱫᱽᱫᱷᱟᱭ ᱨᱮ ᱟᱵᱚ ᱵᱚᱱ ᱧᱟᱢ ᱮᱫᱟ ᱡᱮ ᱡᱮᱠᱚᱵ ᱫᱚ ᱟᱡ ᱫᱟᱫᱟ ᱞᱟᱦᱟᱨᱮ ᱢᱮᱱᱫᱟᱭ, ᱥᱟᱛ ᱫᱟᱢᱮ ᱰᱚᱵᱚᱜ ᱟᱭ ᱠᱟᱱᱟᱭ᱾ ᱩᱱᱤ ᱥᱟᱢᱟᱝ ᱨᱮ ᱥᱟᱛ ᱫᱟᱢᱮ ᱵᱚᱦᱚᱜ ᱮ ᱛᱩᱸᱵᱩᱜ ᱫᱟᱭ ᱟᱨ ᱟᱭᱟᱜ ᱤᱠᱟᱹᱭ ᱠᱷᱚᱡᱽ ᱠᱟᱱᱟᱭ᱾ ᱢᱮᱱᱫᱟᱭ, "ᱦᱮ ᱤᱧ ᱨᱮᱱ ᱢᱟᱹᱞᱤᱠ", ᱟᱡ ᱫᱟᱫᱟ ᱠᱮ ᱢᱮᱛᱟᱭ ᱠᱟᱱᱟᱭ, "ᱦᱮ ᱤᱧ ᱨᱮᱱ ᱢᱟᱹᱞᱤᱠ᱾" ᱡᱩᱫᱤ ᱱᱤᱭᱟᱹ ᱠᱟᱛᱷᱟ ᱟᱵᱚ ᱵᱚᱱ ᱧᱮᱞᱟ, ᱵᱟᱭᱵᱮᱞ ᱯᱩᱛᱷᱤ ᱨᱮ ᱢᱮᱱᱫᱟᱭ, ᱢᱟᱹᱞᱤᱠ ᱫᱚ ᱮᱠᱮᱱ ᱤᱥᱥᱚᱨ ᱜᱮ ᱦᱩᱭ ᱫᱟᱲᱮᱭᱟᱜᱼᱟᱭ᱾ ᱚᱱᱟ ᱥᱛᱷᱟᱱ ᱟᱡ ᱫᱟᱫᱟ ᱠᱮ ᱮᱢᱟᱭ ᱠᱟᱱᱟᱭ, ᱢᱮᱛᱟᱭ ᱠᱟᱱᱟᱭ, "ᱟᱢ ᱨᱮᱱ ᱤᱧ ᱫᱚ ᱜᱩᱛᱤ ᱠᱟᱹᱱᱟᱹᱧ ᱢᱮᱱᱛᱮ ᱟᱸᱜᱚᱪᱤᱧ ᱢᱮ᱾ ᱟᱢ ᱨᱮᱱ ᱤᱧ ᱫᱚ ᱢᱤᱫᱴᱮᱱ ᱜᱩᱛᱤ ᱠᱟᱹᱱᱟᱹᱧ᱾" ᱟᱫᱚ ᱱᱚᱰᱮ ᱵᱚᱱ ᱡᱟᱠᱚᱵ ᱵᱚᱱ ᱧᱮᱞᱮ ᱠᱟᱱᱟ, ᱟᱡ ᱫᱚ ᱥᱟᱛ ᱫᱚᱢ ᱟᱡ ᱫᱟᱫᱟ ᱴᱷᱮᱱ ᱤᱠᱲᱩᱢᱚᱜ ᱠᱟᱱᱟᱭ ᱟᱨ ᱩᱱᱤᱭᱮ ᱰᱚᱵᱚᱜ ᱟᱭ ᱠᱟᱱᱟᱭ᱾ ᱟᱨ ᱚᱠᱟᱴᱟᱜ ᱫᱚ ᱟᱡ ᱵᱟᱵᱟ ᱟᱥᱤᱨᱵᱟᱫᱽ ᱥᱮ ᱵᱷᱚᱨᱮ ᱮᱢ ᱞᱮᱫᱮᱭᱟᱭ, ᱤᱱᱟᱹ ᱦᱤᱥᱟᱹᱵ, ᱤᱱᱟᱹ ᱫᱷᱟᱨᱟ ᱞᱮᱠᱟ ᱛᱮᱜᱮ ᱩᱱᱤ ᱴᱷᱮᱱ ᱦᱚᱸ ᱩᱱᱤᱭᱮ ᱱᱤᱫᱷᱟᱹᱱᱚᱜ ᱠᱟᱱᱟᱭ᱾ ᱢᱮᱱᱫᱟᱭ, ᱥᱟᱛ ᱫᱚᱢ ᱪᱮᱫ ᱞᱮᱠᱟ ᱟᱡ ᱵᱟᱵᱟᱭ ᱵᱷᱚᱨ ᱞᱮᱫᱮᱭᱟᱭ, ᱥᱟᱛ ᱫᱚᱢ, ᱤᱱᱠᱟᱹ ᱜᱮ ᱱᱩᱭ ᱦᱚᱸ ᱥᱟᱛ ᱫᱚᱢ ᱟᱡ ᱫᱟᱫᱟ ᱴᱷᱮᱱᱮ ᱱᱮᱦᱚᱨᱚᱜ ᱠᱟᱱᱟᱭ᱾ ᱱᱤᱭᱟᱹ ᱠᱟᱹᱦᱱᱤ ᱨᱮᱵᱚᱱ ᱧᱮᱞ ᱧᱟᱢ ᱮᱫᱟ ᱡᱮ ᱚᱠᱟᱴᱟᱜ ᱟᱡ ᱫᱟᱫᱟ ᱴᱷᱮᱱ ᱩᱱᱤᱭᱟᱜ ᱜᱟᱹᱞᱛᱤ ᱟᱡ ᱫᱚᱭ ᱱᱮᱦᱚᱨᱚᱜ ᱠᱟᱱᱟᱭ ᱟᱨ ᱚᱱᱟ ᱛᱟᱭᱚᱢ ᱨᱩᱣᱟᱹᱲ ᱦᱤᱡᱩᱜ ᱠᱟᱱᱟᱭ᱾ ᱟᱵᱚ ᱵᱚᱱ ᱧᱮᱞ ᱧᱟᱢ ᱮᱫᱟ ᱱᱤᱭᱟᱹ 33 ᱚᱫᱷᱭᱟᱭ ᱨᱮ ᱟᱹᱰᱤ ᱢᱟᱨᱟᱝ ᱢᱤᱫᱴᱮᱱ ᱤᱥᱥᱚᱨᱟᱜ ᱜᱩᱱ ᱟᱡ ᱫᱟᱫᱟ ᱴᱷᱮᱱ ᱥᱚᱫᱚᱨᱚᱜ ᱠᱟᱱᱟ᱾ ᱟᱡ ᱫᱟᱫᱟ ᱵᱤᱨᱩᱫᱷ ᱛᱮ ᱡᱟᱠᱚᱵ ᱫᱚᱭ ᱠᱟᱹᱢᱤ ᱞᱮᱫᱟᱭ, ᱢᱮᱱᱠᱷᱟᱱ ᱩᱱᱤ ᱫᱚ ᱡᱚᱠᱷᱚᱱ ᱡᱟᱠᱚᱵᱮ ᱦᱮᱡ ᱥᱩᱨ ᱮᱱᱟᱭ, ᱧᱮᱞ ᱧᱟᱢ ᱠᱮᱫᱮᱭᱟᱭ ᱠᱷᱟᱡ ᱫᱚ ᱩᱱᱠᱤᱱ ᱫᱚ ᱪᱟᱞᱟᱣ ᱮᱱᱟ ᱠᱤᱱ, ᱟᱨᱚᱭ ᱡᱟᱠᱚᱵ ᱠᱮ ᱦᱟᱹᱲᱩᱵ ᱠᱮᱫᱮᱭᱟᱭ, ᱟᱨᱚᱭ ᱪᱚᱜ ᱟᱫᱮᱭᱟᱭ, ᱟᱨ ᱟᱡ ᱨᱮᱱ ᱵᱚᱭᱦᱟ ᱢᱮᱱᱛᱮ ᱟᱸᱜᱚᱪ ᱠᱮᱫᱮᱭᱟᱭ᱾ ᱟᱫᱚ ᱱᱚᱰᱮ ᱟᱹᱰᱤ ᱢᱟᱨᱟᱝ ᱢᱤᱫᱴᱮᱱ ᱜᱩᱱ ᱵᱚᱱ ᱧᱮᱞ ᱧᱟᱢ ᱮᱫᱟ᱾ ᱮᱥᱟᱣ ᱫᱚ ᱨᱟᱸᱜᱟᱣ ᱠᱚᱜ ᱡᱟᱹᱨᱩᱲ ᱛᱟᱦᱮᱸ ᱠᱟᱱ ᱛᱟᱭᱟ, ᱪᱮᱫᱟᱜ ᱡᱮ ᱟᱡ ᱟᱭᱟᱜ ᱵᱤᱨᱳᱫᱷ ᱨᱮ ᱠᱟᱹᱢᱤ ᱞᱮᱫᱟᱭ ᱟᱡ ᱵᱚᱭᱦᱟ ᱡᱟᱠᱚᱵ ᱫᱚ᱾ ᱡᱟᱠᱚᱵ ᱠᱮ ᱜᱚᱡᱮ ᱞᱮᱠ ᱛᱟᱦᱮᱸ ᱠᱟᱱᱟ, ᱢᱮᱱᱠᱷᱟᱱ ᱩᱱᱤ ᱫᱚᱭ ᱫᱟᱭᱟᱣᱟᱫᱮᱭᱟᱭ ᱟᱨ ᱢᱮᱛᱟᱭ ᱠᱟᱱᱟᱭ, ᱩᱱᱤ ᱫᱚᱭ ᱦᱟᱹᱲᱩᱵ ᱠᱮᱫᱮᱭᱟᱭ ᱟᱨ ᱪᱚᱜ ᱟᱫᱮᱭᱟᱭ ᱟᱨ ᱩᱱᱤᱭᱟᱜ ᱢᱮᱫ ᱫᱟᱜ ᱡᱚᱨᱚᱭᱮᱱ ᱛᱟᱭᱟ, ᱪᱮᱫᱟᱜ ᱡᱮ ᱟᱹᱰᱤ ᱫᱤᱱ ᱟᱡ ᱵᱚᱭᱦᱟ ᱵᱟᱭ ᱧᱮᱞ ᱠᱟᱫᱮ ᱛᱟᱦᱮᱸᱱᱟᱭ᱾ ᱟᱨ ᱩᱱᱤ ᱫᱚ 20 ᱵᱚᱪᱷᱚᱨ ᱛᱟᱭᱚᱢ ᱟᱡ ᱵᱚᱭᱦᱟᱭ ᱧᱮᱞ ᱧᱟᱢᱮ ᱠᱟᱱᱟᱭ᱾ ᱟᱫᱚ ᱨᱟᱹᱥᱠᱟᱹ ᱛᱮ ᱩᱱᱤᱭᱟᱜ ᱢᱮᱫ ᱫᱟᱜ ᱡᱚᱨᱚᱜ ᱠᱟᱱ ᱛᱟᱭᱟ ᱱᱚᱰᱮ᱾ ᱟᱨ ᱢᱮᱱ ᱮᱫᱟᱭ ᱱᱤᱭᱟᱹ ᱠᱟᱹᱦᱱᱤ ᱨᱮ, ᱡᱟᱠᱚᱵ ᱫᱚ ᱢᱮᱱᱫᱟᱭ ᱤᱥᱚᱨᱟᱜ ᱜᱩᱱᱮ ᱟᱴᱠᱟᱨ ᱧᱟᱢ ᱠᱮᱫᱟᱭ᱾ ᱢᱮᱱᱫᱟᱭ ᱤᱥᱚᱨᱟᱜ ᱚᱠᱟᱴᱟᱜ ᱤᱠᱟᱹ ᱜᱩᱱ, ᱤᱯᱤᱠᱟᱹ ᱨᱮᱭᱟᱜ ᱜᱩᱱ, ᱚᱱᱟᱭ ᱟᱴᱠᱟᱨ ᱧᱟᱢ ᱠᱮᱫᱟᱭ ᱡᱟᱠᱚᱵ ᱟᱡ ᱫᱟᱫᱟᱣᱟᱜ ᱤᱠᱟᱹ ᱧᱟᱢ ᱠᱟᱛᱮ᱾ ᱢᱮᱱᱫᱟᱭ ᱮᱥᱟᱣ ᱫᱚ ᱡᱟᱠᱚᱵᱮ ᱤᱠᱟᱹ ᱠᱟᱫᱮᱭᱟᱭ᱾ ᱟᱨ ᱢᱮᱱᱫᱟᱭ ᱡᱟᱠᱚᱵᱟᱜ ᱚᱠᱟᱴᱟᱜ ᱟᱸᱜᱚᱪ ᱨᱮᱭᱟᱜ ᱜᱩᱱ ᱧᱮᱞᱛᱮ ᱮᱥᱟᱣ ᱫᱚ ᱢᱮᱱᱫᱟᱭ ᱩᱱᱤ ᱫᱚᱭ ᱨᱟᱹᱥᱠᱟᱹᱭᱮᱱᱟᱭ, ᱮᱥᱟᱣ ᱫᱚᱭ ᱨᱟᱹᱥᱠᱟᱹᱭᱮᱱᱟᱭ᱾ ᱟᱫᱚ ᱱᱚᱰᱮ ᱵᱚᱱ ᱧᱮᱞ ᱧᱟᱢ ᱮᱫᱟ ᱡᱮ ᱢᱟᱱᱣᱟ ᱴᱷᱮᱱ ᱜᱮ ᱤᱥᱚᱨᱟᱜ ᱜᱩᱱ ᱥᱚᱫᱚᱨᱚᱜ ᱠᱟᱱᱟ᱾ ᱛᱤᱦᱤᱧ ᱟᱵᱚ ᱦᱚᱸ ᱱᱤᱭᱟᱹ ᱫᱷᱟᱹᱨᱛᱤ ᱨᱮ ᱢᱮᱱᱟᱜ ᱵᱚᱱᱟ᱾ ᱛᱤᱦᱤᱧ ᱟᱵᱚ ᱦᱚᱸ ᱤᱥᱚᱨ ᱵᱚᱱ ᱵᱟᱰᱟᱭ ᱠᱟᱫᱮ, ᱛᱤᱦᱤᱧ ᱟᱵᱚ ᱦᱚᱸ ᱤᱥᱚᱨ ᱵᱚᱱ ᱥᱮᱵᱟᱣᱟᱭ ᱠᱟᱱ, ᱪᱮ ᱤᱥᱚᱨᱟᱜ ᱜᱩᱱ ᱟᱵᱚ ᱠᱚᱴᱷᱮᱱ ᱢᱮᱱᱟᱜᱼᱟ? ᱪᱮ ᱤᱥᱚᱨᱟᱜ ᱜᱩᱱ ᱟᱵᱚ ᱠᱚᱴᱷᱮᱱ ᱥᱚᱫᱚᱨᱚᱜ ᱠᱟᱱᱟ ᱥᱮ ᱵᱟᱝ? ᱛᱤᱦᱤᱧ ᱱᱚᱰᱮ ᱧᱮᱞ ᱫᱟᱵᱚᱱ ᱡᱮ ᱡᱮᱠᱚᱵ ᱫᱚᱭ ᱨᱩᱣᱟᱹᱲ ᱦᱤᱡᱩᱜ ᱠᱟᱱᱟᱭ ᱟᱨ ᱮᱥᱟᱣ ᱫᱚ ᱤᱥᱚᱨᱟᱜ ᱜᱩᱱᱮ ᱥᱚᱫᱚᱨ ᱫᱟᱭ᱾ ᱡᱟᱦᱟᱸ ᱛᱤᱱᱟᱹᱜ ᱜᱮ ᱩᱱᱤᱭᱟᱜ ᱵᱤᱨᱩᱫᱽ ᱨᱮ ᱠᱟᱹᱢᱤ ᱞᱮᱫᱟᱭ, ᱮᱱ ᱨᱮᱦᱚᱸ ᱩᱱᱤ ᱫᱚᱭ ᱟᱸᱜᱚᱪ ᱨᱩᱣᱟᱹᱲ ᱠᱮᱫᱮᱭᱟᱭ᱾ ᱟᱸᱜᱚᱪ ᱢᱚᱛᱚ ᱜᱮ ᱵᱟᱝ, ᱦᱟᱹᱲᱩᱵ ᱠᱮᱫᱮᱭᱟᱭ, ᱪᱚᱜ ᱟᱫᱮᱭᱟᱭ, ᱟᱨ ᱢᱮᱱᱫᱟᱭ ᱩᱱᱤᱭᱟᱜ ᱨᱟᱹᱥᱠᱟᱹ ᱛᱮ ᱢᱮᱫ ᱫᱟᱜ ᱡᱚᱨᱚᱭᱮᱱ ᱛᱟᱭᱟ᱾ ᱥᱟᱹᱨᱤᱜᱮ ᱛᱤᱦᱤᱧ ᱟᱵᱚ ᱢᱟᱱᱣᱟ ᱢᱟᱱᱣᱟ ᱛᱟᱞᱟᱨᱮ ᱱᱚᱜᱼᱚ ᱱᱤᱝᱠᱟᱹᱱ ᱫᱩᱯᱩᱞᱟᱹᱲ ᱛᱟᱦᱮᱱ ᱫᱚ ᱟᱹᱰᱤ ᱡᱟᱹᱨᱩᱲ ᱜᱮᱭᱟ᱾ ᱪᱮᱫ ᱞᱮᱠᱟ ᱩᱱᱠᱤᱱ ᱵᱚᱭᱦᱟ ᱠᱤᱱ ᱧᱟᱯᱟᱢ ᱮᱱᱟ, ᱤᱱᱠᱟᱹ ᱛᱤᱦᱤᱧ ᱦᱚᱸ ᱟᱵᱚ ᱧᱟᱯᱟᱢᱚᱜ ᱡᱟᱹᱨᱩᱲ ᱠᱟᱱᱟ᱾ ᱟᱭᱢᱟ ᱵᱚᱭᱦᱟ ᱠᱚ, ᱢᱤᱥᱨᱟ ᱠᱚ ᱧᱩᱛ ᱩᱢᱩᱞ ᱨᱮ ᱢᱮᱱᱟᱜ ᱠᱚᱣᱟ, ᱩᱱᱠᱩ ᱥᱟᱶᱛᱮ ᱟᱵᱚ ᱦᱚᱸ ᱧᱟᱯᱟᱢ ᱡᱟᱹᱨᱩᱲ ᱠᱟᱱᱟ ᱟᱵᱚᱣᱟᱜ ᱤᱥᱥᱚᱨᱟᱜ ᱫᱩᱞᱟᱹᱲ ᱱᱤᱭᱟᱹ ᱫᱤᱭᱮ᱾ ᱟᱫᱚ ᱛᱤᱦᱤᱧ ᱫᱮᱞᱟ ᱱᱤᱭᱟᱹ ᱯᱟᱴ ᱠᱷᱚᱱ ᱵᱚᱱ ᱪᱮᱫ ᱡᱚᱝᱟ, ᱡᱮᱢᱚᱱ ᱟᱵᱚᱨᱮᱱ ᱵᱚᱭᱦᱟ ᱢᱤᱥᱨᱟ ᱠᱚ ᱡᱩᱫᱤ ᱟᱵᱚ ᱵᱤᱨᱳᱫᱷ ᱨᱮᱠᱚ ᱠᱟᱹᱢᱤᱭᱮᱫᱟ, ᱤᱯᱤᱠᱟ ᱵᱚᱱ ᱠᱚᱭᱟ, ᱤᱠᱟᱹ ᱵᱚᱱ ᱮᱢᱟ ᱠᱚᱣᱟ ᱟᱨ ᱤᱥᱚᱨᱟᱜ ᱨᱟᱡᱽ ᱞᱟᱹᱜᱤᱫ ᱵᱚᱱ ᱥᱟᱯᱲᱟᱜᱼᱟ᱾ ᱪᱮᱫᱟᱜ ᱡᱮ ᱤᱥᱚᱨᱟᱜ ᱨᱟᱡᱽ ᱨᱮᱫᱚ ᱮᱠᱮᱱ ᱫᱩᱯᱞᱟᱹᱲ ᱜᱮ ᱢᱮᱱᱟᱜᱼᱟ᱾ ᱟᱫᱚ ᱥᱟᱹᱨᱤᱜᱮ ᱫᱮᱞᱟ ᱟᱵᱚ ᱵᱚᱱ ᱱᱤᱭᱟᱹ ᱯᱟᱴ ᱠᱷᱚᱱ ᱵᱚᱱ ᱪᱮᱫ ᱡᱚᱝᱟ ᱡᱮ ᱢᱤᱢᱤᱫ ᱦᱚᱲ ᱠᱮ ᱤᱯᱤᱠᱟᱹ ᱮᱢᱚᱜ ᱥᱮ ᱤᱠᱟᱹ ᱮᱢᱚᱜ ᱫᱚ ᱛᱤᱱᱟᱹᱜ ᱡᱟᱹᱨᱩᱲ ᱜᱮᱭᱟ ᱢᱮᱱᱛᱮ᱾ ᱟᱵᱚ ᱦᱚᱸ ᱛᱤᱦᱤᱧ ᱡᱩᱫᱤ ᱤᱠᱟᱹ ᱵᱚᱱ ᱮᱢᱟ ᱠᱚᱣᱟ, ᱟᱵᱚ ᱦᱚᱸ ᱤᱠᱟᱹ ᱵᱚᱱ ᱧᱟᱢᱟ ᱟᱨ ᱤᱥᱚᱨᱟᱜ ᱨᱟᱡᱽ ᱨᱮ ᱵᱷᱟᱹᱜᱤᱫᱟᱨ ᱵᱚᱱ ᱦᱩᱭ ᱫᱟᱲᱮᱭᱟᱜᱼᱟ᱾ ᱢᱚᱡᱽ ᱜᱮᱵᱚᱱ ᱟᱸᱡᱚᱢ ᱠᱮᱫᱟ᱾ ᱱᱤᱛᱚᱜ ᱫᱮᱞᱟ ᱢᱚᱝᱜᱚᱞ ᱦᱤᱞᱳᱜ ᱟᱜ ᱯᱟᱴ ᱨᱮ, ᱟᱨ ᱱᱚᱸᱰᱮᱱᱟᱜ ᱵᱚᱦᱚᱜ ᱠᱟᱛᱷᱟ ᱫᱚᱭ ᱢᱮᱱᱫᱟ, ᱫᱤᱱᱟᱣᱟᱜ ᱵᱮᱼᱟᱹᱵᱨᱩᱜ᱾ ᱟᱫᱚ ᱱᱚᱣᱟ ᱥᱚᱢᱚᱭ ᱟᱵᱚ ᱛᱟᱞᱟᱨᱮ ᱢᱟᱦᱟᱥᱚᱭ ᱨᱩᱵᱮᱱ ᱢᱮᱱᱟᱭᱟ, ᱩᱱᱤᱧ ᱮᱢᱟᱣᱟᱭ ᱠᱟᱱᱟ᱾ ᱟᱹᱰᱤ ᱢᱚᱡᱽ ᱵᱚᱱ ᱪᱮᱫ ᱟᱹᱜᱩᱭᱮᱫ ᱠᱟᱱᱟ᱾ ᱟᱨ ᱱᱚᱰᱮ ᱢᱚᱝᱜᱚᱞ ᱵᱟᱨ ᱯᱟᱴ ᱨᱮᱵᱚᱱ ᱧᱮᱞ ᱞᱮᱠᱷᱟᱡ ᱵᱚᱦᱚᱜ ᱠᱟᱛᱷᱟᱭ ᱢᱮᱱ ᱠᱮᱫ ᱞᱮᱠᱟ, ᱫᱤᱱᱟᱣᱟᱜ ᱵᱮᱼᱟᱹᱵᱨᱩᱜ᱾ ᱪᱮᱫ ᱞᱮᱠᱟ ᱱᱚᱰᱮ ᱵᱚᱱ ᱯᱟᱲᱦᱟᱣ ᱞᱮᱱᱠᱷᱟᱡ ᱡᱮᱱᱮᱥᱤᱥ ᱨᱮᱭᱟᱜ 34 ᱨᱮ ᱟᱹᱰᱤ ᱢᱚᱡᱽ ᱱᱩᱭᱟᱜ ᱠᱟᱹᱦᱱᱤ ᱵᱚᱱ ᱯᱟᱲᱦᱟᱣ ᱟᱸᱡᱚᱢ ᱦᱩᱣᱟ ᱚᱸᱰᱮ, ᱟᱨ ᱟᱹᱰᱤ ᱢᱚᱡᱽ ᱚᱸᱰᱮ ᱞᱟᱹᱭ ᱠᱟᱜ ᱜᱮᱭᱟ᱾ ᱟᱨ ᱱᱚᱰᱮ ᱵᱚᱱ ᱧᱮᱞᱮ ᱠᱟᱱᱟ ᱪᱮᱫ ᱞᱮᱠᱟ ᱡᱮᱠᱚᱵ ᱮ ᱦᱤᱡᱩᱜ ᱠᱟᱱᱟ ᱟᱨ ᱵᱚᱭᱦᱟ ᱠᱚ ᱥᱟᱶ ᱥᱟᱞᱟᱜ ᱧᱟᱯᱟᱢᱚᱜ ᱠᱟᱱᱟ, ᱟᱨ ᱩᱱᱤ ᱫᱚ ᱥᱩᱞᱩᱠᱟᱱ ᱛᱮᱜᱮ ᱪᱤᱠᱟᱹᱜ ᱠᱟᱱᱟ, ᱠᱟᱱᱟᱱ ᱫᱤᱥᱚᱢ ᱨᱮᱫᱚᱭ ᱥᱮᱴᱮᱨᱚᱜ ᱠᱟᱱᱟ᱾ ᱟᱨ ᱱᱚᱣᱟ ᱟᱹᱰᱤ ᱢᱚᱡᱽ ᱱᱟᱯᱟᱭ ᱛᱮᱜᱮ ᱥᱮᱴᱮᱨᱚᱜ ᱠᱟᱱᱟ᱾ ᱟᱨ ᱥᱟᱶᱛᱮ ᱱᱚᱣᱟ ᱥᱩᱞᱩᱠ ᱛᱮ ᱥᱮᱴᱮᱨᱚᱜ ᱠᱟᱱ, ᱚᱱᱟ ᱫᱚ ᱟᱜᱟᱨ ᱤᱵᱨᱤ ᱛᱮᱵᱚᱱ ᱧᱮᱞ ᱞᱮᱠᱷᱟᱡ, ᱚᱱᱟ ᱫᱚ ᱥᱟᱞᱚᱢ ᱢᱮᱱᱛᱮ ᱢᱮᱱᱚᱜᱚᱜ ᱠᱟᱱᱟ, ᱚᱠᱟᱴᱟᱜ ᱫᱚᱭ ᱢᱮᱱᱮᱫ ᱠᱟᱱᱟ ᱥᱩᱞᱩᱠ᱾ ᱟᱨ ᱚᱱᱟ ᱥᱩᱞᱩᱠ ᱢᱮᱱ ᱛᱮᱜᱮ ᱩᱱᱤ ᱫᱚᱭ ᱪᱤᱠᱟᱹᱜ ᱠᱟᱱᱟ, ᱱᱚᱣᱟ ᱛᱤᱱᱟᱹᱜ ᱚᱱᱮ ᱦᱮᱡ ᱮᱱ ᱢᱮᱱ ᱵᱚᱱ ᱟᱡ ᱢᱟᱢᱟ ᱴᱷᱮᱡ ᱠᱷᱚᱱ ᱟᱡ ᱵᱚᱭᱦᱟ ᱴᱷᱮᱱ ᱟᱹᱰᱤ ᱥᱩᱞᱩᱠ ᱛᱮᱜᱮ ᱩᱱᱤ ᱫᱚᱭ ᱥᱮᱴᱮᱨᱚᱜ ᱠᱟᱱᱟ᱾ ᱟᱨ ᱢᱚᱡᱽ ᱞᱮᱠᱟ ᱛᱮᱜᱮ ᱱᱚᱣᱟ ᱢᱮᱱ ᱵᱚᱱ ᱛᱤᱱᱟᱹᱜ ᱮ ᱦᱤᱡᱩᱜ ᱠᱟᱱ, ᱚᱱᱟ ᱦᱤᱡᱩᱜ ᱨᱮ ᱩᱱᱤ ᱢᱚᱡᱽ ᱜᱮ ᱵᱩᱡᱷᱟᱹᱣᱮᱫ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱛᱤᱱ ᱥᱚᱢᱚᱭ ᱱᱚᱣᱟ ᱠᱟᱱᱟᱱ ᱫᱤᱥᱚᱢ ᱨᱮ ᱦᱮᱡ ᱠᱟᱛᱮ ᱩᱱᱤ ᱫᱚ ᱥᱮᱠᱮᱢ ᱱᱟᱜᱽᱨᱟ ᱨᱮ ᱥᱮᱴᱮᱨᱚᱜ ᱠᱟᱱᱟ ᱟᱨ ᱚᱸᱰᱮ ᱫᱚ ᱠᱟᱹᱴᱤᱡ ᱢᱟᱨᱟᱝ ᱡᱩᱢᱤ ᱦᱟᱛᱟᱣᱮᱫ ᱠᱟᱱᱟ ᱟᱨ ᱚᱸᱰᱮ ᱛᱟᱦᱮᱱ ᱠᱟᱱᱟ᱾ ᱟᱨ ᱚᱸᱰᱮ ᱛᱟᱦᱮᱸ ᱠᱟᱛᱮ ᱩᱱᱤ ᱫᱚ ᱢᱤᱫᱴᱮᱱ ᱤᱥᱥᱚᱨ ᱞᱟᱹᱜᱤᱫ ᱢᱤᱫᱴᱮᱱ ᱯᱤᱸᱰᱟᱹ ᱵᱮᱱᱟᱣᱮᱫ ᱠᱟᱱᱟ, ᱡᱮᱢᱚᱱ ᱤᱥᱥᱚᱨᱮ ᱫᱟᱱᱮ ᱮᱢ ᱫᱟᱲᱮᱣᱟᱭ ᱟᱨ ᱚᱸᱰᱮ ᱤᱥᱥᱚᱨᱮ ᱥᱟᱨᱦᱟᱣ ᱫᱟᱲᱮᱣᱟᱭ᱾ ᱟᱨ ᱚᱱᱠᱟᱛᱮ ᱱᱚᱣᱟ ᱜᱮ ᱩᱫᱩᱜ ᱮᱫ ᱠᱟᱱᱟ ᱠᱤ ᱩᱱᱤ ᱤᱥᱥᱚᱨ ᱨᱮ ᱛᱤᱱᱟᱹᱜ ᱵᱷᱚᱨᱥᱟ ᱢᱮᱱᱟᱜ ᱛᱟᱭᱟ ᱢᱮᱱᱛᱮ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱛᱟᱭᱚᱢ ᱫᱟᱨᱟᱢ ᱛᱮ ᱱᱩᱭ ᱡᱮ ᱡᱮᱠᱚᱵ ᱠᱟᱱᱟᱭ, ᱩᱱᱤᱭᱟᱜ ᱡᱤᱵᱚᱱ ᱨᱮ ᱟᱭᱢᱟ ᱞᱮᱠᱟᱱᱟᱜ ᱟᱨᱦᱚᱸ ᱥᱚᱢᱚᱥᱥᱟ ᱦᱮᱡ ᱥᱮᱴᱮᱨᱚᱜ ᱠᱟᱱᱟ᱾ ᱮᱱᱛᱮ ᱱᱚᱣᱟ ᱡᱮᱱᱮᱥᱤᱥ 34 ᱨᱮᱵᱚᱱ ᱯᱟᱲᱦᱟᱣ ᱞᱮᱠᱷᱟᱡ ᱡᱮ ᱩᱱᱤ ᱨᱮᱱ ᱠᱩᱲᱤ ᱦᱚᱯᱚᱱ ᱠᱟᱱᱟᱭ, ᱟᱡ ᱨᱮᱱ ᱜᱟᱛᱮ ᱠᱚ ᱥᱟᱶᱛᱮ ᱫᱟᱬᱟᱱᱮ ᱪᱟᱞᱟᱜ ᱥᱚᱢᱚᱭ ᱨᱮ ᱱᱩᱭ ᱵᱚᱱ ᱧᱮᱞᱮ ᱠᱟᱱᱟ ᱥᱮᱠᱮᱢ ᱢᱮᱱᱛᱮ ᱢᱤᱫᱴᱮᱱ ᱠᱚᱲᱟ ᱢᱮᱱᱟᱭᱟ, ᱡᱮ ᱩᱱᱤ ᱥᱟᱞᱟᱜ ᱞᱚᱴ ᱜᱷᱟᱹᱴᱤᱭᱮᱫ ᱠᱟᱱᱟᱭ᱾ ᱟᱨ ᱚᱱᱠᱟ ᱦᱚᱛᱮᱡ ᱛᱮ ᱵᱚᱱ ᱧᱮᱞᱮ ᱠᱟᱱᱟ ᱡᱮ ᱵᱮᱼᱟᱹᱵᱨᱩᱜ ᱠᱟᱱᱟᱭ ᱫᱤᱱᱟ ᱫᱚ᱾ ᱟᱨ ᱚᱱᱠᱟ ᱦᱚᱛᱮᱡ ᱛᱮ ᱱᱚᱣᱟ ᱛᱤᱱ ᱥᱚᱢᱚᱭ ᱵᱟᱰᱟᱭ ᱛᱤᱭᱳᱜ ᱠᱮᱫ ᱠᱷᱟᱡ ᱡᱮᱠᱚᱵ ᱫᱚᱭ ᱛᱷᱤᱨ ᱜᱮ ᱛᱟᱦᱮᱱ ᱠᱟᱱᱟ᱾ ᱮᱱᱛᱮ ᱫᱤᱱᱟ ᱨᱮᱱ ᱵᱚᱭᱦᱟ ᱠᱚᱫᱚ ᱢᱚᱭᱫᱟᱱ ᱨᱮᱠᱚ ᱛᱟᱦᱮᱸ ᱠᱟᱱᱟ, ᱥᱮ ᱩᱱᱠᱩ ᱫᱚ ᱵᱷᱤᱰᱤ ᱜᱩᱯᱤ ᱠᱚ ᱥᱮᱱ ᱠᱟᱱ ᱛᱟᱦᱮᱱᱟ, ᱟᱨ ᱚᱱᱟ ᱞᱟᱹᱜᱤᱫ ᱩᱱᱠᱩ ᱦᱤᱡᱩᱜ ᱞᱟᱹᱜᱤᱫ ᱩᱱᱤ ᱫᱚᱭ ᱪᱤᱠᱟᱹᱣ ᱟᱠᱟᱫ ᱛᱟᱦᱮᱱᱟ, ᱛᱟᱺᱜᱤ ᱦᱚᱨ ᱠᱟᱜ ᱛᱟᱦᱮᱱᱟᱭ᱾ ᱟᱨ ᱛᱤᱱ ᱥᱚᱢᱚᱭ ᱱᱚᱰᱮ ᱵᱚᱱ ᱧᱮᱞ ᱫᱟᱲᱮᱭᱟᱜ ᱠᱟᱱᱟ ᱠᱤ ᱵᱚᱭᱦᱟ ᱠᱚᱠᱚ ᱟᱸᱡᱚᱢ ᱠᱮᱫ ᱠᱷᱟᱡ ᱫᱚ ᱩᱱᱠᱩ ᱫᱚ ᱵᱷᱤᱰᱤ ᱠᱚᱠᱚ ᱵᱟᱹᱜᱤ ᱠᱟᱛᱮ ᱩᱥᱟᱹᱨᱟ ᱛᱮᱠᱚ ᱦᱤᱡᱩᱜ ᱠᱟᱱᱟ ᱠᱚ, ᱟᱨ ᱩᱱᱠᱩ ᱫᱚᱠᱚ ᱪᱤᱠᱟᱹᱜ ᱠᱟᱱᱟ, ᱱᱚᱣᱟ ᱜᱟᱯᱟᱞᱢᱟᱨᱟᱣ ᱞᱟᱹᱜᱤᱫ ᱠᱚ ᱩᱱᱠᱩ ᱫᱚᱠᱚ ᱮᱦᱚᱵᱮᱫ ᱠᱟᱱᱟ᱾ ᱟᱨ ᱱᱚᱰᱮ ᱚᱱᱟ ᱞᱟᱦᱟ ᱨᱮᱵᱚᱱ ᱧᱮᱞ ᱞᱮᱠᱷᱟᱱ ᱪᱮᱫ ᱞᱮᱠᱟ ᱩᱱᱤ ᱥᱮᱠᱮᱢ ᱟᱨ ᱵᱚᱱ ᱧᱮᱞ ᱫᱟᱲᱮᱭᱟᱭ ᱠᱟᱱᱟ ᱩᱱᱤ ᱨᱮᱱ ᱟᱯᱟᱛ ᱛᱮ, ᱩᱱᱠᱤᱱ ᱫᱚᱠᱤᱱ ᱡᱮᱠᱚᱵ ᱴᱷᱮᱱ ᱠᱤᱱ ᱦᱤᱡᱩᱜ ᱠᱟᱱᱟ᱾ ᱟᱨ ᱱᱚᱣᱟ ᱜᱮ ᱱᱮᱦᱚᱨ ᱡᱚᱝ ᱡᱮ ᱩᱱᱤ ᱠᱚᱲᱟ ᱫᱚᱭ ᱪᱤᱠᱟᱹᱜ ᱠᱟᱱᱟ, ᱩᱱᱤ ᱠᱩᱲᱤ ᱠᱩᱥᱤᱣᱟᱭ ᱠᱟᱱᱟ ᱟᱨ ᱩᱱᱤ ᱫᱚᱭ ᱵᱟᱯᱞᱟ ᱠᱷᱚᱡᱽ ᱠᱟᱱᱟ ᱢᱮᱱᱛᱮ᱾ ᱟᱨ ᱱᱚᱰᱮ ᱚᱫᱚᱞ ᱵᱚᱫᱚᱞ ᱨᱮᱭᱟᱜ ᱱᱤᱭᱚᱢ ᱦᱚᱸᱠᱤᱱ ᱫᱚᱦᱚᱭᱮᱫ ᱠᱟᱱᱟ᱾ ᱟᱨ ᱥᱟᱶᱛᱮ ᱱᱚᱣᱟ ᱠᱟᱛᱷᱟ ᱦᱚᱸ ᱫᱚᱦᱚᱜ ᱠᱟᱱᱟ ᱠᱤ ᱡᱩᱫᱤ ᱦᱩᱭ ᱞᱮᱱ ᱠᱷᱟᱡ ᱟᱞᱮ ᱦᱚᱸᱞᱮ ᱪᱤᱠᱟᱹᱭᱟ, ᱱᱚᱣᱟ ᱠᱷᱟᱛᱱᱟ ᱞᱮ, ᱟᱞᱮ ᱦᱚᱸᱞᱮ ᱠᱷᱟᱛᱱᱟᱜᱼᱟ, ᱟᱨ ᱡᱮᱢᱚᱱ ᱟᱯᱮ ᱨᱮᱱ ᱠᱩᱲᱤ ᱟᱞᱮ ᱞᱮ ᱦᱟᱛᱟᱣ ᱠᱚ ᱟᱨ ᱟᱞᱮ ᱨᱮᱱ ᱠᱩᱲᱤ ᱟᱯᱮ ᱠᱚᱯᱮ ᱦᱟᱛᱟᱣ ᱠᱚ ᱢᱮᱱᱛᱮ᱾ ᱵᱤᱥᱮᱥ ᱠᱚᱨᱮ ᱱᱚᱰᱮ ᱵᱚᱱ ᱧᱮᱞ ᱞᱮᱠᱷᱟᱡ ᱛᱤᱱᱟᱹᱜ ᱦᱚᱸ ᱞᱮᱵᱤ ᱠᱚ ᱢᱮᱱᱟᱜ ᱠᱚ ᱟᱨ ᱥᱟᱶᱛᱮ ᱛᱤᱱᱟᱹᱜ ᱦᱚᱸ ᱚᱸᱰᱮ ᱢᱮᱱᱟᱜ ᱠᱚ, ᱚᱠᱚᱭ ᱫᱚ ᱱᱩᱠᱩ ᱤᱥᱨᱟᱭᱮᱞᱤ ᱠᱚᱣᱟᱜ ᱛᱟᱞᱟᱨᱮ ᱩᱱᱠᱩ ᱫᱚᱠᱚ ᱚᱠᱟ ᱪᱤᱠᱟᱹᱜ ᱠᱚ ᱧᱮᱞ ᱵᱟᱲᱟᱭᱮᱫ ᱠᱟᱱ ᱠᱚ, ᱩᱱᱠᱩ ᱫᱚᱠᱚ ᱱᱚᱣᱟ ᱫᱚ ᱵᱮᱡᱩᱛ ᱠᱚ ᱵᱩᱡᱷᱟᱹᱣ ᱠᱮᱫᱟ᱾ ᱟᱨ ᱚᱱᱠᱟ ᱦᱚᱛᱮ ᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟᱛᱮ ᱩᱱᱠᱩ ᱫᱚ ᱱᱚᱣᱟ ᱠᱟᱛᱷᱟ ᱵᱚᱱ ᱢᱮᱱ ᱫᱟᱲᱮᱭᱟᱜ ᱠᱮᱭᱟ ᱟᱹᱰᱤ ᱪᱷᱚᱞ ᱠᱚᱯᱚᱴᱤ ᱦᱚᱛᱮ ᱛᱮ ᱦᱩᱭᱩᱜ ᱠᱟᱱᱟ᱾ ᱟᱨ ᱛᱟᱭᱚᱢ ᱫᱟᱨᱟᱢ ᱨᱮ ᱱᱚᱝᱠᱟ ᱦᱩᱭᱩᱜ ᱠᱟᱱᱟ ᱠᱤ ᱛᱤᱱᱟᱹᱜ ᱦᱚᱸ ᱵᱚᱱ ᱧᱮᱞ ᱜᱮᱭᱟ ᱵᱚᱭᱦᱟ ᱠᱚ ᱥᱮ ᱤᱥᱨᱟᱭᱮᱞ ᱠᱚ ᱱᱩᱠᱩ ᱥᱮᱠᱮᱢ ᱥᱮ ᱨᱟᱡᱟ ᱠᱚ ᱥᱮ ᱟᱯᱟᱛ ᱛᱮᱫ ᱠᱚ ᱥᱟᱱᱟᱢ ᱠᱚ ᱪᱤᱠᱟᱹ ᱪᱟᱵᱟᱭᱮᱫ ᱠᱚᱣᱟ, ᱜᱚᱡ ᱪᱟᱵᱟᱭᱮᱫ ᱠᱚᱣᱟ ᱠᱚ ᱟᱨ ᱠᱚ ᱞᱩᱴ ᱯᱟᱴᱮᱫ ᱠᱟᱱᱟ᱾ ᱟᱨ ᱚᱱᱠᱟ ᱦᱚᱛᱮ ᱛᱮ ᱵᱚᱱ ᱧᱮᱞ ᱫᱟᱲᱮᱭᱟᱜ ᱠᱟᱱᱟ ᱠᱤ ᱪᱮᱫ ᱞᱮᱠᱟ ᱢᱤᱫᱴᱮᱱ ᱢᱮᱱ ᱵᱚᱱ ᱞᱚᱴ ᱜᱷᱟᱹᱴᱤ ᱠᱟᱨᱚᱱ ᱛᱮ ᱢᱮᱱᱫᱟᱭ ᱪᱮᱫ ᱦᱩᱭᱩᱜ ᱠᱟᱱᱟ, ᱚᱸᱰᱮ ᱫᱚ ᱟᱹᱰᱤ ᱢᱟᱨᱟᱝ ᱢᱤᱫᱴᱮᱡ ᱜᱷᱚᱴᱚᱱᱟ ᱜᱷᱚᱴᱟᱜ ᱠᱟᱱᱟ᱾ ᱟᱨ ᱱᱚᱸᱰᱮ ᱵᱚᱱ ᱧᱮᱞ ᱫᱟᱲᱮᱭᱟᱜ ᱠᱟᱱᱟ, ᱛᱤᱱ ᱥᱚᱢᱚᱭ ᱱᱚᱣᱟᱭ ᱟᱸᱡᱚᱢ ᱛᱤᱭᱳᱜ ᱠᱟᱱ ᱠᱷᱟᱡ ᱡᱮᱠᱚᱵ ᱫᱚ, ᱩᱱᱤ ᱫᱚ ᱵᱟᱝ ᱢᱚᱡᱽ ᱮ ᱵᱩᱡᱷᱟᱹᱣᱮᱫ ᱠᱟᱱᱟ᱾ ᱟᱨ ᱩᱱᱤ ᱨᱮᱫᱚ ᱟᱡᱨᱮᱱ ᱦᱚᱯᱚᱱ ᱛᱟᱭ ᱠᱚ ᱫᱚᱭ ᱵᱩᱡᱷᱟᱹᱣ ᱠᱚ ᱠᱟᱱᱟ ᱡᱮᱢᱚᱱ ᱥᱩᱞᱩᱠ ᱛᱮᱵᱚᱱ ᱛᱟᱦᱮᱱ᱾ ᱟᱨ ᱚᱱᱠᱟ ᱦᱚᱛᱮ ᱛᱮ ᱱᱚᱣᱟ ᱫᱤᱥᱚᱢ ᱨᱮ ᱵᱚᱱ ᱪᱤᱠᱟ ᱢᱚᱡᱽ ᱞᱮᱠᱟᱛᱮ ᱵᱚᱱ ᱢᱤᱫᱴᱮᱡ ᱵᱚᱱ ᱤᱥᱥᱚᱨᱟᱜ ᱨᱮᱡᱤᱥᱴᱨᱤ ᱞᱮᱠᱟ ᱵᱚᱱ ᱪᱤᱠᱟ ᱫᱟᱲᱮᱭᱟᱜ, ᱛᱟᱦᱮᱸ ᱠᱟᱛᱮ ᱩᱱᱤᱭᱟᱜ ᱵᱚᱱ ᱢᱟᱱ ᱢᱚᱦᱤᱢᱟ ᱵᱚᱱ ᱮᱢ ᱫᱟᱲᱮᱭᱟᱜ᱾ ᱵᱤᱪ ᱨᱮ ᱱᱚᱰᱮ ᱟᱨᱦᱚᱸ ᱵᱚᱱ ᱧᱮᱞ ᱞᱮᱠᱷᱟᱱ ᱟᱹᱰᱤ ᱛᱮ ᱤᱥᱥᱚᱨ ᱮᱱᱦᱚᱸ ᱩᱱᱠᱩ ᱥᱟᱶᱛᱮ ᱛᱟᱦᱮᱸ ᱠᱟᱱᱟᱭ ᱟᱨ ᱩᱱᱠᱩ ᱥᱟᱶᱛᱮ ᱜᱚᱲᱚ ᱠᱚ, ᱩᱱᱠᱩ ᱥᱚᱸᱜᱮ ᱛᱮ ᱛᱟᱦᱮᱱ ᱠᱟᱱᱟᱭ ᱟᱨ ᱜᱚᱲᱚ ᱟᱠᱚ ᱠᱟᱱᱟᱭ᱾ ᱟᱨ ᱱᱚᱰᱮ ᱵᱚᱱ ᱧᱮᱞ ᱞᱮᱠᱷᱟᱱ ᱪᱮᱫ ᱞᱮᱠᱟ ᱡᱮᱠᱚᱵ ᱫᱚ ᱱᱚᱰᱮ ᱢᱤᱫᱴᱮᱡ ᱟᱹᱰᱤ ᱢᱚᱡᱽ ᱩᱫᱟᱦᱚᱨᱚᱱᱮ ᱮᱢᱟᱵᱚᱱ ᱠᱟᱱᱟ᱾ ᱩᱱ ᱢᱟᱨᱟᱝ ᱜᱷᱚᱴᱚᱱᱟ ᱜᱷᱚᱴᱟᱣ ᱠᱟᱛᱮ ᱦᱚᱸ ᱩᱱᱤ ᱫᱚ ᱠᱷᱚᱡᱽ ᱠᱟᱱᱟ ᱡᱮᱢᱚᱱ ᱥᱩᱞᱩᱠ ᱛᱮᱜᱮ ᱡᱟᱦᱟᱱᱟᱜ ᱠᱟᱹᱢᱤ ᱡᱟᱹᱨᱩᱲ ᱠᱟᱱᱟ, ᱡᱟᱦᱟᱱᱟᱜ ᱪᱷᱚᱞ ᱥᱮ ᱛᱮ ᱥᱮ ᱡᱟᱦᱟᱱᱟᱜ ᱨᱟᱸᱜᱟᱣ ᱛᱮ ᱚᱱᱠᱟᱱ ᱦᱩᱲ ᱢᱩᱸᱰᱷᱟᱹ ᱠᱟᱹᱢᱤ ᱛᱮ ᱫᱚ ᱤᱥᱥᱚᱨ ᱥᱟᱨᱦᱟᱣ ᱫᱚ ᱵᱟᱝ, ᱵᱤᱪᱠᱚᱢ ᱥᱩᱞᱩᱠ ᱛᱮ ᱡᱟᱦᱟᱱᱟᱜ ᱠᱟᱹᱢᱤ ᱯᱩᱨᱟᱹᱣ ᱟᱹᱰᱤ ᱡᱟᱹᱨᱩᱲ ᱠᱟᱱᱟ ᱢᱮᱱᱛᱮ ᱱᱚᱰᱮ ᱢᱮᱱᱮᱫ ᱠᱟᱱᱟ᱾ ᱟᱨ ᱱᱚᱜᱼᱚᱭ ᱱᱚᱝᱠᱟ ᱜᱮ ᱱᱚᱰᱮ ᱵᱚᱱ ᱧᱮᱞ ᱠᱷᱟᱡ ᱪᱮᱫ ᱞᱮᱠᱟ ᱛᱮ ᱩᱱᱠᱩ ᱠᱚ ᱵᱟᱹᱲᱤᱡ ᱠᱚ ᱠᱟᱹᱢᱤᱭᱮᱫ ᱠᱟᱱ ᱛᱮᱜᱮ ᱟᱡᱨᱮᱱ ᱦᱚᱯᱚᱱ ᱛᱟᱭ ᱛᱟᱠᱚ ᱫᱚᱭ ᱪᱤᱠᱟᱹᱭᱮᱫ ᱠᱚᱣᱟ, ᱩᱱᱠᱩ ᱫᱚᱭ ᱵᱩᱡᱷᱟᱹᱣ ᱠᱚ ᱠᱟᱱᱟᱭ ᱥᱮ ᱩᱱᱠᱩᱭ ᱨᱩᱦᱟᱹᱫ ᱦᱚᱸᱭ ᱨᱩᱦᱟᱹᱫ ᱠᱚ ᱠᱟᱱᱟ᱾ ᱥᱮ ᱟᱵᱚ ᱦᱚᱸ ᱤᱥᱥᱚᱨ ᱫᱩᱞᱟᱹᱲ ᱟᱠᱟᱫ ᱵᱚᱱᱟᱭ ᱟᱨ ᱩᱱᱤ ᱠᱷᱚᱡᱽ ᱠᱟᱱᱟ ᱟᱵᱚ ᱥᱩᱞᱩᱠ ᱛᱮᱵᱚᱱ ᱛᱟᱦᱮᱱ ᱟᱨ ᱱᱚᱝᱠᱟ ᱫᱮ ᱟᱞᱚᱵᱚᱱ ᱪᱷᱚᱞ ᱠᱚᱯᱚᱴᱤ ᱥᱮ ᱟᱞᱚᱵᱚᱱ ᱢᱮᱱ ᱱᱚᱰᱮ ᱠᱤ ᱪᱮᱫ ᱞᱮᱠᱟ ᱫᱤᱱᱟᱭ ᱪᱤᱠᱟᱹᱜ ᱠᱟᱱᱟ, ᱵᱮᱼᱟᱹᱵᱨᱩᱜ ᱠᱟᱱᱟᱭ ᱟᱨ ᱚᱱᱟ ᱦᱚᱛᱮ ᱛᱮ ᱱᱚᱣᱟ ᱟᱹᱰᱤ ᱢᱟᱨᱟᱝ ᱜᱷᱚᱴᱚᱱᱟ ᱦᱮᱡ ᱯᱟᱲᱟᱣᱜ ᱠᱟᱱᱟ᱾ ᱛᱚ ᱫᱮᱞᱟ ᱤᱥᱥᱚᱨ ᱴᱷᱮᱱ ᱵᱚᱱ ᱦᱤᱡᱩᱜ ᱟᱨ ᱡᱮᱢᱚᱱ ᱤᱥᱥᱚᱨ ᱵᱚᱱ ᱢᱟᱱᱟᱣ ᱠᱟᱫᱮᱭᱟ ᱟᱨ ᱟᱵᱚᱣᱟᱜ ᱡᱤᱭᱚᱱ ᱨᱮᱦᱚᱸ ᱱᱚᱝᱠᱟᱱ ᱜᱷᱚᱴᱚᱱᱟ ᱠᱚ ᱦᱩᱭ ᱯᱟᱲᱟᱣᱜᱼᱟ᱾ ᱛᱚ ᱱᱚᱝᱠᱟᱱ ᱥᱚᱢᱚᱭ ᱨᱮ ᱟᱵᱚ ᱵᱚᱱ ᱡᱮᱢᱚᱱ ᱵᱚᱱ ᱥᱩᱞᱩᱠ ᱞᱮᱠᱟᱛᱮᱵᱚᱱ ᱱᱚᱣᱟ ᱠᱚᱵᱚᱱ ᱜᱟᱯᱟᱞ ᱢᱟᱨᱟᱣ ᱟᱨ ᱡᱮᱢᱚᱱ ᱤᱥᱥᱚᱨ ᱥᱟᱢᱟᱝ ᱠᱟᱛᱮ ᱜᱮ ᱡᱟᱦᱟᱱᱟᱜ ᱵᱚᱱ ᱠᱟᱹᱢᱤ᱾ ᱟᱹᱰᱤ ᱢᱚᱡᱽ ᱵᱚᱱ ᱪᱮᱫ ᱟᱹᱜᱩᱭᱮᱫᱟ᱾ ᱢᱟᱦᱟᱥᱚᱭ ᱟᱹᱰᱤ ᱢᱚᱡᱽ ᱮ ᱵᱩᱡᱷᱟᱹᱣᱟᱫ ᱵᱚᱱᱟ ᱢᱚᱝᱜᱚᱞ ᱵᱟᱨ ᱦᱤᱞᱳᱜ ᱯᱟᱴ ᱨᱮ᱾ ᱱᱤᱛᱚᱜ ᱵᱩᱫᱷ ᱦᱤᱞᱳᱜ ᱯᱟᱴ ᱵᱚᱱ ᱧᱮᱞᱟ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱢᱩᱨᱦᱩᱫ ᱥᱮᱣᱟ ᱚᱪᱚᱜ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱰᱮ ᱞᱟᱹᱭ ᱯᱩᱥᱴᱟᱹᱣ ᱵᱚᱱᱟ᱾ ᱟᱹᱰᱤ ᱢᱚᱡᱽ ᱜᱮᱵᱚᱱ ᱪᱮᱫ ᱟᱹᱜᱩᱭᱮᱫᱟ᱾ ᱟᱫᱚ ᱵᱩᱫᱷ ᱦᱤᱞᱳᱜ ᱨᱮᱭᱟᱜ ᱯᱟᱴ ᱨᱮ ᱢᱮᱱᱫᱟᱭ ᱢᱩᱨᱦᱩᱫ ᱥᱮᱣᱟ ᱚᱪᱚᱜ᱾ ᱱᱚᱰᱮ ᱵᱚᱱ ᱧᱮᱞ ᱠᱮᱫᱟ ᱯᱟᱴ ᱨᱮ ᱪᱮᱫ ᱞᱮᱠᱟ ᱡᱮᱠᱚᱵ ᱫᱚᱭ ᱨᱩᱣᱟᱹᱲ ᱦᱤᱡᱩᱜ ᱠᱟᱱᱟᱭ ᱠᱟᱱᱟᱱ ᱛᱮ ᱟᱡ ᱫᱟᱫᱟ ᱴᱷᱮᱱ᱾ ᱚᱱᱟ ᱛᱟᱭᱚᱢ ᱛᱮ ᱢᱚᱡᱽ ᱥᱩᱞᱩᱠ ᱮ ᱧᱟᱢ ᱮᱫᱟᱭ᱾ ᱢᱮᱱᱫᱟᱭ ᱚᱱᱟ ᱥᱩᱞᱩᱠ ᱫᱚ ᱚᱠᱟ ᱠᱮᱱᱟᱱ ᱨᱮ ᱧᱟᱢ ᱞᱮᱫᱟᱭ, ᱚᱸᱰᱮ ᱫᱚ ᱛᱷᱚᱲᱟ ᱜᱟᱱ ᱜᱚᱱᱰᱚᱜᱳᱞ ᱮᱦᱚᱵᱚᱜ ᱠᱟᱱᱟ, ᱢᱮᱱ ᱮᱫᱟᱭ᱾ ᱩᱱᱤ ᱨᱮᱱ ᱵᱟᱨᱭᱟ ᱠᱚᱲᱟ ᱚᱠᱚᱭ ᱫᱚ ᱩᱱᱠᱤᱱ ᱠᱤᱱ ᱵᱤᱨᱩᱫᱚᱜ ᱠᱟᱱᱟ᱾ ᱟᱨ ᱤᱥᱚᱨ ᱵᱟᱵᱟ ᱱᱚᱰᱮ ᱡᱟᱠᱚᱵ ᱮ ᱢᱮᱛᱟᱭ ᱠᱟᱱᱟᱭ ᱡᱮ, ᱟᱢ ᱫᱚ ᱚᱱᱟ ᱥᱮᱠᱮᱢ ᱵᱟᱹᱜᱤ ᱠᱟᱛᱮ, ᱚᱠᱟᱨᱮ ᱢᱮᱱᱟᱢᱟ ᱚᱱᱟ ᱵᱟᱹᱜᱤ ᱠᱟᱛᱮ ᱟᱢ ᱫᱚ ᱵᱮᱛᱷᱮᱞ ᱛᱮ ᱪᱟᱞᱟᱜ ᱢᱮ ᱢᱮᱱᱛᱮ᱾ ᱵᱮᱛᱷᱮᱞ ᱛᱮ ᱪᱟᱞᱟᱜ ᱢᱮ ᱟᱨ ᱚᱠᱟᱴᱟᱜ ᱵᱚᱱᱫᱚᱵᱚᱥ ᱟᱢ ᱥᱚᱸᱜᱮᱧ ᱵᱟᱸᱫᱷᱟᱣ ᱠᱟᱫᱟ, ᱤᱥᱚᱨ ᱫᱚ ᱚᱠᱟᱴᱟᱜ ᱵᱚᱱᱫᱚᱵᱚᱥ ᱡᱮᱠᱚᱵ ᱥᱟᱶᱛᱮ ᱵᱟᱸᱫᱷᱟᱣ ᱞᱮᱫᱟᱭ, ᱚᱱᱟ ᱫᱚ ᱵᱮᱛᱷᱮᱞ ᱨᱮ ᱪᱟᱞᱟᱣ ᱠᱟᱛᱮ ᱢᱮᱛᱟᱭ ᱠᱟᱱᱟᱭ, ᱚᱱᱟ ᱫᱚ ᱱᱟᱣᱟ ᱟᱨᱚᱭ ᱢᱮ᱾ ᱢᱮᱱᱠᱷᱟᱱ ᱱᱚᱰᱮ ᱵᱚᱱ ᱧᱮᱞ ᱧᱟᱢ ᱮᱫᱟ ᱡᱮ ᱚᱠᱟᱴᱟᱜ ᱫᱚ ᱤᱥᱚᱨ ᱵᱟᱵᱟ ᱦᱩᱠᱩᱢ ᱡᱮᱠᱚᱵ ᱮ ᱮᱢ ᱞᱮᱫᱮᱭᱟᱭ, ᱚᱱᱟ ᱫᱚ ᱩᱱᱤ ᱚᱱᱟ ᱫᱤᱥᱚᱢ ᱨᱮᱱ ᱠᱟᱱᱟᱱᱤ ᱦᱚᱲ ᱠᱚᱭ ᱞᱟᱹᱭ ᱥᱚᱫᱚᱨ ᱟᱠᱚ ᱠᱟᱱ ᱛᱟᱦᱮᱸᱱᱟᱭ᱾ ᱢᱮᱱᱠᱷᱟᱱ ᱚᱱᱟ ᱫᱤᱥᱚᱢ ᱨᱮᱵᱚᱱ ᱧᱮᱞ ᱧᱟᱢ ᱮᱫᱟ ᱡᱮ ᱚᱠᱟ ᱥᱮᱠᱮᱢ ᱨᱮ, ᱚᱸᱰᱮ ᱫᱚ ᱟᱭᱢᱟ ᱦᱚᱲ ᱢᱩᱨᱦᱩᱫ ᱠᱚᱠᱚ ᱥᱮᱣᱟ ᱟᱠᱚ ᱠᱟᱱ ᱛᱟᱦᱮᱸᱱᱟ᱾ ᱪᱮᱫᱟᱜ ᱡᱮ ᱚᱱᱮ ᱢᱚᱝᱜᱚᱞ ᱦᱤᱞᱳᱜ ᱯᱟᱴ ᱨᱮᱵᱚᱱ ᱧᱮᱞ ᱠᱮᱫᱟ, ᱤᱥᱚᱨ ᱨᱮᱱ ᱦᱚᱲ ᱠᱚ ᱛᱟᱞᱟᱨᱮ ᱮᱴᱟᱜ ᱡᱟᱹᱛ ᱨᱮᱱ ᱦᱚᱲ ᱠᱚ ᱵᱚᱞᱚᱭᱮᱱᱟ ᱟᱨ ᱩᱱᱠᱩ ᱥᱟᱶ ᱥᱟᱶᱛᱮ ᱢᱩᱨᱦᱩᱫ ᱥᱮᱣᱟ ᱦᱚᱸ ᱵᱚᱞᱚ ᱛᱚᱨᱟᱭᱮᱱᱟ᱾ ᱟᱨ ᱚᱱᱟ ᱤᱭᱟᱹᱛᱮ ᱤᱥᱚᱨ ᱵᱟᱵᱟ ᱫᱚᱭ ᱡᱮᱠᱚᱵ ᱮ ᱢᱮᱛᱟᱭ ᱠᱟᱱᱟᱭ, ᱫᱤᱥᱟᱹᱭ ᱛᱟᱢ ᱚᱠᱟ ᱵᱚᱱᱫᱚᱵᱚᱥ ᱟᱢ ᱤᱧ ᱥᱟᱶᱛᱮᱢ ᱵᱟᱸᱫᱷᱟᱣ ᱞᱮᱫᱟ᱾ ᱫᱩ ᱪᱟᱞᱟᱜ ᱢᱮ ᱵᱮᱛᱷᱮᱞ ᱛᱮ᱾ ᱵᱮᱛᱷᱮᱞ ᱨᱮᱭᱟᱜ ᱢᱟᱱᱮ ᱫᱚ ᱠᱟᱱᱟ ᱤᱥᱚᱨᱟᱜ ᱚᱲᱟᱜ᱾ ᱫᱩ ᱪᱟᱞᱟᱣ ᱨᱩᱣᱟᱹᱲᱚᱜ ᱢᱮ ᱵᱮᱛᱷᱮᱞ ᱛᱮ ᱟᱨ ᱟᱢᱟᱜ ᱚᱠᱟᱴᱟᱜ ᱵᱚᱱᱫᱚᱵᱚᱥ, ᱚᱱᱟ ᱵᱚᱱᱫᱚᱵᱚᱥ ᱱᱟᱣᱟ ᱟᱨᱚᱭ ᱛᱟᱢ ᱢᱮᱱᱛᱮ ᱢᱮᱛᱟᱭ ᱠᱟᱱᱟᱭ᱾ ᱪᱮᱫᱟᱜ ᱡᱮ ᱚᱱᱟ ᱚᱠᱟᱨᱮ ᱥᱮᱠᱮᱢ ᱥᱮ ᱠᱟᱱᱟᱱ ᱨᱮ ᱟᱭᱢᱟ ᱦᱚᱲᱟᱜ ᱪᱚᱞᱚᱱ ᱛᱮ ᱩᱱᱠᱩ ᱫᱚᱠᱚ ᱪᱚᱞᱚᱱ ᱚᱪᱚᱜ ᱠᱟᱱ ᱛᱟᱦᱮᱱᱟ᱾ ᱟᱨ ᱟᱭᱢᱟ ᱤᱥᱥᱚᱨ ᱨᱮᱱ ᱦᱚᱲ ᱠᱚ ᱢᱩᱨᱦᱩᱫ ᱥᱮᱵᱟ ᱠᱚ ᱮᱦᱚᱵ ᱞᱮᱱᱟ᱾ ᱚᱸᱰᱮ ᱥᱟᱹᱨᱤᱜᱮ ᱱᱤᱭᱟᱹ ᱛᱷᱚᱲᱟ ᱥᱚᱢᱚᱭ ᱞᱟᱦᱟ ᱨᱮᱵᱚᱱ ᱧᱮᱞ ᱠᱮᱫᱟ, ᱡᱮᱠᱚᱵ ᱫᱚ ᱟᱭᱟᱜ ᱠᱟᱹᱭ ᱠᱷᱚᱱᱮ ᱨᱩᱣᱟᱹᱲ ᱞᱮᱱᱟᱭ᱾ ᱟᱭᱟᱜ ᱠᱟᱹᱭ ᱠᱷᱚᱱ ᱤᱠᱟᱹᱭ ᱠᱷᱚᱡᱽ ᱞᱮᱱᱟᱭ᱾ ᱢᱮᱱᱠᱷᱟᱱ ᱱᱚᱰᱮ ᱟᱨᱦᱚᱸ ᱵᱚᱱ ᱧᱮᱞ ᱧᱟᱢ ᱮᱫᱟ, ᱱᱚᱜᱼᱚ ᱱᱤᱝᱠᱟᱹᱱᱟᱜ ᱠᱟᱹᱢᱤ ᱠᱚᱨᱮ, ᱤᱥᱥᱚᱨ ᱵᱤᱨᱩᱫᱷ ᱠᱟᱹᱢᱤ ᱠᱚᱨᱮ ᱚᱱᱟ ᱡᱟᱭᱜᱟ ᱨᱮ ᱩᱱᱤ ᱫᱚᱭ ᱵᱚᱞᱚᱜ ᱠᱟᱱᱟᱭ᱾ ᱢᱮᱱᱠᱷᱟᱱ ᱤᱥᱥᱚᱨᱟᱜ ᱦᱚᱦᱚ ᱟᱨᱦᱚᱸᱭ ᱧᱟᱢ ᱮᱫᱟᱭ᱾ ᱢᱮᱱᱫᱟᱭ, ᱡᱚᱠᱷᱚᱱ ᱤᱥᱥᱚᱨᱟᱜ ᱦᱚᱦᱚᱭ ᱧᱟᱢ ᱠᱮᱫᱟᱭ, ᱡᱟᱠᱚᱵ ᱫᱚ ᱤᱥᱥᱚᱨᱟᱜ ᱟᱲᱟᱝ ᱮ ᱟᱸᱡᱚᱢ ᱠᱮᱫᱟᱭ ᱟᱨ ᱩᱱᱤ ᱫᱚ ᱩᱱᱤᱭᱟᱜ ᱤᱪᱪᱷᱟ ᱞᱮᱠᱟ ᱛᱮᱜᱮ, ᱤᱥᱥᱚᱨᱟᱜ ᱤᱪᱪᱷᱟ ᱞᱮᱠᱟ ᱩᱱᱤ ᱫᱚᱭ ᱪᱟᱞᱟᱣ ᱮᱱᱟᱭ᱾ ᱟᱨ ᱚᱸᱰᱮ ᱵᱚᱱ ᱧᱮᱞ ᱧᱟᱢ ᱫᱟᱲᱮᱭᱟᱜ ᱠᱟᱱᱟ ᱡᱮ ᱱᱤᱭᱟᱹ ᱯᱟᱴ ᱨᱮ ᱢᱮᱱᱫᱟᱭ, ᱚᱠᱟᱴᱟᱜ ᱫᱚ ᱡᱮᱠᱚᱵ ᱚᱱᱮ ᱞᱟᱹᱲᱦᱟᱹᱭ ᱞᱮᱱ, ᱚᱱᱟ ᱛᱟᱭᱚᱢ ᱛᱮ ᱚᱠᱟᱴᱟᱜ ᱩᱱᱤ ᱫᱚ ᱧᱮᱞ ᱞᱮᱫᱟᱭ ᱠᱩᱠᱢᱩ, ᱡᱮ ᱥᱮᱨᱢᱟ ᱠᱷᱚᱱ ᱥᱮᱨᱢᱟ ᱜᱚᱰᱮᱛ ᱠᱚᱠᱚ ᱯᱷᱮᱰᱚᱜ ᱠᱟᱱᱟ ᱟᱨ ᱠᱚ ᱫᱮᱡᱚᱜ ᱠᱟᱱᱟ᱾ ᱟᱫᱚ ᱚᱱᱟ ᱫᱚ ᱱᱤᱭᱟᱹ ᱯᱟᱴ ᱨᱮ ᱢᱮᱱᱫᱟᱭ ᱡᱮ ᱪᱮᱫ ᱛᱤᱦᱤᱧ ᱡᱮᱠᱚᱵ ᱠᱮ ᱚᱱᱟ ᱵᱟᱵᱚᱛ ᱨᱮ ᱤᱥᱥᱚᱨ ᱵᱟ ᱪᱮᱫ ᱮ ᱢᱮᱛᱟᱭ ᱠᱟᱱᱟᱭ? ᱢᱮᱱᱫᱟᱭ ᱡᱮ ᱱᱤᱭᱟᱹ ᱫᱷᱟᱹᱨᱛᱤ ᱨᱮᱱ ᱦᱚᱲ ᱠᱚᱫᱚ ᱚᱱᱮ ᱚᱱᱠᱟ ᱠᱚ ᱟᱸᱫᱮ ᱥᱟᱞᱮ ᱠᱟᱱᱟ ᱢᱩᱨᱦᱩᱫ ᱥᱮᱵᱟ ᱠᱚᱨᱮ, ᱢᱮᱱᱠᱷᱟᱱ ᱤᱥᱥᱚᱨᱟᱜ ᱜᱷᱟᱨᱚᱸᱡᱽ ᱛᱮ, ᱤᱥᱥᱚᱨᱟᱜ ᱚᱲᱟᱜ ᱛᱮ ᱟᱹᱜᱩ ᱠᱚ ᱞᱟᱜᱟᱜᱼᱟ᱾ ᱪᱮᱫ ᱞᱮᱠᱟ ᱩᱱ ᱥᱚᱢᱚᱭ ᱨᱮ ᱧᱮᱞᱫᱟᱭ ᱥᱮᱨᱢᱟ ᱠᱷᱚᱱ ᱯᱷᱮᱰᱚᱜ ᱠᱟᱱᱟ ᱠᱚ ᱟᱨ ᱠᱚ ᱫᱮᱡᱚᱜ ᱠᱟᱱᱟ, ᱚᱱᱮ ᱚᱱᱠᱟ ᱜᱮ ᱛᱤᱦᱤᱧ ᱦᱚᱸ ᱢᱮᱱᱫᱟᱭ ᱱᱤᱭᱟᱹ ᱫᱷᱟᱹᱨᱛᱤ ᱨᱮᱱ ᱦᱚᱲ ᱚᱠᱚᱭ ᱠᱚᱫᱚ ᱠᱚ ᱟᱫ ᱠᱟᱱᱟ, ᱩᱱᱠᱩ ᱠᱚ ᱤᱥᱥᱚᱨᱟᱜ ᱚᱲᱟᱜ ᱛᱮ ᱩᱫᱩᱜ ᱠᱚ ᱞᱟᱜᱟᱜᱼᱟ ᱰᱟᱦᱟᱨ, ᱤᱥᱥᱚᱨ ᱥᱟᱶᱛᱮ ᱡᱚᱲᱟᱣ ᱠᱚ ᱞᱟᱜᱟᱜᱼᱟ᱾ ᱡᱮᱠᱚᱵ ᱚᱠᱟᱴᱟᱜ ᱯᱟᱹᱦᱤᱞ ᱤᱥᱥᱚᱨᱟᱜ ᱵᱚᱨᱫᱟᱱᱮ ᱧᱟᱢ ᱠᱟᱫᱟᱭ, ᱢᱮᱱᱫᱟᱭ ᱤᱥᱥᱚᱨ ᱨᱮᱱ ᱦᱚᱲ ᱠᱚ ᱡᱚᱲᱟᱣ ᱤᱥᱥᱚᱨ ᱥᱟᱶᱛᱮ, ᱩᱱᱤ ᱨᱮᱱ ᱦᱚᱲ ᱠᱚ ᱤᱥᱥᱚᱨ ᱥᱟᱶᱛᱮ ᱡᱚᱲᱟᱣ᱾ ᱟᱨ ᱪᱮᱫᱟᱜ ᱡᱮ ᱤᱥᱥᱚᱨ ᱵᱟᱵᱟ ᱜᱚᱜ ᱟᱜ ᱠᱟᱛᱷᱟᱭ ᱮᱢ ᱞᱮᱫᱮᱭᱟ, ᱟᱢ ᱫᱚ ᱚᱱᱟ ᱫᱤᱥᱚᱢᱤᱧ ᱤᱫᱤ ᱢᱮᱭᱟ, ᱚᱠᱟᱴᱟᱜ ᱜᱚᱜ ᱟᱜ ᱫᱤᱥᱚᱢ᱾ ᱟᱫᱚ ᱚᱱᱟ ᱜᱚᱜ ᱟᱜ ᱫᱤᱥᱚᱢ ᱞᱟᱹᱜᱤᱫ ᱛᱮ ᱛᱮᱦᱮᱧ ᱦᱚᱸ ᱢᱟᱱᱣᱟ ᱥᱟᱯᱲᱟᱣ ᱡᱟᱹᱨᱩᱲ ᱜᱮᱭᱟ᱾ ᱱᱤᱭᱟᱹ ᱯᱟᱴ ᱠᱷᱚᱱ ᱟᱵᱚ ᱱᱤᱭᱟᱹ ᱵᱚᱱ ᱪᱮᱫ ᱫᱟᱲᱮᱭᱟᱜᱼᱟ, ᱛᱮᱦᱮᱧ ᱫᱷᱟᱹᱨᱛᱤ ᱨᱮ ᱢᱮᱱᱟᱜᱼᱟ ᱢᱩᱨᱦᱩᱜ ᱯᱩᱡᱟᱹ ᱥᱮ ᱢᱩᱨᱦᱩᱜ ᱥᱮᱵᱟ ᱠᱚ ᱢᱮᱱᱟᱜᱼᱟ, ᱟᱭᱢᱟ ᱞᱮᱠᱟᱱᱟᱜ ᱫᱟᱹᱱᱫᱷᱤ ᱢᱮᱱᱟᱜᱼᱟ ᱤᱥᱥᱚᱨ ᱥᱟᱢᱟᱝ ᱨᱮ ᱦᱤᱡᱩᱜ ᱞᱟᱹᱜᱤᱫ, ᱢᱮᱱᱠᱷᱟᱱ ᱟᱵᱚ ᱫᱚ ᱩᱱᱤ ᱡᱮᱠᱚᱵ ᱞᱮᱠᱟ ᱦᱩᱭᱩᱜ ᱞᱟᱜᱟᱜᱼᱟ, ᱚᱠᱟ ᱨᱮᱫᱚ ᱤᱥᱥᱚᱨ ᱥᱟᱶᱛᱮ ᱟᱵᱚ ᱱᱤᱭᱟᱹ ᱫᱷᱟᱹᱨᱛᱤ ᱨᱮᱱ ᱦᱚᱲ ᱵᱚᱱ ᱡᱚᱲᱟᱣ ᱫᱟᱲᱮᱭᱟᱠᱚᱣᱟ᱾ ᱟᱨ ᱚᱠᱟᱴᱟᱜ ᱫᱤᱥᱚᱢ ᱟᱵᱚᱭ ᱞᱟᱹᱭ ᱠᱟᱜ ᱵᱚᱱ, ᱚᱱᱟ ᱫᱤᱥᱚᱢ ᱟᱵᱚ ᱵᱚᱱ ᱟᱹᱭᱫᱟᱹᱨᱤ ᱡᱚᱝ ᱫᱟᱲᱮᱭᱟᱜᱼᱟ᱾ ᱱᱤᱛ ᱫᱷᱟᱹᱨᱤᱡ ᱛᱮ ᱟᱹᱰᱤ ᱢᱚᱡᱽ ᱵᱚᱱ ᱪᱮᱫ ᱟᱹᱜᱩ ᱠᱮᱫᱟ᱾ ᱟᱫᱚ ᱱᱤᱛᱚᱜ ᱢᱩᱪᱟᱹᱫ ᱥᱮᱫ ᱵᱚᱱ ᱥᱮᱴᱮᱨ ᱠᱟᱱᱟ᱾ ᱟᱨ ᱞᱚᱠᱠᱷᱤᱵᱟᱨ ᱦᱤᱞᱳᱜ ᱟᱜ ᱯᱟᱴ ᱵᱚᱱ ᱧᱮᱞᱟ ᱱᱤᱛᱚᱜ᱾ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱨᱟᱦᱮᱞᱟᱜ ᱜᱚᱡᱚᱜ᱾ ᱟᱫᱚ ᱱᱚᱣᱟ ᱥᱚᱢᱚᱭ ᱢᱟᱦᱟᱥᱚᱭ ᱨᱩᱵᱮᱱᱤᱧ ᱮᱢᱟᱣᱟᱭ ᱠᱟᱱᱟ, ᱩᱱᱤ ᱱᱚᱰᱮ ᱞᱟᱹᱭ ᱵᱩᱡᱷᱟᱹᱣ ᱵᱚᱱᱟ᱾ ᱟᱞᱮᱭᱟᱜ ᱯᱟᱴ ᱨᱮᱵᱚᱱ ᱧᱮᱞ ᱫᱟᱲᱮᱭᱟᱜ ᱠᱟᱱᱟ, ᱵᱚᱦᱚᱜ ᱠᱟᱛᱷᱟᱭ ᱢᱮᱱᱮᱫ ᱠᱟᱱ ᱞᱮᱠᱟ ᱨᱟᱦᱮᱞᱟᱜ ᱜᱩᱡᱩᱜ᱾ ᱟᱨ ᱚᱸᱰᱮ ᱵᱚᱱ ᱯᱟᱲᱦᱟᱣ ᱞᱮᱱᱠᱷᱟᱱ ᱡᱮᱱᱮᱥᱤᱥ ᱨᱮᱭᱟᱜ 35 ᱚᱫᱽᱫᱷᱟᱭ ᱨᱮ, ᱟᱨ ᱚᱸᱰᱮ ᱵᱚᱱ ᱧᱟᱢ ᱫᱟᱲᱮᱭᱟᱜ ᱠᱟᱱᱟ᱾ ᱟᱨ ᱟᱹᱰᱤ ᱢᱚᱡᱽ ᱢᱟᱦᱟᱥᱚᱭ ᱵᱤᱧᱡᱩᱱᱮ ᱞᱟᱹᱭᱟᱫ ᱵᱚᱱ ᱠᱤ ᱵᱮᱛᱷᱮᱞ ᱫᱚ ᱤᱥᱚᱨᱟᱜ ᱚᱲᱟᱜ ᱢᱮᱱᱛᱮ ᱧᱩᱢᱚᱜᱚᱜ ᱠᱟᱱᱟ᱾ ᱟᱨ ᱛᱤᱱ ᱥᱚᱢᱚᱭ ᱚᱸᱰᱮ ᱠᱷᱚᱡ ᱩᱰᱩᱠᱚᱜ ᱦᱤᱡᱩᱜ ᱠᱟᱱ ᱡᱮᱠᱚᱵ ᱫᱚᱭ ᱵᱟᱹᱜᱤᱭᱟᱜ ᱠᱟᱱ ᱚᱱᱟ ᱤᱥᱚᱨᱟᱜ ᱚᱲᱟᱜ ᱥᱮ ᱚᱱᱟ ᱵᱮᱛᱷᱮᱞ, ᱚᱱᱟ ᱛᱟᱭᱚᱢ ᱫᱚ ᱢᱮᱱᱫᱟ ᱟᱹᱰᱤ ᱥᱚᱢᱚᱥᱥᱟ ᱦᱮᱡ ᱯᱟᱲᱟᱣᱟᱭ ᱠᱟᱱᱟ᱾ ᱛᱤᱱ ᱥᱚᱢᱚᱭ ᱫᱚ ᱱᱚᱣᱟ ᱜᱚᱜᱼᱟᱜ ᱫᱤᱥᱚᱢ ᱛᱮ ᱦᱤᱡᱩᱜ ᱨᱩᱣᱟᱹᱲᱚᱜ ᱥᱚᱢᱚᱭ ᱚᱠᱛᱮ, ᱮᱱᱛᱮ ᱰᱟᱦᱟᱨ ᱨᱮᱜᱮ ᱵᱚᱱ ᱧᱮᱞᱮ ᱠᱟᱱᱟ ᱪᱮᱫ ᱞᱮᱠᱟ ᱨᱟᱦᱮᱞ ᱫᱚ ᱢᱮᱱᱵᱚᱱ ᱩᱱᱤ ᱫᱚ ᱦᱟᱹᱥᱩ ᱨᱟᱠᱟᱵ ᱟᱭ ᱠᱟᱱᱟ᱾ ᱟᱨ ᱚᱱᱠᱟ ᱦᱚᱛᱮ ᱛᱮ ᱟᱹᱰᱤ ᱠᱟᱡᱟᱠ ᱩᱱᱤ ᱫᱚᱭ ᱫᱩᱠᱮ ᱧᱟᱢᱮᱫ ᱠᱟᱱᱟ᱾ ᱟᱨ ᱥᱟᱶ ᱥᱟᱶ ᱛᱮᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱵᱚᱱ ᱧᱮᱞ ᱫᱟᱲᱮᱭᱟᱜ ᱠᱟᱱᱟ ᱡᱮᱠᱚᱵ ᱨᱮᱱ ᱢᱟᱨᱟᱝᱤᱡ ᱦᱚᱯᱚᱱ ᱨᱩᱵᱮᱱ ᱢᱮᱱᱛᱮ ᱩᱱᱤ ᱫᱚᱭ ᱪᱤᱠᱟᱹᱜ ᱠᱟᱱᱟ, ᱠᱟᱹᱠᱤ ᱜᱚᱜᱚ ᱥᱟᱶᱛᱮ ᱩᱱᱤ ᱫᱚᱭ ᱪᱤᱠᱟᱹᱜ ᱠᱟᱱᱟ, ᱞᱚᱴ ᱜᱷᱚᱴᱮᱜ ᱠᱟᱱᱟᱭ᱾ ᱟᱨᱦᱚᱸ ᱛᱟᱭᱚᱢ ᱛᱮᱵᱚᱱ ᱧᱮᱞ ᱞᱮᱠᱷᱟᱡ ᱪᱮᱫ ᱞᱮᱠᱟ ᱪᱤᱠᱟᱹᱜ ᱠᱟᱱᱟ, ᱱᱚᱰᱮ ᱫᱚ ᱨᱟᱦᱮᱞ ᱫᱚᱭ ᱜᱩᱡᱩᱜ ᱠᱟᱱᱟ᱾ ᱛᱚ ᱟᱹᱰᱤ ᱛᱮ ᱱᱚᱰᱮ ᱫᱚ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱢᱤᱫᱴᱮᱱ ᱢᱮᱱᱠᱷᱟᱱ ᱫᱩᱥᱴᱟᱹᱢᱤ ᱢᱤᱫᱴᱮᱱ ᱩᱱᱠᱩᱣᱟᱜ ᱡᱤᱭᱚᱱ ᱨᱮ ᱦᱮᱡ ᱯᱟᱲᱟᱜ ᱠᱟᱱᱟ᱾ ᱟᱨ ᱚᱱᱮ ᱵᱚᱱ ᱧᱮᱞ ᱠᱟᱜ, ᱮᱱᱛᱮ ᱩᱱᱠᱩ ᱫᱚ ᱢᱩᱨᱩᱫ ᱥᱮᱵᱟ ᱠᱚ ᱦᱚᱲ ᱠᱚ ᱛᱟᱞᱟ ᱨᱮᱠᱚ ᱦᱤᱡᱩᱜ ᱠᱟᱱᱟ᱾ ᱟᱨ ᱚᱱᱠᱟ ᱦᱚᱛᱮ ᱛᱮ ᱩᱱᱠᱩᱣᱟᱜ ᱪᱚᱞᱤ ᱪᱚᱞᱚᱱ ᱥᱮ ᱟᱪᱚᱨᱚᱱ ᱠᱚ ᱵᱚᱫᱚᱞ ᱠᱟᱨᱚᱱ ᱛᱮ ᱱᱚᱣᱟ ᱠᱚ ᱵᱚᱱ ᱧᱮᱞ ᱠᱮᱭᱟ, ᱩᱱᱠᱩᱣᱟᱜ ᱡᱤᱵᱚᱱ ᱨᱮ ᱜᱷᱚᱴᱚᱱᱟ ᱦᱤᱡᱩᱜ ᱠᱟᱱᱟ᱾ ᱟᱨ ᱛᱤᱱ ᱥᱚᱢᱚᱭ ᱵᱚᱱ ᱧᱮᱞᱮᱫ ᱠᱟᱱᱟ, ᱱᱩᱭ ᱡᱮᱠᱚᱵ ᱨᱮᱱ ᱢᱩᱪᱟᱹᱫ ᱡᱮ ᱠᱚᱲᱟ ᱜᱤᱫᱽᱨᱟᱹᱭ ᱡᱟᱱᱟᱢᱚᱜ ᱚᱠᱛᱮ ᱨᱮᱫᱚ ᱱᱚᱣᱟ ᱫᱚᱭ ᱢᱮᱱᱮᱫ ᱠᱟᱱᱟ ᱵᱮᱛᱞᱮᱦᱮᱢ ᱥᱟᱶᱛᱮ ᱡᱚᱲᱟᱣ ᱢᱮᱱᱟᱜᱼᱟ᱾ ᱟᱨ ᱱᱚᱣᱟ ᱫᱚ ᱢᱮᱱᱮᱫ ᱠᱟᱱᱟ ᱚᱱᱟ ᱜᱚᱜᱼᱟᱜ ᱫᱤᱥᱚᱢ ᱥᱮᱞᱮᱫ ᱚᱱᱟ ᱫᱚ ᱪᱮᱫ ᱢᱮᱱᱟᱜᱼᱟ, ᱚᱱᱟ ᱫᱚ ᱡᱚᱲᱟᱣ ᱢᱮᱱᱟᱜᱼᱟ᱾ ᱮᱱᱛᱮ ᱱᱚᱣᱟ ᱡᱚᱱᱚᱢ ᱫᱚ ᱢᱮᱱᱫᱟ ᱯᱨᱚᱛᱷᱚᱢ ᱚᱠᱟᱴᱟᱜ ᱤᱥᱥᱚᱨᱟᱜ ᱜᱚᱜ ᱟᱜ ᱠᱟᱛᱷᱟ ᱠᱟᱱᱟ, ᱚᱱᱟ ᱯᱩᱨᱟᱹᱣ ᱮ ᱩᱫᱩᱜ ᱮᱫ ᱠᱟᱱᱟ᱾ ᱟᱨ ᱥᱚᱸᱜᱮ ᱛᱮ ᱵᱚᱱ ᱧᱮᱞ ᱞᱮᱠᱷᱟᱱ ᱱᱚᱰᱮ ᱚᱠᱟᱴᱟᱜ ᱤᱥᱥᱚᱨᱮ ᱢᱮᱱ ᱟᱠᱟᱫ ᱛᱟᱦᱮᱸᱫ, ᱚᱱᱟ ᱫᱚ ᱪᱤᱠᱟᱹᱜ ᱠᱟᱱᱟ? ᱯᱩᱨᱟᱹᱜ ᱠᱟᱱ ᱜᱮᱭᱟ᱾ ᱟᱨ ᱱᱚᱰᱮ ᱵᱚᱱ ᱧᱮᱞᱮ ᱠᱟᱱᱟ, ᱛᱤᱱ ᱥᱚᱢᱚᱭ ᱨᱟᱦᱮᱞ ᱫᱚ ᱚᱱᱮ ᱦᱟᱹᱥᱩ ᱛᱮ ᱩᱱᱤ ᱫᱚ ᱟᱸᱫᱮ ᱥᱟᱫᱮᱜ ᱠᱟᱱ ᱛᱟᱦᱮᱸᱫ, ᱩᱱ ᱥᱚᱢᱚᱭ ᱵᱚᱱ ᱯᱟᱲᱦᱟᱣ ᱞᱮᱱᱠᱷᱟᱱ ᱡᱮᱱᱮᱥᱤᱥ ᱨᱮᱭᱟᱜ 35 ᱨᱮᱭᱟᱜ 17 ᱨᱮ, ᱚᱸᱰᱮ ᱫᱚ ᱚᱠᱚᱭᱴᱟᱜ ᱡᱮ ᱫᱟᱹᱭ ᱠᱟᱱᱟᱭ, ᱩᱱᱤ ᱫᱚᱭ ᱨᱟᱦᱮᱞᱮ ᱢᱮᱛᱟᱭ ᱠᱟᱱᱟ, "ᱟᱞᱚᱢ ᱵᱚᱛᱚᱨᱚᱜᱼᱟ᱾" ᱟᱨ ᱥᱟᱹᱨᱤᱜᱮ ᱮᱱᱛᱮ ᱤᱥᱥᱚᱨ ᱩᱱᱠᱩ ᱥᱟᱶᱛᱮ ᱛᱟᱦᱮᱱᱟ᱾ ᱮᱱᱦᱚᱸ ᱵᱚᱱ ᱧᱮᱞ ᱠᱟᱱᱟ ᱟᱹᱰᱤ ᱛᱮ ᱱᱚᱣᱟ ᱥᱚᱢᱚᱭ ᱨᱮ ᱪᱤᱠᱟᱹᱜ ᱠᱟᱱᱟ, ᱨᱟᱦᱮᱞ ᱩᱱᱤ ᱵᱚᱱ ᱧᱮᱞ ᱧᱟᱢᱮ ᱠᱟᱱ ᱵᱮᱱᱡᱟᱢᱤᱱᱮ ᱡᱚᱱᱚᱢᱮ ᱮᱢᱟᱭ ᱠᱟᱱᱟ ᱟᱨ ᱥᱟᱶ ᱥᱟᱶᱛᱮ ᱟᱭᱟᱜ ᱡᱤᱣᱤ ᱦᱚᱸ ᱪᱤᱠᱟᱹᱜ ᱠᱟᱱᱟ, ᱩᱱᱤ ᱫᱚ ᱢᱩᱪᱟᱹᱫᱚᱜ ᱠᱟᱱ ᱛᱟᱭᱟ ᱚᱸᱰᱮ ᱜᱮ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ, ᱟᱨ ᱱᱩᱭ ᱵᱚᱱ ᱧᱮᱞ ᱞᱮᱫᱮ ᱠᱷᱟᱡ ᱱᱩᱭ ᱵᱮᱱ-ᱩᱱᱤ ᱢᱮᱱᱛᱮ ᱯᱨᱚᱛᱷᱚᱢ ᱫᱚ ᱨᱟᱦᱮᱞ ᱫᱚᱭ ᱪᱤᱠᱟᱹᱭ ᱠᱟᱱᱟ, ᱧᱩᱛᱩᱢᱮ ᱠᱟᱱᱟᱭ᱾ ᱵᱤᱪᱠᱚᱢ ᱛᱟᱭᱱᱚᱢ ᱪᱟᱞᱟᱣ ᱠᱟᱛᱮ ᱡᱮᱠᱚᱵ ᱫᱚᱭ ᱪᱤᱠᱟᱹᱭ ᱠᱟᱱᱟ, ᱩᱱᱤᱭᱟᱜ ᱧᱩᱛᱩᱢᱮ ᱵᱚᱫᱚᱞ ᱠᱟᱛᱮ ᱵᱮᱱᱡᱟᱢᱤᱱᱮᱫ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱ ᱠᱷᱟᱡ, ᱚᱱᱟ ᱵᱮᱱᱡᱟᱢᱤᱱ ᱨᱮᱭᱟᱜ ᱵᱚᱱ ᱢᱮᱱ ᱞᱮᱠᱷᱟᱡ, ᱱᱚᱣᱟ ᱨᱮᱭᱟᱜ ᱚᱨᱛᱷ ᱫᱚ ᱦᱩᱭᱩᱜ ᱠᱟᱱᱟ ᱠᱤ ᱩᱱᱤ ᱫᱚ ᱡᱚᱡᱚᱢ ᱛᱤ ᱛᱤᱭᱟᱹᱱᱤᱡ ᱠᱚᱲᱟ᱾ ᱟᱨ ᱚᱱᱟ ᱵᱮᱱ-ᱩᱱᱤ ᱵᱚᱱ ᱧᱮᱞᱮᱫ ᱠᱟᱱ, ᱚᱠᱟᱴᱟᱜ ᱫᱚ ᱟᱡ ᱜᱚᱜᱚᱭ ᱧᱩᱛᱩᱢ ᱟᱠᱟᱫᱮ ᱛᱟᱦᱮᱸᱱ, ᱚᱱᱟ ᱫᱚᱭ ᱢᱮᱱᱮᱫ ᱠᱟᱱᱟ ᱫᱩᱠ ᱛᱤᱱᱤᱡ ᱦᱚᱯᱚᱱ᱾ ᱛᱚ ᱟᱹᱰᱤ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱤᱥᱥᱚᱨᱟᱜ ᱯᱚᱱᱛᱷᱟ ᱱᱚᱰᱮ ᱫᱚ ᱪᱤᱠᱟᱹᱜ ᱠᱟᱱᱟ, ᱯᱩᱨᱟᱹᱣ ᱤᱫᱤᱜ ᱠᱟᱱᱟ ᱩᱱᱤᱭᱟᱜ ᱜᱚᱜ ᱫᱤᱥᱚᱢ ᱨᱮ ᱥᱮᱴᱮᱨᱚᱜ ᱞᱟᱦᱟᱨᱮ᱾ ᱟᱨ ᱥᱟᱶᱛᱮ ᱱᱚᱰᱮ ᱵᱚᱱ ᱧᱮᱞᱮᱫ ᱠᱟᱱᱟ ᱪᱮᱫ ᱞᱮᱠᱟ ᱛᱮ ᱩᱱᱤ ᱢᱟᱨᱟᱝ ᱦᱚᱯᱚᱱᱮ ᱪᱮᱫ ᱠᱟᱱᱟ, ᱞᱚᱴ ᱜᱷᱚᱴᱮᱡ ᱠᱟᱨᱚᱱ ᱛᱮᱜᱮ ᱱᱚᱰᱮ ᱫᱚ ᱪᱤᱠᱟᱹᱜ ᱠᱟᱱᱟ, ᱟᱹᱰᱤ ᱢᱟᱨᱟᱝ ᱢᱤᱫᱴᱮᱡ ᱵᱚᱱ ᱧᱮᱞ ᱠᱮᱭᱟ ᱵᱮ ᱜᱟᱱᱚᱜ ᱥᱮ ᱤᱥᱥᱚᱨ ᱵᱤᱨᱳᱫᱷ ᱢᱤᱫᱴᱮᱱ ᱪᱮᱫ ᱦᱩᱭᱩᱜ ᱠᱟᱱᱟ, ᱱᱚᱣᱟ ᱫᱚ ᱠᱟᱹᱢᱤ ᱦᱩᱭᱩᱜ ᱠᱟᱱᱟ᱾ ᱮᱱᱦᱚᱸ ᱵᱚᱱ ᱧᱮᱞ ᱠᱮᱭᱟ ᱡᱮᱠᱚᱵ ᱫᱚ ᱱᱩᱱ ᱢᱟᱨᱟᱝ ᱱᱚᱣᱟ ᱜᱷᱚᱴᱱᱟ ᱠᱚ ᱦᱩᱭᱮᱱᱟ, ᱟᱭᱢᱟ ᱞᱮᱠᱟᱱᱟᱜ, ᱮᱱᱦᱚᱸ ᱩᱱᱤ ᱫᱚᱭ ᱢᱮᱱᱫᱟ ᱛᱷᱤᱨ ᱜᱮ ᱛᱟᱦᱮᱱ ᱠᱟᱱᱟ᱾ ᱟᱨ ᱩᱱᱤ ᱫᱚᱭ ᱪᱤᱠᱟᱹᱜ ᱠᱟᱱᱟ, ᱤᱥᱥᱚᱨ ᱴᱷᱮᱱ ᱜᱮ ᱟᱥ, ᱯᱟᱹᱛᱭᱟᱹᱣ ᱟᱨ ᱵᱤᱥᱣᱟᱹᱥ ᱨᱮ ᱟᱨᱦᱚᱸ ᱪᱤᱠᱟᱹᱜ ᱠᱟᱱᱟᱭ, ᱡᱟᱯᱟᱲ ᱠᱟᱛᱮ ᱛᱟᱦᱮᱱ ᱠᱟᱱᱟ᱾ ᱵᱤᱪᱠᱚᱢ ᱱᱚᱣᱟ ᱠᱟᱹᱭ ᱟᱨ ᱵᱟᱹᱲᱤᱡᱟᱜ ᱠᱚ ᱠᱷᱚᱱ ᱚᱱᱟ ᱵᱟᱹᱜᱤ ᱠᱟᱛᱮ, ᱟᱨ ᱚᱠᱟᱴᱟᱜ ᱡᱮ ᱪᱟᱞᱟᱜ ᱠᱟᱱ, ᱚᱱᱟ ᱫᱚᱭ ᱪᱤᱠᱟᱹᱭᱮᱫ ᱠᱟᱱᱟᱭ, ᱚᱱᱟ ᱫᱚ ᱵᱟᱝ ᱩᱱᱟᱹᱜ ᱫᱚᱭ ᱤᱭᱟᱹᱣᱟᱜ ᱠᱟᱱᱟ᱾ ᱵᱤᱪᱠᱚᱢ ᱟᱭᱟᱜ ᱡᱮ ᱚᱠᱟᱴᱟᱜ ᱯᱟᱹᱛᱭᱟᱹᱣ ᱢᱮᱱᱟᱜ ᱛᱟᱭ ᱤᱥᱥᱚᱨ ᱴᱷᱮᱱ, ᱚᱱᱟᱭ ᱪᱤᱠᱟᱹᱜ ᱠᱟᱱᱟᱭ, ᱚᱱᱟᱭ ᱤᱫᱤᱭᱮᱫ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱟᱹᱰᱤ ᱢᱟᱨᱟᱝ ᱢᱤᱫᱴᱮᱱ ᱥᱤᱠᱷᱟᱹᱣᱱᱟ ᱵᱚᱱ ᱧᱮᱞ ᱫᱟᱲᱮᱭᱟᱜ ᱠᱟᱱᱟ, ᱪᱮᱫ ᱞᱮᱠᱟ ᱡᱮᱠᱚᱵᱟᱜ ᱯᱟᱹᱛᱭᱟᱹᱣ ᱛᱟᱦᱮᱸ ᱞᱮᱱ ᱛᱟᱭᱟ ᱤᱥᱥᱚᱨ ᱴᱷᱮᱱ᱾ ᱡᱩᱫᱤ ᱱᱚᱝᱠᱟ ᱜᱮ ᱱᱩᱠᱩ 12ᱴᱤ ᱟᱡᱨᱮᱱ ᱜᱤᱫᱽᱨᱟᱹ ᱦᱚᱯᱚᱱ ᱠᱚ ᱛᱟᱦᱮᱸ ᱞᱮᱱ, ᱱᱩᱠᱩ ᱦᱚᱸ ᱤᱥᱥᱚᱨ ᱨᱮ ᱱᱚᱝᱠᱟ ᱯᱟᱹᱛᱭᱟᱹᱣ ᱠᱚ ᱫᱩᱜ ᱞᱮᱠᱷᱟᱡ, ᱦᱩᱭ ᱥᱟᱠᱟᱣ ᱠᱚᱜᱼᱟ ᱱᱚᱣᱟ ᱫᱷᱟᱹᱨᱛᱤ ᱫᱚ ᱤᱥᱥᱚᱨᱟᱜ ᱨᱮᱱ ᱦᱚᱲ ᱠᱚ ᱛᱮᱜᱮ ᱯᱮᱨᱮᱡ ᱠᱚᱜᱼᱟ᱾ ᱟᱨ ᱤᱥᱥᱚᱨ ᱨᱮᱭᱟᱜ ᱨᱟᱡᱽ ᱢᱚᱦᱤᱢᱟ ᱜᱮ ᱪᱤᱠᱟ ᱠᱚᱜᱼᱟ, ᱛᱟᱦᱮᱸ ᱠᱚᱜᱼᱟ ᱱᱤᱛ ᱫᱷᱟᱹᱵᱤᱡ᱾ ᱵᱤᱪᱠᱚᱢ ᱱᱩᱠᱩ ᱠᱚ ᱛᱟᱞᱟᱨᱮ ᱵᱟᱹᱲᱤᱡᱟᱜ ᱦᱮᱡ ᱮᱱᱟ ᱟᱨ ᱚᱱᱠᱟ ᱦᱚᱛᱮᱡ ᱛᱮ ᱟᱭᱢᱟ ᱞᱮᱠᱟᱱᱟᱜ ᱥᱚᱢᱚᱥᱥᱟ ᱦᱮᱡ ᱮᱱᱟ᱾ ᱥᱚᱭᱛᱟᱱᱮ ᱱᱚᱰᱮ ᱪᱤᱠᱟᱹᱭᱮᱫ ᱠᱟᱱᱟ, ᱠᱟᱹᱢᱤᱭᱮᱫ ᱠᱟᱱᱟ᱾ ᱟᱨ ᱱᱚᱝᱠᱟᱛᱮ ᱢᱟᱨᱟᱝᱤᱡ ᱠᱚᱲᱟ ᱦᱚᱛᱮ ᱛᱮ ᱪᱮᱫ ᱚᱱᱟ ᱞᱳᱴ ᱜᱷᱩᱴᱤ ᱦᱩᱭᱩᱜ ᱠᱟᱱᱟ᱾ ᱟᱨ ᱚᱠᱟᱴᱟᱜ ᱤᱥᱥᱚᱨᱟᱜ ᱡᱮ ᱛᱟᱦᱮᱸ ᱞᱮᱱ ᱜᱚᱜ ᱟᱜ ᱠᱟᱛᱷᱟ, ᱚᱱᱟ ᱡᱮ ᱯᱩᱨᱟᱹᱣ ᱚᱱᱟ ᱩᱱᱠᱩᱣᱟᱜ ᱚᱲᱟᱜ ᱦᱚᱛᱮ ᱛᱮ ᱚᱱᱟ ᱫᱚ ᱪᱤᱠᱟᱹᱜ ᱠᱟᱱᱟ, ᱚᱱᱟ ᱫᱚ ᱦᱟᱱᱛᱮ ᱱᱚᱛᱮ ᱪᱤᱠᱟᱹᱜ ᱠᱟᱱᱟ, ᱦᱟᱞᱮ ᱰᱟᱞᱮᱜ ᱠᱟᱱᱟ, ᱪᱷᱤᱝ ᱪᱷᱟᱹᱫᱩᱨᱚᱜ ᱠᱟᱱᱟ᱾ ᱮᱱᱦᱚᱸ ᱤᱥᱥᱚᱨ ᱫᱚ ᱩᱱᱠᱩ ᱥᱟᱶᱛᱮ ᱛᱟᱦᱮᱱ ᱠᱟᱱᱟ᱾ ᱟᱨ ᱱᱤᱭᱟᱹ ᱚᱠᱛᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱤᱥᱥᱚᱨ ᱫᱚ ᱡᱮᱠᱚᱵᱟᱜ ᱯᱟᱹᱛᱭᱟᱹᱣ ᱧᱮᱞ ᱠᱟᱛᱮ ᱜᱮ ᱩᱱᱤ ᱫᱚᱭ ᱪᱤᱠᱟᱹ ᱠᱟᱱᱟ, ᱟᱨᱦᱚᱸᱭ ᱩᱱᱤ ᱫᱚ ᱵᱷᱚᱨ ᱫᱟᱱᱮ ᱮᱢᱟᱣᱟᱭ ᱠᱟᱱᱟ᱾ ᱛᱚ ᱫᱮᱞᱟ ᱱᱤᱭᱟᱹ ᱠᱚ ᱥᱟᱵᱟᱫ ᱯᱟᱴ ᱟᱹᱰᱤ ᱢᱚᱡᱽ ᱞᱮᱠᱟᱛᱮ ᱵᱚᱱ ᱪᱮᱫ ᱟᱹᱜᱩ ᱟᱠᱟᱫ ᱜᱮᱭᱟ, ᱟᱨᱦᱚᱸ ᱢᱚᱡᱽ ᱞᱮᱠᱟᱛᱮ ᱵᱚᱱ ᱪᱮᱫᱟ ᱟᱨ ᱢᱩᱪᱟᱹᱫ ᱥᱮᱫ ᱵᱚᱱ ᱪᱟᱞᱟᱜᱼᱟ ᱱᱤᱭᱟᱹ ᱚᱠᱛᱮ᱾ ᱟᱨ ᱱᱚᱣᱟ ᱥᱚᱢᱚᱭ ᱵᱤᱥᱮᱥ ᱠᱟᱭᱛᱮ ᱟᱵᱚᱨᱮᱱ ᱯᱟᱥᱴᱚᱨ ᱢᱮᱱᱟᱭᱟ ᱩᱱᱠᱩ ᱛᱟᱞᱟᱨᱮ, ᱱᱚᱣᱟ ᱚᱠᱛᱮ ᱩᱱᱤ ᱮᱢᱟᱣᱟᱭ ᱠᱟᱱᱟ ᱟᱨ ᱱᱚᱣᱟ ᱠᱚ ᱯᱟᱴ ᱨᱮ ᱢᱚᱡᱽ ᱞᱮᱠᱟᱛᱮ ᱟᱨᱦᱚᱸ ᱢᱟᱨᱥᱟᱞᱮ ᱮᱢᱟᱣ ᱛᱟᱵᱚᱱᱟ ᱟᱨ ᱢᱩᱪᱟᱹᱫ ᱥᱮᱫ ᱮ ᱤᱫᱤ ᱵᱚᱱᱟ᱾ ᱟᱹᱰᱤ ᱢᱚᱡᱽ ᱵᱚᱱ ᱪᱮᱫ ᱠᱮᱫ ᱱᱚᱜᱼᱚ ᱱᱚᱣᱟ ᱯᱟᱴ, ᱚᱱᱮ ᱡᱟᱠᱚᱵ ᱚᱱᱮ ᱤᱥᱨᱟᱭᱮᱞᱮ ᱵᱤᱠᱟᱹᱜ ᱠᱟᱱ ᱵᱚᱱ ᱧᱮᱞ ᱠᱮᱫᱟ ᱮᱦᱚᱵ ᱠᱷᱚᱱ ᱜᱮ ᱪᱮᱫ ᱞᱮᱠᱟ ᱤᱥᱥᱚᱨ ᱥᱟᱶᱛᱮ ᱞᱟᱹᱲᱦᱟᱹᱭᱚᱜ ᱠᱟᱱ, ᱢᱤᱫᱴᱮᱱ ᱦᱚᱲᱮ ᱧᱩᱢᱩᱜ ᱠᱟᱱ, ᱢᱤᱫᱴᱮᱱ ᱢᱟᱱᱣᱟ, ᱢᱮᱱᱠᱷᱟᱱ ᱩᱱᱤ ᱫᱚ ᱤᱥᱥᱚᱨᱮ ᱩᱫᱩᱜ ᱠᱟᱱ᱾ ᱱᱚᱰᱮ ᱫᱚ ᱞᱟᱹᱲᱦᱟᱹᱭᱮᱱᱟ ᱱᱩᱱᱟᱹᱜ ᱫᱷᱟᱹᱵᱤᱡ, ᱟᱨ ᱩᱱᱤ ᱫᱚ ᱵᱷᱚᱨᱮ ᱧᱟᱢ ᱮᱱᱟ᱾ ᱵᱟᱰᱟᱭ ᱜᱮᱭᱟᱵᱚᱱ, ᱡᱟᱠᱚᱵ ᱫᱚ ᱫᱟᱹᱲ ᱡᱚᱝ ᱠᱟᱱ ᱛᱟᱦᱮᱸ ᱠᱟᱱᱟ, ᱧᱤᱨ ᱯᱷᱟᱨᱟᱠᱚᱜ ᱠᱟᱱ ᱛᱟᱦᱮᱸ ᱠᱟᱱᱟ, ᱟᱡ ᱫᱟᱫᱟ ᱛᱮᱫ ᱚᱸᱰᱮ ᱴᱷᱚᱠ ᱠᱮᱫᱮ᱾ ᱮᱱ ᱨᱮᱦᱚᱸ ᱛᱟᱭᱚᱢ ᱛᱮᱵᱚᱱ ᱧᱮᱞᱮᱫ ᱠᱟᱱ ᱩᱱᱤ ᱫᱚ ᱤᱥᱥᱚᱨ ᱥᱟᱶᱛᱮ ᱟᱨᱦᱚᱸ ᱞᱟᱹᱲᱦᱟᱹᱭ ᱠᱟᱱᱟᱭ, ᱢᱮᱛᱟᱜ ᱢᱮ ᱩᱱᱤ ᱫᱚ ᱡᱚᱲᱟᱜ ᱠᱟᱱᱟᱭ ᱥᱮ ᱥᱚᱢᱵᱚᱱᱫᱷᱮ ᱵᱮᱱᱟᱣᱮᱫ ᱠᱟᱱᱟ, ᱚᱱᱟ ᱵᱷᱚᱨ ᱟᱹᱣᱨᱤ ᱧᱟᱢ ᱫᱷᱟᱹᱵᱤᱡ᱾ ᱚᱱᱟ ᱵᱚᱱ ᱧᱮᱞ ᱠᱮᱫᱟ, ᱟᱹᱰᱤ ᱢᱚᱡᱽ ᱞᱮᱠᱟᱛᱮ ᱵᱚᱱ ᱯᱩᱥᱴᱟᱹᱣ ᱮᱱᱟ᱾ ᱟᱨ ᱱᱚᱣᱟ ᱵᱚᱱ ᱧᱮᱞ ᱠᱮᱫᱟ, ᱥᱟᱹᱨᱤᱜᱮ ᱤᱥᱥᱚᱨ ᱴᱷᱮᱡ ᱟᱵᱚ ᱵᱚᱱ ᱠᱟᱹᱭ ᱞᱮ ᱨᱮᱦᱚᱸ ᱵᱚᱱ ᱦᱤᱡᱩᱜ ᱠᱷᱟᱡ ᱠᱟᱥᱛᱟ ᱢᱚᱱᱮᱛᱮ, ᱤᱥᱥᱚᱨ ᱫᱚ ᱪᱤᱠᱟ ᱵᱚᱱᱟᱭ? ᱟᱸᱜᱚᱪ ᱵᱚᱱᱟᱭ ᱟᱨᱮ ᱵᱷᱚᱨ ᱵᱚᱱᱟᱭ᱾ ᱱᱚᱣᱟ ᱦᱚᱸᱵᱚᱱ ᱧᱟᱢᱮᱫ ᱠᱟᱱᱟ᱾ ᱤᱱᱟᱹ ᱠᱟᱛᱮ ᱱᱚᱣᱟ ᱦᱚᱸᱵᱚᱱ ᱪᱮᱫ ᱠᱮᱫᱟ, ᱱᱚᱣᱟ ᱫᱷᱟᱹᱨᱛᱤ ᱨᱮ ᱱᱤᱛᱚᱜ ᱫᱩᱞᱟᱹᱲ ᱫᱚ ᱟᱹᱰᱤ ᱢᱟᱨᱟᱝ ᱡᱤᱱᱤᱥ ᱠᱟᱱᱟ᱾ ᱵᱟᱹᱭᱨᱤ ᱠᱚ ᱫᱩᱞᱟᱹᱲ, ᱱᱚᱣᱟ ᱫᱚ ᱡᱤᱥᱩ ᱢᱟᱹᱥᱤᱭᱟᱜ ᱢᱤᱫᱴᱮᱱ ᱥᱤᱠᱷᱱᱟᱹᱛ ᱠᱟᱱᱟ᱾ ᱱᱟᱣᱟ ᱱᱤᱭᱚᱢ ᱨᱮ ᱵᱚᱱ ᱧᱟᱢᱮᱫ ᱠᱟᱱ, ᱵᱟᱹᱭᱨᱤ ᱠᱚᱵᱚᱱ ᱪᱤᱠᱟ ᱫᱩᱞᱟᱹᱲ ᱠᱚ, ᱚᱱᱟ ᱵᱟᱵᱚᱛ᱾ ᱢᱟᱨᱮ ᱱᱤᱭᱚᱢ ᱫᱚ ᱪᱮᱫ ᱛᱟᱦᱮᱸ ᱠᱟᱱᱟ? ᱡᱟᱦᱟᱸᱭ ᱵᱟᱹᱭᱨᱤ ᱪᱤᱠᱟ, ᱩᱱᱤ ᱫᱚ ᱫᱷᱤᱨᱤ ᱛᱮ ᱛᱤᱧ ᱜᱚᱡᱮ ᱢᱮ, ᱱᱚᱝᱠᱟᱱᱟᱜ ᱠᱚ ᱛᱟᱦᱮᱸ ᱠᱟᱱᱟ᱾ ᱢᱮᱱᱠᱷᱟᱱ ᱱᱟᱣᱟ ᱱᱤᱭᱚᱢ ᱨᱮ ᱡᱤᱥᱩ ᱢᱟᱹᱥᱤ ᱪᱮᱫ ᱢᱮᱱᱫᱟ? ᱵᱟᱹᱭᱨᱤ ᱠᱚ ᱫᱩᱞᱟᱹᱲ ᱠᱚᱯᱮ, ᱨᱮᱸᱜᱮᱡ ᱞᱮᱨᱮ ᱩᱱᱤ ᱪᱤᱠᱟᱭ ᱢᱮ? ᱡᱚᱢ ᱮᱢᱟᱭ ᱢᱮ, ᱛᱮᱛᱟᱝ ᱞᱮᱨᱮ ᱫᱟᱜ ᱮᱢᱟᱭ ᱢᱮ᱾ ᱱᱚᱰᱮ ᱵᱚᱱ ᱧᱮᱞᱮᱫ ᱠᱟᱱ ᱱᱩᱭ ᱡᱟᱠᱚᱵ ᱟᱨ ᱮᱥᱟᱣ᱾ ᱡᱟᱠᱚᱵ ᱩᱱᱤ ᱫᱚ ᱧᱤᱨ ᱯᱷᱟᱨᱟᱠ ᱠᱟᱱ ᱛᱟᱦᱮᱸ, ᱵᱚᱛᱚᱨ ᱛᱟᱦᱮᱸ ᱠᱟᱱ ᱛᱟᱭᱟ, ᱢᱮᱱᱠᱷᱟᱱ ᱱᱚᱰᱮ ᱵᱚᱱ ᱧᱮᱞᱮᱫ ᱠᱟᱱ ᱪᱮᱫ ᱩᱱᱠᱤᱱ ᱨᱮ ᱚᱱᱟ ᱵᱟᱹᱭᱨᱤ ᱵᱚᱫᱚᱞ ᱛᱮ ᱢᱤᱫᱴᱮᱱ ᱫᱩᱞᱟᱹᱲ ᱱᱚᱰᱮ ᱦᱤᱡᱩᱜ ᱠᱟᱱ᱾ ᱛᱚ ᱱᱚᱣᱟ ᱦᱚᱸᱵᱚᱱ ᱪᱮᱫ ᱮᱫ ᱠᱟᱱᱟ ᱱᱚᱰᱮ ᱠᱷᱚᱱ ᱡᱮ ᱟᱵᱚ ᱫᱚ ᱚᱱᱟ ᱫᱩᱞᱟᱹᱲ ᱦᱤᱡᱩᱜ ᱠᱟᱱᱟ, ᱡᱮᱞᱮᱠᱟ ᱧᱟᱯᱟᱢᱚᱜ ᱠᱟᱱ ᱟᱨ ᱚᱱᱟ ᱫᱩᱞᱟᱹᱲ ᱠᱤᱱ ᱥᱚᱫᱚᱨᱮᱫ ᱠᱟᱱ᱾ ᱚᱸᱰᱮ ᱜᱮ ᱱᱩᱭ ᱡᱟᱠᱚᱵ ᱫᱚᱭ ᱢᱮᱱ ᱩᱛᱟᱹᱨᱮᱫ ᱠᱟᱱ, ᱟᱢᱟᱜ ᱢᱮᱫᱦᱟ ᱨᱮ ᱤᱧ ᱫᱚ ᱤᱥᱥᱚᱨ ᱤᱧ ᱧᱮᱞ ᱧᱟᱢᱮ ᱠᱟᱱᱟ, ᱤᱥᱥᱚᱨᱟᱜ ᱢᱮᱫᱦᱟᱧ ᱧᱮᱞᱮᱫ ᱠᱟᱱᱟ᱾ ᱧᱮᱞ ᱫᱟᱵᱚᱱ ᱪᱮᱫ ᱞᱮᱠᱟᱛᱮ ᱱᱚᱣᱟ ᱵᱟᱹᱭᱨᱤ ᱨᱮᱭᱟᱜ ᱢᱤᱫᱴᱮᱱ ᱦᱩᱫᱤᱥ ᱯᱚᱱᱛᱷᱟ ᱛᱟᱦᱮᱸ, ᱚᱱᱟ ᱦᱚᱸ ᱤᱥᱥᱚᱨ ᱫᱚ ᱪᱤᱠᱟᱹ ᱠᱟᱜ, ᱵᱚᱫᱚᱞ ᱴᱷᱤᱠ ᱠᱟᱫᱟᱭ᱾ ᱡᱟᱠᱚᱵ ᱫᱚ ᱵᱚᱛᱚᱨᱚᱜ ᱠᱟᱱ ᱛᱟᱦᱮᱸ ᱞᱟᱦᱟ ᱠᱷᱚᱱ, ᱢᱮᱱᱠᱷᱟᱱ ᱤᱥᱥᱚᱨ ᱫᱚ ᱮᱥᱟᱣᱟᱜ ᱢᱚᱱᱮ ᱨᱮᱫᱚ ᱟᱭᱟᱜ ᱫᱩᱞᱟᱹᱲ ᱪᱤᱠᱟᱹ ᱠᱟᱜ, ᱫᱚᱦᱚ ᱴᱷᱤᱠ ᱠᱟᱜ ᱛᱟᱦᱮᱸ ᱠᱟᱱᱟ᱾ ᱟᱹᱠᱤᱱ ᱧᱟᱯᱟᱢᱮᱱ ᱠᱷᱟᱡ ᱪᱤᱠᱟᱹ ᱞᱮᱠᱤᱱ ᱟᱹᱰᱤ ᱠᱩᱥᱤ ᱥᱟᱞᱟᱜ ᱠᱤᱱ ᱪᱤᱠᱟᱹᱭ ᱱᱟᱠᱤᱱ, ᱧᱟᱯᱟᱢ ᱱᱟᱠᱤᱱ᱾ ᱧᱮᱞ ᱫᱟᱵᱚᱱ, ᱟᱫᱚ ᱚᱱᱟ ᱤᱭᱟᱹᱛᱮ ᱱᱚᱣᱟ ᱥᱤᱠᱷᱱᱟᱹᱛ ᱵᱚᱱ ᱧᱟᱢᱮᱫ ᱠᱟᱱ ᱛᱮᱦᱮᱧ ᱦᱚᱸ ᱟᱵᱚᱨᱮᱱ ᱵᱟᱹᱭᱨᱤ ᱠᱚ ᱢᱮᱱᱟᱜ ᱠᱚ ᱠᱷᱟᱡ ᱩᱱᱠᱩ ᱪᱤᱠᱟᱹ ᱫᱩᱞᱟᱹᱲ ᱠᱚ ᱵᱚᱱ᱾ ᱚᱱᱟ ᱦᱚᱸᱧ ᱢᱮᱱᱮᱫ ᱠᱟᱱᱟ᱾ ᱤᱱᱟᱹ ᱠᱟᱛᱮ ᱵᱚᱱ ᱪᱮᱫ ᱠᱮᱫᱟ, ᱡᱟᱦᱟᱸ ᱞᱮᱠᱟᱱᱟᱜ ᱜᱮ ᱵᱟᱹᱲᱤᱡᱟᱜ ᱠᱟᱹᱢᱤ ᱫᱚ ᱵᱟᱹᱲᱤᱡᱟᱜ ᱠᱟᱱ ᱜᱮᱭᱟ, ᱚᱱᱟ ᱫᱚ ᱵᱷᱩᱞᱟᱜ ᱥᱮ ᱜᱟᱹᱞᱛᱤ ᱠᱟᱹᱢᱤ ᱵᱚᱱ ᱠᱟᱹᱢᱤ ᱞᱮᱠᱷᱟᱱ ᱚᱱᱟ ᱫᱚ ᱵᱷᱩᱞᱟᱜ ᱠᱟᱱ ᱜᱮᱭᱟ᱾ ᱢᱮᱱᱠᱷᱟᱱ ᱮᱱ ᱨᱮᱦᱚᱸ ᱠᱟᱥᱛᱟ ᱢᱚᱱᱮ ᱛᱮᱵᱚᱱ ᱦᱤᱡᱩᱜ ᱠᱟᱱ ᱠᱷᱟᱡ ᱤᱥᱥᱚᱨ ᱴᱷᱮᱱ, ᱩᱱᱤ ᱫᱚ ᱪᱤᱠᱟᱹᱭᱮᱫ ᱵᱚᱱᱟᱭ? ᱟᱵᱚ ᱫᱚ ᱤᱠᱟᱹᱭᱮᱫ ᱵᱚᱱᱟᱭ, ᱟᱸᱜᱚᱪᱮᱫ ᱵᱚᱱ ᱠᱟᱱᱟᱭ᱾ ᱪᱮᱫ ᱠᱮᱫᱟ ᱵᱚᱱ? ᱱᱚᱣᱟ ᱦᱚᱸ ᱢᱩᱨᱦᱩᱫ ᱠᱚ ᱥᱮᱣᱟ ᱵᱟᱵᱚᱛ ᱨᱮ, ᱡᱮᱞᱮᱠᱟ ᱵᱚᱱ ᱯᱟᱲᱦᱟᱣ ᱠᱮᱫᱟ ᱱᱚᱰᱮ ᱡᱮᱱᱮᱥᱤᱥ 34 ᱨᱮᱭᱟᱜ 30 ᱠᱷᱚᱱᱟᱜ ᱵᱚᱱ ᱧᱮᱞ ᱞᱮᱠᱷᱟᱱ ᱚᱸᱰᱮ ᱫᱚ ᱩᱱᱠᱩ ᱵᱤᱫᱮᱥᱤᱭᱟᱹ ᱵᱚᱸᱜᱟ ᱠᱚ ᱵᱟᱵᱚᱛ ᱨᱮᱵᱚᱱ ᱧᱮᱞ ᱠᱮᱫᱟ ᱱᱚᱰᱮ᱾ ᱚᱠᱟᱴᱟᱜ ᱫᱚ ᱵᱚᱱ ᱢᱮᱱ ᱠᱮᱫ ᱚᱱᱮ ᱦᱚᱨᱚᱜ ᱵᱟᱸᱫᱮ ᱨᱮ ᱛᱟᱦᱮᱸ, ᱚᱠᱟᱴᱟᱜ ᱥᱚᱱᱟ ᱨᱮᱭᱟᱜ ᱢᱟᱞᱟ ᱢᱩᱫᱟᱹᱢ ᱮᱢᱟᱱ ᱛᱮᱭᱟᱜ, ᱱᱚᱣᱟ ᱜᱮ ᱪᱮᱫ ᱧᱩᱢ ᱠᱟᱱᱟ ᱚᱸᱰᱮ ᱫᱚ ᱢᱤᱫᱴᱮᱱ ᱵᱤᱫᱮᱥᱤᱭᱟᱹ ᱵᱚᱸᱜᱟ ᱠᱚ᱾ ᱱᱚᱣᱟ ᱦᱚᱸ ᱪᱤᱠᱟ ᱦᱩᱭᱱᱟ, ᱚᱱᱟ ᱫᱚ ᱚᱱᱟ ᱠᱷᱚᱡ ᱫᱚ ᱵᱷᱮᱜᱟᱨᱚᱜ᱾ ᱟᱨ ᱚᱸᱰᱮ ᱵᱚᱱ ᱧᱮᱞᱮᱫ ᱠᱟᱱ ᱚᱸᱰᱮ ᱡᱟᱠᱚᱵ, ᱚᱱᱮ ᱩᱱᱤ ᱫᱚ ᱥᱟᱱᱟᱢ ᱟᱡ ᱨᱮᱱ ᱛᱤᱱᱟᱹᱜ ᱠᱚ ᱛᱟᱦᱮᱸ ᱩᱱᱠᱩ ᱪᱮᱫ ᱛᱩᱫ ᱦᱚᱪᱚ ᱠᱮᱫ ᱠᱚᱣᱟᱭ ᱥᱮ ᱵᱟᱝ? ᱚᱱᱟ ᱠᱚ᱾ ᱟᱨ ᱤᱱᱟᱹ ᱠᱟᱛᱮ ᱚᱸᱰᱮ ᱠᱷᱚᱡ ᱠᱚ ᱪᱟᱞᱟᱣ ᱮᱱᱟ᱾ ᱚᱱᱟ ᱢᱚᱛᱞᱚᱵ ᱱᱚᱣᱟ ᱜᱮ ᱦᱩᱭᱱᱟ, ᱫᱷᱟᱹᱨᱛᱤ ᱨᱮ ᱛᱟᱦᱮᱱ ᱨᱮ ᱟᱵᱚ ᱫᱚᱵᱚᱱ ᱫᱷᱟᱹᱨᱛᱤ ᱨᱮᱱ ᱠᱷᱚᱡ ᱫᱚᱵᱚᱱ ᱵᱷᱮᱜᱟᱨᱚᱜ ᱢᱟ, ᱤᱥᱥᱚᱨ ᱥᱟᱶ ᱵᱚᱱ ᱡᱚᱲᱟᱜ ᱢᱟ᱾ ᱟᱭᱢᱟ ᱡᱚᱠᱷᱮᱡ ᱟᱭᱢᱟ ᱞᱮᱠᱟᱱ ᱥᱚᱢᱟᱡᱽ ᱨᱮᱵᱚᱱ ᱛᱟᱦᱮᱱᱟ, ᱢᱮᱱᱠᱷᱟᱱ ᱚᱱᱟ ᱥᱚᱢᱟᱡᱽ ᱨᱮ ᱛᱟᱦᱮᱸ ᱠᱟᱛᱮ ᱦᱚᱸ ᱚᱱᱟ ᱥᱚᱢᱟᱡᱽ ᱨᱮ ᱚᱠᱟᱴᱟᱜ ᱤᱥᱥᱚᱨ ᱵᱟᱭ ᱠᱩᱥᱤᱭᱟᱜ, ᱚᱱᱟ ᱫᱚ ᱟᱞᱚᱵᱚᱱ ᱥᱟᱵ ᱫᱚᱦᱚᱭ ᱢᱟ᱾ ᱚᱱᱮ ᱚᱱᱟᱜᱮ ᱱᱚᱰᱮ ᱥᱚᱫᱚᱨᱮᱫ ᱠᱟᱱᱟ, ᱵᱚᱞᱮ ᱤᱥᱥᱚᱨ ᱠᱟᱱ ᱜᱮᱭᱟ ᱢᱤᱫ ᱜᱚᱴᱟᱝ ᱪᱤᱞᱤ ᱤᱥᱥᱚᱨ ᱫᱚ, ᱢᱤᱫ ᱜᱚᱴᱟᱝ ᱤᱥᱥᱚᱨ ᱫᱚ ᱩᱱᱤ ᱠᱟᱱ ᱜᱮᱭᱟᱭ᱾ ᱱᱚᱝᱠᱟ ᱫᱚ ᱵᱟᱝ ᱡᱮ ᱫᱷᱟᱹᱨᱛᱤ ᱨᱮᱱ ᱫᱮᱵᱤ ᱫᱮᱵᱛᱟ ᱠᱚᱵᱚᱱ ᱚᱛᱚᱝ ᱠᱚ, ᱚᱱᱠᱟᱱᱟᱜ ᱫᱚ ᱵᱟᱝ᱾ ᱤᱱᱟᱹ ᱠᱟᱛᱮ ᱱᱚᱣᱟ ᱦᱚᱸᱵᱚᱱ ᱧᱮᱞ ᱠᱮᱫᱟ ᱵᱟᱝᱢᱟ ᱜᱚᱜ ᱟᱜ ᱨᱮᱱ ᱦᱚᱯᱚᱱ ᱚᱠᱚᱭ ᱫᱚ ᱡᱟᱠᱚᱵ ᱟᱜ ᱵᱚᱝᱥ ᱠᱷᱚᱱᱮ ᱦᱤᱡᱩᱜ ᱠᱟᱱ, ᱱᱚᱣᱟ ᱵᱚᱱ ᱧᱮᱞ ᱠᱮᱫᱟ᱾ ᱤᱱᱟᱹ ᱠᱟᱛᱮ ᱱᱚᱣᱟ ᱦᱚᱸᱵᱚᱱ ᱧᱮᱞ ᱠᱮᱫᱟ ᱜᱚᱜ ᱟᱜ ᱨᱮᱭᱟᱜ ᱫᱤᱥᱚᱢ, ᱡᱟᱠᱚᱵᱮ ᱜᱚᱜ ᱦᱚᱪᱚ ᱠᱟᱜ᱾ ᱟᱨ ᱱᱤᱛᱚᱜ ᱟᱵᱚ ᱠᱚ ᱞᱟᱹᱜᱤᱫ ᱦᱚᱸ ᱚᱱᱟ ᱜᱚᱜ ᱟᱜ ᱫᱤᱥᱚᱢ ᱫᱚ ᱢᱮᱱᱟᱜᱼᱟ᱾ ᱚᱱᱟ ᱵᱚᱱ ᱢᱮᱱ ᱠᱮᱭᱟ ᱥᱮᱨᱢᱟ ᱠᱟᱱᱟᱱ᱾ ᱟᱨ ᱜᱚᱜ ᱟᱜ ᱨᱮᱱ ᱦᱚᱯᱚᱱ ᱵᱚᱱ ᱢᱮᱱ ᱞᱮᱠᱷᱟᱡ ᱫᱚ ᱩᱱᱤ ᱡᱤᱥᱩ ᱢᱟᱹᱥᱤ᱾ ᱧᱮᱞ ᱫᱟᱵᱚᱱ? ᱟᱫᱚ ᱢᱟᱱᱚᱛᱟᱱ ᱠᱚ, ᱥᱟᱹᱨᱤᱜᱮ ᱟᱹᱰᱤ ᱢᱚᱡᱽ ᱵᱚᱱ ᱪᱮᱫ ᱠᱮᱫᱟ ᱱᱚᱣᱟ ᱦᱟᱯᱛᱟ ᱨᱮᱭᱟᱜ ᱯᱟᱴ᱾ ᱢᱮᱱᱮᱫ ᱠᱟᱱᱟ, ᱡᱟᱠᱚᱵ ᱚᱠᱟᱴᱟᱜ ᱮ ᱟᱴᱠᱟᱨ ᱠᱮᱫ ᱟᱭᱟᱜ ᱱᱚᱣᱟ ᱡᱤᱣᱮᱫ ᱛᱟᱦᱮᱱ ᱨᱮ, ᱟᱭᱢᱟ ᱢᱩᱥᱠᱤᱞᱟᱜ ᱠᱚᱭ ᱯᱟᱨᱚᱢ ᱟᱹᱜᱩ ᱠᱮᱫ᱾ ᱮᱦᱚᱵ ᱠᱷᱚᱱ ᱵᱚᱱ ᱧᱮᱞᱮᱫ ᱠᱟᱱ, ᱴᱷᱚᱠ ᱠᱟᱛᱮ ᱫᱟᱹᱲ ᱠᱮᱫ, ᱞᱟᱹᱲᱦᱟᱹᱭ ᱦᱩᱭᱮᱱ ᱛᱟᱭ ᱦᱚᱨ ᱨᱮ ᱤᱥᱚᱨ ᱥᱟᱶᱛᱮ᱾ ᱟᱨ ᱱᱚᱣᱟ ᱠᱚᱫᱚᱭ ᱩᱫᱩᱜ ᱟᱵᱚᱱ ᱠᱟᱱᱟ ᱟᱵᱚ ᱫᱚ, ᱟᱵᱚ ᱦᱚᱸ ᱢᱤᱫᱴᱮᱱ ᱵᱷᱟᱹᱜᱤ ᱞᱟᱹᱲᱦᱟᱹᱭ ᱵᱚᱱ ᱞᱟᱹᱲᱦᱟᱹᱭ ᱢᱟ᱾ ᱴᱷᱚᱠ ᱫᱚ ᱵᱟᱝ᱾ ᱡᱩᱫᱤ ᱵᱚᱱ ᱴᱷᱚᱠ ᱠᱟᱜ ᱠᱚ ᱠᱷᱟᱡ ᱡᱟᱦᱟᱸᱭ, ᱢᱤᱫᱴᱮᱱ ᱠᱟᱥᱛᱟᱵᱚᱱ ᱦᱤᱡᱩᱜ ᱡᱟᱹᱨᱩᱲ ᱠᱟᱱᱟ᱾ ᱟᱨ ᱱᱚᱣᱟ ᱦᱚᱸᱭ ᱪᱮᱫ ᱟᱵᱚᱱ ᱠᱟᱱᱟ ᱡᱮ ᱱᱚᱣᱟ ᱢᱩᱪᱟᱹᱫ ᱚᱠᱛᱮ ᱨᱮ, ᱛᱤᱱᱨᱮ ᱡᱤᱥᱩ ᱢᱟᱹᱥᱤ ᱦᱤᱡᱩᱜ ᱞᱟᱦᱟᱨᱮ ᱚᱠᱟᱴᱟᱜ ᱢᱩᱥᱠᱤᱞᱟᱜ ᱥᱮ ᱠᱚᱴᱷᱤᱱ ᱥᱚᱢᱚᱭ ᱫᱟᱨᱟ ᱠᱟᱱ, ᱚᱱᱟ ᱠᱚ ᱞᱟᱹᱜᱤᱫ ᱟᱵᱚ ᱫᱚᱭ ᱪᱮᱛᱟᱣᱮᱫ ᱵᱚᱱᱟᱭ᱾ ᱡᱟᱠᱚᱵ ᱚᱱᱟ ᱢᱩᱥᱠᱤᱞ ᱥᱚᱢᱚᱭ ᱚᱠᱟᱴᱟᱜ ᱮ ᱧᱩᱢᱮᱫ ᱠᱟᱱ ᱥᱚᱥᱛᱚᱨ ᱨᱮ ᱵᱚᱱ ᱯᱩᱥᱴᱟᱹᱣ ᱩᱫᱩᱜ ᱟᱵᱚᱱ ᱠᱟᱱ, ᱚᱱᱟ ᱫᱚ ᱟᱵᱚᱣᱟᱜ ᱫᱟᱨᱟ ᱠᱟᱱ ᱫᱤᱱ ᱡᱤᱥᱩ ᱢᱟᱹᱥᱤ ᱦᱤᱡᱩᱜ ᱞᱟᱦᱟ ᱨᱮᱭᱟᱜ ᱚᱠᱟ ᱢᱩᱥᱠᱤᱞᱟᱜ ᱥᱚᱢᱚᱭ ᱢᱮᱱᱟᱜ, ᱚᱱᱟ ᱞᱟᱹᱜᱤᱫ ᱥᱟᱯᱲᱟᱜ ᱟᱵᱚ ᱠᱟᱡᱟᱠᱚᱜ, ᱚᱱᱟ ᱦᱚᱸᱭ ᱩᱫᱩᱜ ᱟᱵᱚᱱ ᱠᱟᱱᱟ᱾ ᱟᱨ ᱚᱱᱟᱛᱮ ᱵᱚᱱ ᱧᱮᱞᱮᱫ ᱠᱟᱱ ᱱᱚᱰᱮ ᱤᱥᱥᱚᱨ ᱜᱮ ᱡᱟᱠᱚᱵ ᱡᱮᱞᱮᱠᱟᱭ ᱜᱚᱲᱚ ᱟᱫᱮ, ᱟᱵᱚ ᱦᱚᱸ ᱚᱱᱠᱟᱭ ᱪᱤᱠᱟ ᱵᱚᱱᱟ, ᱜᱚᱲᱚ ᱵᱚᱱᱟᱭ ᱥᱟᱱᱟᱢᱟᱜ ᱠᱷᱚᱱ ᱪᱤᱠᱟᱜ ᱞᱟᱹᱜᱤᱫ, ᱯᱟᱨᱚᱢᱚᱜ ᱞᱟᱹᱜᱤᱫ᱾ ᱱᱚᱣᱟ ᱵᱚᱱ ᱪᱮᱫ ᱠᱮᱫᱟ ᱱᱚᱰᱮ᱾ ᱤᱱᱟᱹ ᱠᱟᱛᱮ ᱢᱮᱱᱮᱫ ᱠᱟᱱ, ᱡᱟᱠᱚᱵᱟᱜ ᱛᱤᱱᱟᱹᱜ ᱢᱩᱥᱠᱤᱞ ᱛᱟᱦᱮᱸ ᱠᱟᱱ, ᱚᱱᱟ ᱠᱚ ᱵᱟᱹᱜᱤ ᱠᱟᱛᱮ ᱩᱱᱤ ᱫᱚ ᱤᱥᱥᱚᱨᱮ ᱵᱷᱚᱨᱥᱟ ᱦᱚᱸᱭ ᱵᱷᱚᱨᱥᱟᱭᱮᱱᱟ ᱛᱟᱭᱚᱢ ᱫᱟᱨᱟᱢ᱾ ᱟᱵᱚ ᱵᱷᱚᱨᱥᱟ ᱡᱟᱹᱨᱩᱲ ᱠᱟᱱ ᱛᱟᱵᱚᱱᱟ᱾ ᱤᱱᱟᱹ ᱠᱟᱛᱮ ᱚᱱᱟ ᱛᱟᱯᱟᱢ ᱵᱚᱱ ᱢᱮᱱᱮᱫ ᱠᱟᱱ, ᱞᱟᱹᱲᱦᱟᱹᱭ ᱵᱚᱱ ᱢᱮᱱᱮᱫ ᱠᱟᱱ, ᱚᱱᱟ ᱫᱚ ᱤᱥᱥᱚᱨ ᱥᱟᱶᱛᱮ ᱥᱟᱢᱱᱟ ᱥᱟᱢᱱᱤ ᱪᱤᱠᱟᱭᱮᱱᱟ, ᱩᱱᱤ ᱧᱟᱯᱟᱢ ᱮᱱᱟᱭ, ᱥᱟᱢᱱᱟ ᱥᱟᱢᱱᱤ ᱮᱱᱟᱭ᱾ ᱛᱤᱱᱨᱮ ᱟᱵᱚ ᱫᱚ ᱤᱥᱥᱚᱨᱟᱜ ᱠᱟᱛᱷᱟ ᱵᱚᱱ ᱫᱚᱦᱚᱭᱟ, ᱩᱱᱤᱭᱟᱜ ᱠᱟᱛᱷᱟ ᱨᱮᱵᱚᱱ ᱪᱟᱞᱟᱜ ᱠᱷᱟᱡ, ᱮᱸᱰᱮᱠᱷᱟᱱ ᱟᱵᱚ ᱦᱚᱸ ᱤᱥᱥᱚᱨ ᱥᱟᱶᱛᱮ ᱵᱚᱱ ᱦᱩᱭ ᱫᱟᱲᱮᱭᱟᱜᱼᱟ᱾ ᱤᱱᱟᱹ ᱠᱟᱛᱮ ᱱᱚᱣᱟ ᱦᱚᱸᱵᱚᱱ ᱧᱮᱞ ᱠᱮᱫᱟ, ᱟᱡ ᱫᱟᱫᱟ ᱢᱮᱫᱦᱟ ᱨᱮ ᱤᱥᱥᱚᱨᱟᱜ ᱫᱩᱞᱟᱹᱲᱮ ᱧᱮᱞᱮᱫ ᱠᱟᱱᱟ᱾ ᱞᱟᱦᱟ ᱵᱚᱱ ᱧᱮᱞ ᱠᱮᱫᱟ ᱡᱮ ᱮᱥᱟᱣ ᱫᱚ ᱵᱟᱝᱢᱟ ᱮᱫᱽᱨᱮ ᱠᱟᱛᱮ ᱦᱤᱡᱩᱜ ᱠᱟᱱᱟ, ᱢᱮᱱᱠᱷᱟᱱ ᱚᱱᱠᱟ ᱫᱚ ᱵᱟᱝ᱾ ᱤᱥᱥᱚᱨ ᱫᱚ ᱞᱟᱦᱟ ᱨᱮᱜᱮ ᱟᱭᱟᱜ ᱯᱚᱱᱛᱷᱟ ᱫᱚᱭ ᱥᱚᱫᱚᱨ ᱠᱟᱜᱼᱟ ᱮᱥᱟᱣᱟᱜ ᱡᱤᱭᱚᱱ ᱨᱮ᱾ ᱛᱤᱱᱨᱮ ᱡᱟᱠᱚᱵ ᱥᱟᱶ ᱧᱟᱯᱟᱢᱚᱜ ᱠᱷᱟᱡ, ᱤᱥᱥᱚᱨᱟᱜ ᱫᱩᱞᱟᱹᱲ ᱩᱱᱤ ᱪᱤᱠᱟᱭ ᱥᱚᱫᱚᱨᱟᱭ᱾ ᱚᱱᱮ ᱚᱱᱠᱟ ᱠᱮᱫᱟ᱾ ᱱᱚᱜᱼᱚ ᱱᱚᱣᱟ ᱯᱮᱭᱟ ᱡᱤᱱᱤᱥ ᱵᱚᱱ ᱧᱮᱞ ᱠᱮᱫ᱾ ᱟᱨ ᱤᱧ ᱟᱥᱚᱜ ᱠᱟᱱ ᱛᱮᱦᱮᱧ ᱱᱚᱣᱟ ᱠᱚ ᱪᱮᱪᱮᱫᱟᱜ ᱫᱚ ᱟᱵᱚᱣᱟᱜ ᱡᱤᱭᱚᱱ ᱨᱮᱵᱚᱱ ᱵᱮᱣᱦᱟᱨᱟ᱾ ᱟᱨ ᱚᱱᱠᱟ ᱞᱮᱠᱟᱛᱮ ᱟᱵᱚ ᱦᱚᱸ ᱱᱚᱣᱟ ᱫᱷᱟᱹᱨᱛᱤ ᱴᱩᱰᱟᱹᱝ ᱨᱮ ᱤᱥᱥᱚᱨᱟᱜ ᱦᱚᱨ ᱨᱮᱵᱚᱱ ᱞᱟᱦᱟ ᱤᱫᱤ ᱫᱟᱲᱮᱭᱟᱜ᱾ ᱟᱫᱚ ᱢᱟᱱᱚᱛᱟᱱ ᱠᱚ, ᱟᱥᱚᱜ ᱠᱟᱱᱟ ᱵᱚᱱ ᱯᱩᱥᱴᱟᱹᱣ ᱵᱟᱲᱟᱭᱮᱱᱟ ᱛᱮᱦᱮᱧᱟᱜ ᱯᱟᱴ ᱵᱟᱵᱚᱛ ᱨᱮ᱾ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱵᱟᱰᱟᱭ ᱡᱚᱝ ᱨᱮᱭᱟᱜ, ᱮᱸᱰᱮᱠᱷᱟᱱ ᱫᱟᱭᱟ ᱠᱟᱛᱮ ᱤᱭᱩᱴᱤᱭᱩᱵᱽ ᱨᱮ ᱟᱯᱮᱭᱟᱜ ᱠᱩᱠᱞᱤ ᱯᱮ ᱫᱚᱦᱚ ᱞᱮᱠᱷᱟᱱ ᱟᱞᱮ ᱱᱚᱸᱰᱮ ᱠᱷᱚᱱ ᱚᱱᱟ ᱨᱮᱭᱟᱜ ᱨᱚᱲ ᱨᱩᱣᱟᱹᱲ ᱮᱢᱚᱜ ᱞᱮ ᱠᱩᱨᱩᱢᱩᱴᱩᱭᱟ᱾ ᱤᱥᱚᱨ ᱥᱟᱱᱟᱢ ᱠᱚ ᱜᱚᱲᱚ ᱟᱨᱮ ᱵᱷᱚᱨ ᱟᱯᱮ ᱢᱟᱱ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱟᱨ ᱫᱩᱞᱟᱹᱲ ᱛᱮ ᱯᱮᱨᱮᱡ, ᱟᱥᱟᱢ ᱵᱮᱲᱮᱢ ᱫᱩᱞᱟᱹᱲ ᱠᱟᱜ ᱞᱮᱭᱟ, ᱛᱮᱦᱮᱧ ᱫᱷᱟᱹᱵᱤᱡ ᱡᱤᱣᱮᱫ ᱮᱢ ᱫᱚᱦᱚ ᱠᱟᱜ ᱞᱮᱭᱟ ᱯᱨᱚᱵᱷᱩ, ᱱᱚᱜᱼᱚᱭ ᱠᱟᱹᱭᱟᱱ ᱢᱟᱱᱣᱟ ᱠᱟᱱ ᱨᱮᱦᱚᱸ ᱟᱢ ᱫᱚ ᱟᱹᱰᱤ ᱥᱚᱨᱚᱥ ᱜᱮᱭᱟᱢ ᱯᱨᱚᱵᱷᱩ᱾ ᱢᱚᱱᱮᱢ ᱫᱩᱞᱟᱹᱲ ᱠᱟᱜ ᱞᱮᱭᱟ, ᱟᱨ ᱱᱚᱜᱼᱚ ᱱᱚᱝᱠᱟᱱᱟᱜ ᱥᱚᱢᱚᱭ ᱠᱚᱢ ᱮᱢ ᱠᱟᱜ ᱞᱮᱭᱟ, ᱚᱱᱮ ᱟᱢᱟᱜ ᱠᱟᱛᱷᱟ ᱞᱮ ᱪᱮᱫ ᱫᱟᱲᱮᱭᱟᱜ ᱠᱟᱱ ᱯᱨᱚᱵᱷᱩ᱾ ᱛᱮᱦᱮᱧᱟᱜ ᱫᱤᱱ ᱨᱮ ᱯᱨᱚᱵᱷᱩ, ᱛᱤᱱᱟᱹᱜ ᱥᱩᱨ ᱟᱨ ᱥᱟᱺᱜᱤᱧ ᱠᱷᱚᱡ ᱚᱱᱮ ᱠᱚ ᱡᱚᱲᱟᱣ ᱠᱟᱱ ᱟᱨ ᱠᱚ ᱧᱮᱞᱮᱫ ᱠᱟᱱ, ᱱᱚᱣᱟ ᱟᱢᱟᱜ ᱠᱟᱛᱷᱟ ᱠᱚ ᱟᱸᱡᱚᱢᱮᱫ ᱠᱟᱱ, ᱩᱱᱠᱩ ᱠᱚ ᱥᱟᱶᱛᱮ ᱦᱩᱭᱩᱜ ᱯᱨᱚᱵᱷᱩ᱾ ᱩᱱᱠᱩ ᱦᱚᱸ ᱡᱮᱢᱚᱱ ᱯᱨᱚᱵᱷᱩ ᱱᱚᱣᱟ ᱠᱟᱛᱷᱟ ᱠᱚ ᱵᱟᱰᱟᱭ ᱫᱟᱲᱮᱭᱟᱜ, ᱟᱢᱟᱜ ᱥᱟᱹᱨᱤᱭᱟᱜ ᱠᱚ ᱧᱟᱢ ᱫᱟᱲᱮᱭᱟᱜ, ᱟᱨ ᱚᱱᱠᱟ ᱞᱮᱠᱟᱛᱮ ᱩᱱᱠᱩ ᱦᱚᱸ ᱟᱢᱟᱜ ᱦᱚᱨ ᱨᱮᱠᱚ ᱛᱟᱲᱟᱢ ᱫᱟᱲᱮᱭᱟᱜ ᱯᱨᱚᱵᱷᱩ᱾ ᱥᱟᱱᱟᱢ ᱠᱚ ᱟᱢᱟᱜ ᱛᱮᱞᱮ ᱡᱤᱢᱟᱹᱜ ᱠᱟᱱᱟ ᱯᱨᱚᱵᱷᱩ ᱤᱥᱚᱨ, ᱟᱞᱮ ᱠᱚᱣᱟᱜ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱢᱩᱪᱟᱹᱫ ᱨᱮ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣᱤᱧ ᱮᱢᱟᱣᱟᱠᱚ ᱠᱟᱱᱟ, ᱪᱮᱫᱟᱜ ᱡᱮ ᱱᱚᱣᱟ ᱚᱠᱟᱴᱟᱜ ᱯᱟᱴ ᱛᱟᱦᱮᱸ ᱞᱮᱱᱟ, ᱱᱚᱣᱟ ᱟᱹᱰᱤ ᱢᱚᱡᱽ ᱛᱮᱠᱚ ᱯᱩᱥᱴᱟᱹᱣᱟᱫ ᱵᱚᱱᱟ᱾ ᱟᱨ ᱟᱯᱮ ᱡᱚᱛᱚ ᱠᱚ ᱟᱹᱰᱤ ᱟᱭᱢᱟ ᱥᱟᱨᱦᱟᱣᱤᱧ ᱮᱢᱟᱣᱟᱯᱮ ᱠᱟᱱᱟ, ᱛᱤᱱᱟᱹᱜ ᱯᱮ ᱟᱸᱡᱚᱢᱮᱫ ᱟᱨ ᱯᱮ ᱧᱮᱞᱮᱫ᱾ ᱟᱫᱚ ᱫᱟᱨᱟ ᱠᱟᱱ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾